ᱠᱷᱟᱨᱥᱟᱞᱟ ᱢᱚᱱ ᱛᱮ ᱡᱟᱦᱟᱸᱭ ᱠᱚ ᱮᱢ, ᱩᱱᱠᱩ ᱜᱮ ᱤᱥᱥᱚᱨ ᱫᱚᱭ ᱵᱮᱸᱜᱮᱫ ᱟᱠᱚᱣᱟ᱾ ᱟᱢᱟᱜ ᱵᱟᱹᱱᱩᱜ ᱛᱟᱢ ᱨᱮᱦᱚᱸ, ᱮᱱ ᱨᱮᱦᱚᱸᱢ ᱮᱢ, ᱛᱤᱱᱟᱹᱜ ᱠᱩᱥᱤ ᱟᱨ ᱨᱟᱹᱥᱠᱟᱹ ᱨᱮᱱᱟᱜ ᱠᱟᱛᱷᱟ᱾ ᱟᱛᱳ ᱰᱤᱦᱟᱹᱛ ᱨᱮ ᱛᱤᱨᱮᱧ ᱦᱤᱡᱩᱜᱼᱟ, ᱱᱚᱝᱠᱟᱱ ᱱᱚᱝᱠᱟᱱ ᱦᱚᱲ ᱚᱠᱟ ᱫᱚᱠᱚ ᱱᱮᱣᱛᱟᱭᱤᱧᱟᱹ ᱠᱚ, ᱯᱮᱲᱟᱭᱤᱧᱟᱹ ᱠᱚ, ᱡᱟᱦᱟᱸᱭ ᱴᱷᱮᱡ ᱯᱟᱥᱮᱡ ᱟᱹᱰᱤ ᱛᱮᱫ ᱟᱹᱰᱤ ᱱᱟᱪᱟᱨ, ᱟᱹᱰᱤ ᱢᱩᱥᱠᱤᱞ ᱛᱮ ᱡᱚᱢᱟᱜ ᱠᱚ ᱡᱩᱲᱟᱹᱣ ᱫᱟᱲᱮᱭᱟᱜ᱾ ᱟᱨ ᱞᱟᱹᱴᱩ ᱞᱟᱹᱴᱩ ᱵᱟᱡᱟᱨ ᱠᱚᱨᱮ ᱠᱚ ᱱᱮᱣᱛᱟᱭᱤᱧ ᱦᱚᱲ ᱫᱚ ᱮᱠᱫᱚᱢ ᱩᱱᱠᱩ ᱫᱚ ᱴᱮᱵᱩᱞ ᱯᱮᱨᱮᱡ ᱡᱚᱢᱟᱜ ᱠᱚ ᱟᱹᱜᱩᱭᱟ᱾ ᱮᱠᱫᱚᱢ ᱱᱚᱰᱮ ᱫᱚ ᱵᱤᱨᱭᱟᱱᱤ ᱢᱮᱱᱟᱜᱼᱟ, ᱱᱚᱰᱮ ᱫᱚ ᱠᱟᱵᱟᱵ ᱢᱮᱱᱟᱜᱼᱟ, ᱱᱚᱰᱮ ᱫᱚ ᱨᱩᱴᱤ ᱢᱮᱱᱟᱜᱼᱟ, ᱱᱟᱰᱮ ᱫᱚ ᱦᱟᱱᱟ ᱢᱮᱱᱟᱜᱼᱟ, ᱱᱚᱰᱮ ᱫᱚ ᱱᱟᱣᱟ ᱢᱮᱱᱟᱜᱼᱟ᱾ ᱵᱟᱰᱟᱭ ᱜᱮᱭᱟ ᱠᱚ ᱤᱧ ᱫᱚ ᱛᱷᱚᱲᱟ ᱜᱟᱱ ᱦᱟᱸᱜ ᱤᱧ ᱡᱚᱢ ᱫᱟᱲᱮᱭᱟᱜᱼᱟ, ᱱᱤᱛ ᱢᱟ ᱟᱨᱦᱚᱸᱧ ᱩᱢᱮᱨ ᱦᱩᱭᱮᱱ ᱤᱭᱟᱹᱛᱮ ᱟᱨᱦᱚᱸ ᱛᱷᱚᱲᱟᱧ ᱡᱚᱢ᱾ ᱯᱟᱥᱴᱚᱨ ᱦᱚᱞᱟᱭ ᱢᱤᱛᱟᱹᱧ ᱠᱟᱱᱟ, "ᱤᱱᱟᱹᱜ ᱜᱮᱢ ᱡᱚᱢᱟ?" ᱪᱤᱠᱟᱹᱭᱟᱹᱧ ᱮᱱᱛᱮ, ᱤᱱᱟᱹᱜ ᱛᱮᱜᱮ ᱦᱩᱭᱩᱜ ᱠᱟᱱ ᱠᱷᱟᱱ᱾ ᱦᱮᱸ, ᱟᱫᱚ ᱴᱮᱵᱩᱞ ᱯᱮᱨᱮᱡ ᱠᱚ ᱥᱟᱡᱟᱣ ᱠᱟᱜᱼᱟ᱾ ᱢᱮᱱᱠᱷᱟᱱ ᱚᱱᱟ ᱡᱟᱭᱜᱟ ᱨᱮᱜᱮ ᱛᱤᱨᱮ ᱟᱛᱳ ᱰᱤᱦᱟᱹᱛ ᱨᱮᱧ ᱪᱟᱞᱟᱜᱼᱟ, ᱢᱤᱫ ᱵᱟᱨ ᱦᱚᱲ ᱦᱩᱭ ᱫᱟᱲᱮᱭᱟᱜᱼᱟ ᱯᱟᱥᱮᱡ ᱫᱟᱹᱞ ᱠᱚ ᱩᱛᱩ ᱟᱠᱟᱫᱟ, ᱟᱹᱞᱩ, ᱟᱨ ᱯᱟᱥᱮᱡ ᱦᱩᱭ ᱫᱟᱲᱮᱭᱟᱜᱼᱟ ᱚᱲᱟᱜ ᱨᱮ ᱢᱤᱫᱴᱮᱡ ᱥᱤᱢᱮ ᱛᱟᱦᱮᱸ ᱠᱟᱱᱟ, ᱰᱮᱫ ᱰᱮᱫ ᱥᱤᱢ, ᱦᱮᱸ, ᱩᱱᱤ ᱠᱚ ᱮᱢᱟᱫᱤᱧᱟ᱾ ᱢᱚᱡᱽ ᱛᱮ ᱯᱟᱥᱮᱡ ᱦᱩᱭ ᱫᱟᱲᱮᱭᱟᱜᱼᱟ, ᱯᱟᱥᱮᱡ ᱚᱱᱟᱢ ᱦᱟᱰᱟᱵ ᱞᱮᱠᱷᱟᱡ ᱡᱤᱞ ᱦᱚᱸ ᱟᱹᱰᱤ ᱢᱚᱡᱽ ᱛᱮᱫᱚ ᱱᱟᱦᱟᱜ ᱵᱟᱝ ᱩᱰᱩᱠᱚᱜᱼᱟ, ᱦᱮᱸ ᱥᱮ ᱵᱟᱝ? ᱢᱮᱱᱠᱷᱟᱡ ᱚᱱᱟ ᱜᱮ ᱵᱟᱹᱲᱛᱤ ᱫᱚ ᱥᱤᱵᱤᱞᱤᱧᱟᱹ ᱤᱧ ᱫᱚ᱾ ᱦᱟᱞᱮᱞᱩᱭᱟ! ᱚᱱᱟ ᱜᱮ ᱵᱟᱹᱲᱛᱤ ᱥᱤᱵᱤᱞᱤᱧᱟ᱾ ᱮᱱᱛᱮ ᱩᱱᱠᱩ ᱫᱚ ᱛᱷᱚᱲᱟ ᱠᱷᱚᱱ, ᱵᱟᱹᱱᱩᱜᱼᱟᱜ ᱠᱷᱚᱱ ᱠᱚ ᱮᱢ ᱟᱠᱟᱱᱟ᱾ ᱛᱤᱱᱟᱹᱜ ᱤᱧ ᱯᱨᱚᱛᱤ ᱛᱮ ᱢᱤᱫᱴᱮᱡ ᱫᱩᱞᱟᱹᱲ ᱢᱮᱱᱟᱜ ᱛᱟᱠᱚᱣᱟ᱾ ᱟᱨ ᱵᱟᱡᱟᱨ ᱨᱮ ᱢᱤᱫ ᱵᱟᱨ ᱦᱚᱲ ᱤᱧ ᱠᱚ ᱱᱮᱣᱛᱟᱭᱤᱧ, ᱱᱚᱣᱟ ᱤᱭᱟᱹ ᱛᱮᱠᱚ ᱱᱮᱣᱛᱟᱭᱤᱧᱟ, "ᱦᱚ, ᱦᱚ, ᱯᱟᱥᱴᱚᱨ ᱥᱩᱥᱤᱞ ᱢᱟ ᱠᱮᱢᱯᱟᱥ ᱠᱨᱩᱥᱮᱰ ᱨᱮᱱ ᱰᱟᱭᱨᱮᱠᱴᱚᱨ ᱠᱟᱱᱟᱭ, ᱦᱮᱸ, ᱤᱧᱤᱧ ᱱᱮᱣᱛᱟ ᱞᱮ ᱠᱷᱟᱡ ᱤᱧᱟᱹᱜ ᱚᱲᱟᱜ ᱨᱮ, ᱟᱨ ᱤᱧᱟᱹᱜ ᱚᱲᱟᱜ ᱨᱮ ᱦᱮᱡ ᱞᱮᱱ ᱠᱷᱟᱡ, ᱡᱚᱢ ᱧᱩ ᱞᱮᱠᱷᱟᱡ, ᱜᱟᱯᱟ ᱱᱟᱦᱟᱜ ᱢᱤᱫᱴᱮᱡ ᱯᱨᱚᱡᱮᱠᱴ ᱤᱧ ᱠᱚᱭᱮᱭᱟ, ᱡᱤᱥᱟᱥ ᱯᱷᱤᱞᱢ ᱨᱮᱱᱟᱝ ᱯᱨᱚᱡᱮᱠᱴ ᱥᱮ ᱦᱟᱱᱟ ᱯᱨᱚᱡᱮᱠᱴ ᱱᱟᱦᱟᱜ ᱮ ᱤᱢᱟᱹᱧᱟ᱾" ᱚᱱᱠᱟᱱᱟᱜ ᱦᱚᱸ ᱯᱟᱥᱮᱡ ᱥᱟᱱᱟ ᱛᱟᱦᱮᱱ ᱛᱟᱠᱚᱣᱟ᱾ ᱢᱮᱱᱠᱷᱟᱱ ᱩᱱᱤ ᱟᱛᱳ ᱨᱮᱱ ᱦᱚᱲ ᱡᱟᱦᱟᱸᱭ ᱱᱮᱣᱛᱟ ᱟᱠᱟᱫᱤᱧ, ᱪᱮᱫ ᱞᱟᱹᱜᱤᱫ? ᱟᱭᱟᱜ ᱫᱩᱞᱟᱹᱲ ᱥᱚᱫᱚᱨ ᱞᱟᱹᱜᱤᱫ ᱮ ᱱᱮᱣᱛᱟ ᱟᱠᱟᱫᱤᱧᱟ᱾ ᱤᱥᱚᱨ ᱵᱟᱵᱟ ᱪᱮᱫ ᱞᱟᱹᱜᱤᱫ ᱵᱚᱱ ᱮᱢᱟᱭ ᱠᱟᱱᱟ? ᱪᱮᱫ ᱞᱮᱠᱟᱱ ᱢᱚᱱᱮ ᱛᱮᱵᱚᱱ ᱮᱢᱟᱭ ᱠᱟᱱᱟ? ᱚᱠᱟ ᱦᱤᱞᱳᱜ ᱵᱟᱝ ᱛᱟᱦᱮᱱ ᱛᱟᱢ, ᱩᱱ ᱦᱤᱞᱳᱜ ᱟᱨᱦᱚᱸ ᱨᱟᱹᱥᱠᱟᱹ ᱟᱛᱮ ᱤᱥᱚᱨ ᱵᱟᱵᱟᱢ ᱮᱢᱟᱭ ᱠᱷᱟᱡ, ᱠᱷᱟᱨᱥᱟᱞᱟ ᱢᱚᱱ ᱛᱮ, ᱤᱥᱚᱨ ᱵᱟᱵᱟ ᱫᱚ ᱚᱱᱟ ᱜᱮ ᱵᱟᱹᱲᱛᱤ ᱫᱚᱭ ᱵᱮᱸᱜᱮᱫ ᱟᱛᱟᱣᱟᱢᱟ᱾ ᱦᱟᱞᱮᱞᱩᱭᱟ ᱵᱚᱱ ᱢᱮᱱ ᱫᱟᱲᱮᱭᱟᱜᱼᱟ? ᱦᱟᱞᱮᱞᱩᱭᱟ᱾ ᱤᱥᱚᱨ ᱵᱟᱵᱟ ᱫᱚ ᱠᱤᱥᱟᱹᱬ ᱦᱚᱲ ᱨᱮᱱ ᱤᱥᱚᱨ ᱫᱚᱭ ᱵᱟᱝ ᱠᱟᱱᱟ᱾ ᱦᱟᱞᱮᱞᱩᱭᱟ᱾ ᱤᱥᱚᱨ ᱵᱟᱵᱟ ᱫᱚ ᱨᱮᱸᱜᱮᱡ ᱦᱚᱲ ᱨᱮᱱ ᱤᱥᱚᱨ ᱠᱟᱱᱟᱭ᱾ ᱡᱚᱛᱚ ᱦᱚᱲ ᱨᱮᱱ ᱤᱥᱚᱨ ᱠᱟᱱᱟᱭ᱾ ᱵᱟᱹᱧ ᱢᱮᱱᱟ ᱠᱤᱥᱟᱹᱬ ᱦᱚᱲ ᱨᱮᱱ ᱫᱚᱭ ᱵᱟᱝ ᱠᱷᱟᱱ ᱫᱚ, ᱡᱚᱛᱚ ᱦᱚᱲ ᱨᱮᱱ ᱤᱥᱚᱨ ᱠᱟᱱᱟᱭ᱾ ᱡᱚᱛᱚ ᱦᱚᱲ ᱡᱟᱦᱟᱸᱭ ᱜᱮ ᱩᱱᱤ ᱴᱷᱮᱱ ᱥᱟᱹᱨᱤ ᱢᱚᱱ ᱛᱮ, ᱥᱚᱲᱟ ᱢᱚᱱ ᱛᱮᱠᱚ ᱦᱤᱡᱩᱜ, ᱩᱱᱠᱩ ᱨᱮ᱾ And by the way, ᱨᱮᱸᱜᱮᱡ ᱨᱮ ᱡᱩᱫᱤ ᱵᱟᱢ ᱮᱢ ᱫᱟᱲᱮᱭᱟᱜ ᱠᱷᱟᱡ, ᱠᱤᱥᱟᱹᱬ ᱨᱮᱫᱚ ᱛᱤᱥ ᱦᱚᱸ ᱵᱟᱢ ᱮᱢ ᱫᱟᱲᱮᱭᱟᱜᱼᱟ᱾ ᱱᱚᱣᱟ ᱠᱟᱛᱷᱟ ᱚᱞ ᱠᱟᱛᱮ᱾ ᱛᱤᱱᱟᱹᱜ ᱮᱢ ᱠᱟᱢᱟᱣ ᱮᱫᱟ? ᱢᱟᱹᱱᱟᱹ ᱨᱮ 1000 ᱴᱟᱠᱟᱢ ᱠᱟᱢᱟᱣ ᱮᱫᱟ, ᱫᱟᱥᱣᱟᱝᱥ ᱛᱤᱱᱟᱹᱜ ᱦᱩᱭᱩᱜᱼᱟ? ᱦᱮᱸ? 100 ᱴᱟᱠᱟ, ᱦᱮᱸ ᱥᱮ ᱵᱟᱝ? 1000 ᱴᱟᱠᱟᱢ ᱠᱟᱢᱟᱣ ᱮᱫᱟ, ᱫᱟᱥᱣᱟᱝᱥ ᱚᱱᱟ ᱨᱮᱱᱟᱝ ᱛᱤᱱᱟᱹᱜ ᱠᱟᱱᱟ? 100 ᱴᱟᱠᱟ᱾ 100 ᱴᱟᱠᱟ ᱮᱢᱚᱜ ᱫᱚ ᱟᱹᱰᱤ ᱢᱩᱥᱠᱤᱞ ᱫᱚ ᱱᱟᱦᱟᱜ ᱵᱟᱢ ᱟᱹᱭᱠᱟᱹᱣᱟ᱾ ᱚᱱᱟ ᱡᱟᱭᱜᱟ ᱨᱮᱜᱮ ᱡᱩᱫᱤ 10,000 ᱴᱟᱠᱟᱢ ᱠᱟᱢᱟᱣ ᱮᱫᱟ, ᱫᱟᱥᱣᱟᱝᱥ ᱛᱤᱱᱟᱹᱜ ᱦᱩᱭᱩᱜᱼᱟ? 1000 ᱴᱟᱠᱟ᱾ 1000 ᱴᱟᱠᱟᱧ ᱮᱢᱚᱜᱼᱟ? 1000 ᱴᱟᱠᱟᱢ ᱠᱟᱢᱟᱣ ᱠᱮᱫ ᱨᱮ 100 ᱴᱟᱠᱟ ᱮᱢᱚᱜ ᱫᱚ ᱟᱞᱜᱟ ᱛᱮᱜᱮᱢ ᱮᱢ ᱫᱟᱲᱮᱭᱟᱜᱼᱟ᱾ 10,000 ᱴᱟᱠᱟᱢ ᱠᱟᱢᱟᱣ, ᱚᱱᱟᱨᱮ 1000 ᱴᱟᱠᱟ ᱮᱢᱚᱜ, ᱟᱨᱮ ᱵᱟᱯ ᱨᱮ, ᱩᱱᱟᱹᱜ ᱤᱧ ᱮᱢᱚᱜᱼᱟ? ᱟᱨᱦᱚᱸ ᱡᱩᱫᱤ ᱡᱟᱦᱟᱸᱭ 1 ᱞᱟᱠᱷ ᱴᱟᱠᱟᱭ ᱠᱟᱢᱟᱣᱮᱫ, ᱩᱱᱤ ᱫᱚ ᱛᱤᱱᱟᱹᱜ ᱴᱟᱠᱟ ᱮᱢᱚᱜ ᱦᱩᱭᱩᱜ ᱛᱟᱭᱟ ᱢᱟᱹᱦᱱᱟᱹ ᱨᱮ? 10,000 ᱴᱟᱠᱟ᱾ ᱡᱩᱨᱤ ᱯᱟᱹᱨᱤ ᱵᱟᱱᱟ ᱦᱚᱲ ᱥᱠᱩᱞ ᱴᱤᱪᱟᱨ ᱠᱟᱱᱟ ᱠᱤᱱ, ᱱᱩᱭ ᱦᱚᱸ 50,000, ᱦᱟᱹᱱᱤ 50,000 ᱮ ᱠᱟᱢᱟᱣ ᱮᱫᱟ, 1 ᱞᱟᱠᱷ ᱴᱟᱠᱟ ᱠᱤᱱ ᱠᱟᱢᱟᱣ ᱮᱫᱟ, 10,000 ᱠᱤᱱ ᱮᱢᱚᱜᱼᱟ? ᱠᱚᱢ ᱛᱟᱦᱮᱸ ᱠᱟᱱ ᱨᱮ ᱮᱢᱚᱜ ᱵᱟᱢ ᱪᱮᱫ ᱟᱠᱟᱫ, ᱛᱚᱵᱮ ᱵᱟᱹᱲᱛᱤ ᱛᱟᱦᱮᱱ ᱨᱮᱫᱚ ᱛᱤᱥ ᱦᱚᱸ ᱵᱟᱢ ᱮᱢᱟ᱾ ᱱᱚᱣᱟ ᱫᱚ ᱚᱞ ᱠᱟᱛᱮᱧ ᱮᱢ ᱫᱟᱲᱮᱭᱟᱜᱼᱟ᱾ ᱦᱚ, ᱠᱤᱥᱟᱹᱬ ᱞᱮᱱ ᱜᱤᱧ ᱱᱟᱦᱟᱜ ᱟᱫᱚᱧ ᱮᱢᱟ᱾ ᱯᱟᱥᱮᱡ ᱠᱤᱥᱟᱹᱬ ᱠᱟᱛᱮ ᱛᱤᱨᱮᱢ ᱮᱢ, ᱩᱱ ᱡᱚᱠᱷᱚᱡ ᱯᱟᱥᱮᱡ ᱯᱨᱚᱵᱷᱩ ᱟᱢᱟᱜ ᱮᱢᱚᱜ ᱥᱮᱫ ᱵᱟᱭ ᱵᱮᱸᱜᱮᱫᱟ᱾ ᱮᱱᱛᱮ ᱱᱚᱰᱮ ᱢᱮᱱᱫᱟ, ᱩᱱᱤ ᱨᱟᱺᱰᱤ ᱢᱟᱹᱭᱡᱩᱣᱟᱜ ᱜᱮ ᱵᱟᱹᱲᱛᱤ ᱫᱚᱭ ᱠᱩᱥᱤᱭᱟᱫᱟ᱾ ᱦᱟᱞᱮᱞᱩᱭᱟ᱾ ᱚᱱᱟᱛᱮ ᱮᱢᱚᱜ ᱨᱮᱫᱚ ᱡᱮᱢᱚᱱ ᱛᱤᱥ ᱦᱚᱸ ᱵᱟᱵᱚᱱ ᱠᱚᱧᱡᱩᱥᱚᱜ᱾ ᱜᱤᱨᱡᱟᱹ ᱨᱮ ᱮᱢᱚᱜ ᱛᱟᱵᱚᱱ ᱯᱮ, ᱮᱢᱚᱜ ᱪᱮᱫ ᱯᱮ᱾ ᱟᱹᱰᱤ ᱟᱭᱢᱟ ᱥᱚᱢᱚᱭ ᱟᱵᱚ ᱫᱚᱵᱚᱱ ᱦᱩᱫᱤᱥᱟ, ᱯᱟᱥᱴᱚᱨ ᱠᱚ ᱱᱚᱣᱟ ᱵᱚᱱ ᱦᱩᱫᱤᱥᱟ, "ᱚ, ᱟᱢᱮᱨᱤᱠᱟ ᱠᱷᱚᱱ ᱯᱟᱭᱥᱟ ᱦᱤᱡᱩᱜᱼᱟ ᱱᱟᱦᱟᱜ᱾" ᱱᱤᱛᱚᱜ ᱢᱟ ᱤᱥᱚᱨ ᱵᱟᱵᱟ ᱚᱱᱟ ᱦᱚᱸᱭ ᱵᱚᱱᱫᱚ ᱠᱮᱫ, ᱡᱚᱛᱚ ᱦᱚᱲᱟᱜ FCRA ᱠᱷᱚᱛᱚᱢ᱾ ᱵᱟᱦᱨᱮ ᱠᱷᱚᱡ ᱛᱤᱱᱟᱹᱜ ᱯᱚᱭᱥᱟ ᱦᱤᱡᱩᱜ ᱨᱮᱱᱟᱜ ᱟᱹᱛ ᱛᱟᱦᱮᱸ ᱠᱟᱱ, ᱚᱱᱟ ᱢᱟ ᱤᱥᱚᱨ ᱵᱟᱵᱟᱭ ᱤᱞᱟᱹᱫ ᱮᱥᱮᱫ ᱠᱮᱫ᱾ ᱟᱵᱚ ᱫᱚᱵᱚᱱ ᱢᱮᱱᱫᱟ ᱢᱳᱫᱤ ᱤᱭᱟᱹ ᱠᱮᱫᱟ, ᱵᱟᱝ? ᱢᱳᱫᱤ ᱚᱱᱟ ᱫᱚᱭ ᱪᱟᱵᱟ ᱠᱮᱫᱟ, ᱵᱟᱝ? ᱥᱮ ᱦᱟᱹᱱᱤ ᱥᱮ ᱱᱟᱹᱭ ᱥᱮ ᱱᱩᱭ ᱥᱚᱨᱠᱟᱨ ᱥᱮ ᱦᱟᱹᱱᱤ ᱥᱚᱨᱠᱟᱨ ᱥᱮ, ᱵᱟᱝ᱾ ᱛᱤᱱ ᱫᱷᱟᱹᱵᱤᱡ ᱤᱥᱚᱨ ᱵᱟᱵᱟ ᱪᱮᱫ ᱦᱚᱸ ᱵᱟᱭ ᱦᱩᱠᱩᱢ, ᱛᱤᱱ ᱫᱷᱟᱹᱵᱤᱡ ᱤᱥᱚᱨ ᱵᱟᱵᱟ ᱵᱟᱭ ᱚᱱᱩᱢᱚᱛᱤ ᱮᱢᱚᱜ, ᱩᱱ ᱫᱚ ᱠᱷᱚᱡ ᱪᱤᱞᱤ ᱥᱚᱨᱠᱟᱨ ᱜᱮ ᱪᱮᱫ ᱦᱚᱸ ᱵᱟᱭ ᱪᱤᱠᱟ ᱫᱟᱲᱮᱭᱟᱜᱼᱟ᱾ ᱦᱟᱞᱮᱞᱩᱭᱟ᱾ ᱟᱵᱚᱣᱟᱜ ᱡᱤᱵᱚᱱ ᱨᱮ ᱡᱩᱫᱤ ᱥᱚᱢᱚᱥᱭᱟ ᱦᱮᱡ ᱟᱠᱟᱱᱟ, ᱤᱥᱥᱚᱨ ᱵᱟᱵᱟᱭ ᱦᱮᱡ ᱦᱚᱪᱚ ᱟᱠᱟᱣᱫᱟ᱾ ᱮᱱᱛᱮ ᱟᱹᱰᱤ ᱟᱭᱢᱟ ᱥᱚᱢᱚᱭ ᱫᱚ ᱛᱤᱱ ᱫᱷᱟᱹᱵᱤᱡ ᱟᱵᱚᱣᱟᱜ ᱡᱤᱵᱚᱱ ᱨᱮ ᱥᱚᱢᱚᱥᱭᱟ ᱵᱟᱝ ᱦᱤᱡᱩᱜ, ᱩᱱ ᱫᱷᱟᱹᱵᱤᱡ ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱤᱜᱟᱞ, ᱤᱜᱟᱞ ᱫᱚ ᱪᱤᱞᱤ ᱵᱚᱱ ᱢᱮᱛᱟ ᱠᱚᱣᱟ ᱥᱟᱱᱛᱟᱞᱤ ᱛᱮᱫᱚ? ᱦᱮᱸ? ᱵᱟᱝ, ᱠᱩᱬᱤᱫ ᱫᱚ ᱵᱟᱝ, ᱯᱟᱡᱷᱟᱲ, ᱯᱟᱡᱷᱟᱲ᱾ ᱳᱠᱮ, ᱯᱟᱡᱷᱟᱲ ᱢᱮᱱᱟᱜ ᱠᱚᱣᱟ ᱱᱚᱛᱮ ᱱᱮᱛᱟᱨ? ᱵᱟᱹᱱᱩᱜ ᱠᱚᱣᱟ᱾ ᱦᱮᱸ, ᱢᱮᱱᱟᱜ ᱠᱚᱜᱮᱭᱟ ᱵᱟᱝ? ᱯᱟᱡᱷᱟᱲ, ᱯᱟᱡᱷᱟᱲ ᱫᱚ ᱠᱟᱛᱷᱟᱭ ᱟᱹᱰᱤ ᱛᱮᱫ ᱟᱹᱰᱤ ᱞᱟᱹᱴᱩᱣᱟᱠᱚ᱾ ᱱᱩᱱᱟᱹᱜ ᱫᱷᱟᱹᱵᱤᱡ ᱡᱮ ᱱᱚᱝᱠᱟ ᱞᱟᱹᱴᱩ, ᱱᱩᱱᱟᱹᱜ ᱞᱟᱹᱴᱩ ᱯᱟᱡᱷᱟᱲ ᱦᱚᱸᱠᱚ ᱧᱮᱞ ᱟᱠᱟᱱᱟ, ᱚᱠᱚᱭ ᱫᱚ ᱵᱷᱤᱰᱤ ᱜᱮ ᱥᱟᱵ ᱠᱟᱛᱮ ᱩᱰᱟᱹᱣ ᱤᱫᱤ ᱠᱮᱫᱮᱭᱟ᱾ ᱠᱟᱹᱴᱤᱡ ᱧᱚᱜ ᱮ ᱵᱷᱤᱰᱤ, ᱩᱱᱟᱹᱜ ᱠᱚ ᱫᱟᱲᱮᱭᱟᱱᱟ ᱯᱟᱡᱷᱟᱲ᱾ ᱟᱨ ᱯᱟᱡᱷᱟᱲ ᱫᱚ ᱠᱟᱛᱷᱟ ᱡᱚᱛᱚ ᱠᱷᱚᱱ ᱪᱚᱴ ᱨᱮᱠᱚ ᱩᱰᱟᱹᱜᱼᱟ᱾ ᱠᱷᱟᱥ ᱠᱟᱭᱛᱮ ᱛᱤᱨᱮ ᱦᱚᱭ ᱫᱟᱜ ᱠᱚ ᱛᱟᱦᱮᱱᱟ, ᱡᱚᱛᱚ ᱪᱮᱬᱮ ᱫᱚᱠᱚ ᱞᱟᱛᱟᱨ ᱥᱮᱫ ᱠᱚ ᱯᱷᱮᱰ ᱪᱟᱞᱟᱜᱼᱟ᱾ ᱯᱟᱡᱷᱟᱲ ᱫᱚ ᱛᱤᱨᱮ ᱦᱚᱭ ᱫᱟᱜ ᱦᱮᱡ ᱮᱱᱟ, ᱩᱱᱤ ᱫᱚ ᱚᱱᱟ ᱠᱷᱚᱱ ᱪᱮᱛᱟᱱ ᱨᱮ ᱩᱰᱟᱹᱜᱼᱟ᱾ ᱟᱨ ᱛᱤᱨᱮ ᱯᱟᱡᱷᱟᱲ ᱠᱚ ᱛᱩᱠᱟᱹᱭᱟ, ᱟᱹᱰᱤ ᱢᱟᱨᱟᱝ ᱠᱚ ᱛᱩᱠᱟᱹᱭᱟ, ᱟᱨ ᱛᱩᱠᱟᱹ ᱠᱟᱛᱮ ᱡᱚᱛᱚ ᱠᱷᱚᱡ ᱞᱟᱦᱟ ᱫᱚ ᱰᱟᱹᱨ ᱮ ᱞᱟᱜᱟᱣ ᱠᱮᱫ ᱜᱮ, ᱟᱭᱢᱟ ᱨᱚᱠᱚᱢᱟᱜ ᱱᱚᱝᱠᱟ ᱠᱟᱹᱴᱤᱡ ᱠᱟᱹᱴᱤᱡ, ᱚᱱᱟ ᱠᱟᱹᱴᱤᱡ ᱠᱟᱹᱴᱤᱡ ᱰᱟᱹᱨ ᱠᱚᱭ ᱞᱟᱜᱟᱣ ᱠᱮᱫ ᱜᱮ, ᱤᱱᱟᱹ ᱛᱟᱭᱚᱢ ᱯᱟᱞᱦᱟᱭ ᱞᱟᱜᱟᱣ ᱠᱮᱫ ᱜᱮ, ᱤᱱᱟᱹ ᱛᱟᱭᱚᱢ ᱞᱟᱥᱴ ᱨᱮ ᱟᱭᱟᱜ ᱤᱞ, ᱟᱭᱟᱜ ᱤᱞ ᱮ ᱱᱚᱝᱠᱟ, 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 ᱱᱚᱝᱠᱟᱭ ᱛᱩᱫ ᱠᱮᱫ ᱜᱮ, ᱚᱱᱟ ᱤᱞ ᱚᱱᱟ ᱤᱭᱟᱹ ᱨᱮ, ᱛᱩᱠᱟᱹ ᱨᱮᱭ ᱞᱟᱜᱟᱣᱟ, ᱡᱮᱢᱚᱱ ᱚᱱᱟ ᱛᱩᱠᱟᱹ ᱫᱚ ᱟᱹᱰᱤ ᱛᱮᱫ ᱟᱹᱰᱤ ᱮᱠᱫᱚᱢ ᱜᱟᱫᱫᱤᱫᱟᱨ ᱛᱟᱦᱮᱱ᱾ ᱦᱮᱸ᱾ ᱢᱮᱱᱠᱷᱟᱱ ᱛᱤᱨᱮ ᱵᱤᱞᱤ ᱠᱷᱚᱱ ᱦᱚᱯᱚᱱ ᱮᱱᱟ ᱠᱤᱱ, ᱦᱚᱯᱚᱱ ᱠᱟᱛᱮ ᱛᱤᱨᱮ ᱩᱰᱟᱹᱜ ᱮ ᱪᱮᱫ ᱟᱹᱠᱤᱱᱟ, ᱪᱮᱫ ᱞᱮᱠᱟᱭ ᱪᱮᱫ ᱟᱹᱠᱤᱱᱟ ᱯᱮ ᱵᱟᱰᱟᱭᱟ? ᱚᱱᱟ ᱛᱩᱠᱟᱹ ᱵᱟᱹᱭ ᱵᱟᱹᱭ ᱛᱮᱭ ᱚᱛᱳᱲᱟ᱾ ᱛᱩᱠᱟᱹᱭ ᱪᱤᱠᱟᱭᱟ? ᱚᱛᱳᱲᱟᱭ᱾ ᱚᱱᱟ ᱤᱞ ᱚᱠᱟ ᱛᱟᱦᱮᱸ ᱠᱟᱱ, ᱚᱱᱟ ᱫᱚ ᱵᱟᱹᱭ ᱵᱟᱹᱭ ᱛᱮ ᱚᱪᱚᱜᱟ ᱚᱸᱰᱮ ᱠᱷᱚᱡ᱾ ᱟᱫᱚ ᱤᱞ ᱮ ᱚᱪᱚᱜ ᱞᱮᱠᱷᱟᱡ, ᱤᱞ ᱛᱟᱦᱮᱸ ᱠᱟᱱ ᱠᱷᱟᱡ ᱢᱟ ᱟᱹᱰᱤ ᱞᱳᱜᱳᱫ, ᱦᱮᱸ ᱥᱮ ᱵᱟᱝ? ᱤᱞ ᱮ ᱚᱪᱚᱜ ᱠᱷᱟᱡ ᱵᱟᱹᱭ ᱵᱟᱹᱭ ᱛᱮ ᱟᱫᱚ ᱱᱩᱭ ᱦᱚᱯᱚᱱ ᱫᱚ ᱪᱤᱠᱟᱹᱜᱼᱟ, ᱱᱚᱛᱮ ᱠᱷᱚᱱ ᱦᱚᱸ ᱱᱟᱥᱮᱭᱟᱜ ᱥᱚᱵᱚᱜᱚᱜᱼᱟ, ᱱᱚᱝᱠᱟ ᱜᱚᱫ ᱮᱱ ᱜᱮ, ᱦᱮᱸ ᱥᱮ ᱵᱟᱝ? ᱱᱟᱛᱮᱱᱟᱜ ᱤᱞ ᱮ ᱚᱪᱚᱜ ᱠᱮᱫ ᱠᱷᱟᱡ ᱱᱚᱛᱮ ᱠᱷᱚᱡ ᱥᱚᱵᱚᱜ ᱞᱮᱱ ᱠᱷᱟᱡ ᱱᱚᱛᱮ ᱱᱚᱝᱠᱟ ᱜᱚᱫ ᱮᱱ ᱜᱮ᱾ ᱟᱫᱚ ᱦᱟᱱᱛᱮ ᱱᱟᱛᱮ ᱠᱷᱚᱡ ᱥᱚᱵᱚᱜᱚᱜ ᱠᱟᱱᱟᱭ, ᱤᱭᱟᱹᱜ ᱠᱟᱱᱟᱭ, ᱛᱚᱵᱮ ᱪᱮᱫ ᱮ ᱪᱤᱠᱟᱹᱭᱟ? ᱚᱸᱰᱮ ᱠᱷᱚᱡ ᱯᱷᱟᱫᱟ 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 ᱚᱸᱰᱮ ᱠᱷᱚᱡ ᱮ ᱫᱚᱱ ᱧᱩᱨᱦᱟᱹᱭᱮᱱ ᱜᱮ᱾ ᱟᱨ ᱫᱚᱱ ᱧᱩᱨᱦᱟᱹᱭᱮᱱ ᱠᱷᱟᱱ ᱫᱚ ᱩᱰᱟᱹᱜ ᱮ ᱮᱦᱚᱵᱚᱜᱼᱟ, ᱩᱰᱟᱹᱜ ᱮ ᱮᱦᱚᱵᱚᱜᱼᱟ᱾ ᱟᱨ ᱩᱱᱤ ᱟᱡ ᱜᱚ ᱟᱡ ᱵᱟᱵᱟ ᱦᱚᱸ ᱩᱱᱠᱤᱱ ᱛᱟᱭᱚᱢ ᱨᱮᱠᱤᱱ ᱩᱰᱟᱹᱜᱼᱟ, ᱩᱰᱟᱹᱜ ᱟᱹᱠᱤᱱ, ᱩᱰᱟᱹᱜ ᱟᱹᱠᱤᱱ᱾ ᱟᱨ ᱞᱟᱛᱟᱨ ᱢᱟᱱ ᱞᱤᱭᱟ ᱡᱩᱫᱤ ᱧᱩᱨᱦᱟᱹᱜ ᱞᱮᱠᱟᱭ ᱟᱹᱭᱠᱟᱹᱣ ᱠᱮᱫᱮ ᱠᱷᱟᱡ, ᱩᱱᱤ ᱚᱸᱰᱮ ᱠᱷᱚᱡ ᱮ ᱨᱟᱠᱟᱵᱮᱭᱟ, ᱟᱨᱦᱚᱸ ᱪᱚᱴ ᱛᱮ ᱤᱫᱤᱭᱮᱭᱟ, ᱚᱸᱰᱮ ᱠᱷᱚᱡ ᱮ ᱟᱲᱟᱜᱮᱭᱟ, ᱟᱨᱦᱚᱸᱭ ᱚᱱᱠᱟ ᱜᱮ ᱩᱰᱟᱹᱣ᱾ ᱚᱱᱟ ᱛᱮᱜᱮ ᱚᱱᱟ ᱥᱮᱨᱮᱧ ᱛᱤᱱᱟᱹᱜ ᱦᱚᱲ ᱯᱮ ᱵᱟᱰᱟᱭᱟ ᱥᱮ ᱵᱟᱯᱮ ᱵᱟᱰᱟᱭᱟ? "परों पर उठाया उकाब की तरह, ताकि हमको चोट न लगे, परम पिता की हम स्तुति गाएं।" ᱢᱤᱫᱴᱮᱡ ᱥᱮᱨᱮᱧ ᱵᱚᱱ ᱵᱟᱰᱟᱭᱟ, ᱦᱮᱸ ᱥᱮ ᱵᱟᱝ? "परों पर उठाया उकाब की तरह।" ᱚᱱᱟ ᱟᱹᱰᱤ ᱞᱩᱜᱩᱫ ᱞᱩᱜᱩᱫ ᱚᱠᱟ ᱛᱩᱠᱟᱹ ᱛᱟᱦᱮᱸ ᱠᱟᱱ, ᱩᱰᱟᱹᱣ ᱪᱮᱫ ᱟᱪᱚ ᱠᱤᱱ ᱡᱚᱠᱷᱮᱡ ᱫᱚ ᱵᱷᱟᱹᱭ ᱚᱱᱟ ᱫᱚᱭ ᱚᱛᱚᱲᱟ᱾ ᱟᱨ ᱚᱱᱟ ᱞᱩᱜᱩᱫ ᱛᱩᱠᱟᱹ ᱫᱚ ᱞᱩᱜᱩᱫ ᱫᱚ ᱵᱟᱝ ᱛᱟᱦᱮᱱᱟ᱾ ᱟᱹᱰᱤ ᱟᱭᱢᱟ ᱥᱚᱢᱚᱭ ᱟᱵᱚ ᱵᱤᱥᱣᱟᱹᱥᱤ ᱠᱚ ᱚᱱᱟ ᱞᱩᱜᱩᱫ ᱡᱤᱱᱤᱥ ᱨᱮ ᱫᱩᱲᱩᱵ ᱟᱹᱰᱤ ᱵᱚᱱ ᱠᱩᱥᱤᱜᱼᱟ᱾ ᱟᱨ ᱤᱥᱚᱨ ᱵᱟᱵᱟ ᱛᱤᱨᱮ ᱩᱰᱟᱹᱜ ᱮ ᱪᱮᱫ ᱟᱵᱚᱱᱟ, ᱚᱱᱟ ᱛᱩᱠᱟᱹ ᱫᱚᱭ ᱪᱮᱠᱟᱭᱟᱭ? ᱚᱛᱚᱲᱟ᱾ ᱦᱩᱭ ᱫᱟᱲᱮᱭᱟᱜᱼᱟ ᱚᱱᱟ ᱫᱚ ᱥᱚᱢᱚᱥᱥᱟ ᱨᱩᱯ ᱨᱮ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱚᱱᱟ ᱫᱚ ᱫᱷᱚᱨᱚᱢ ᱵᱤᱨᱳᱫᱷᱤ ᱨᱮᱱᱟᱜ ᱚᱠᱟ ᱠᱟᱹᱱᱩᱱ ᱦᱮᱡ ᱟᱠᱟᱱ ᱚᱱᱟ ᱨᱩᱯ ᱨᱮ ᱦᱩᱭ ᱫᱟᱲᱮᱭᱟᱜᱼᱟ᱾ ᱚᱦᱚᱧ ᱢᱮᱱ ᱠᱮᱭᱟ ᱪᱮᱫ ᱨᱩᱯ ᱨᱮ ᱦᱤᱡᱩᱜ᱾ ᱟᱵᱚᱣᱟᱜ ᱡᱤᱵᱚᱱ ᱨᱮ ᱡᱟᱦᱟᱱᱟᱜ ᱜᱮ ᱦᱤᱡᱩᱜ, ᱚᱱᱟ ᱫᱚ ᱤᱥᱚᱨ ᱵᱟᱵᱟ ᱢᱤᱫᱴᱮᱡ ᱵᱷᱟᱹᱞᱟᱹᱭ ᱞᱟᱹᱜᱤᱫ ᱮ ᱠᱳᱞᱟ᱾ ᱦᱟᱞᱮᱞᱩᱭᱟ᱾ ᱚᱱᱟᱛᱮ ᱡᱟᱦᱟᱱᱟᱜ ᱢᱩᱥᱠᱤᱞᱟᱜ ᱦᱤᱡᱩᱜ ᱠᱟᱱ ᱟᱵᱚᱣᱟᱜ ᱫᱤᱥᱚᱢ ᱨᱮ, ᱡᱟᱦᱟᱸᱭ ᱥᱚᱨᱠᱟᱨ ᱠᱟᱨᱚᱱ ᱛᱮ, ᱡᱟᱦᱟᱱᱟᱜ ᱱᱤᱭᱚᱢ ᱠᱟᱨᱚᱱ ᱛᱮ, ᱡᱟᱦᱟᱱᱟᱜ ᱠᱟᱹᱱᱩᱱ ᱠᱟᱨᱚᱱ ᱛᱮ, ᱱᱤᱭᱟᱹ ᱵᱟᱰᱟᱭ ᱠᱟᱜ ᱯᱮ, ᱛᱤᱱ ᱫᱷᱟᱹᱵᱤᱡ ᱤᱥᱚᱨ ᱵᱟᱵᱟ ᱵᱟᱭ ᱚᱨᱰᱟᱨ, ᱛᱤᱱ ᱫᱷᱟᱹᱵᱤᱡ ᱤᱥᱚᱨ ᱵᱟᱵᱟ ᱱᱚᱣᱟ ᱵᱟᱭ ᱮᱞᱟᱣ, ᱵᱟᱭ ᱚᱱᱩᱢᱚᱛᱤ ᱮᱢᱚᱜ, ᱩᱱ ᱫᱷᱟᱹᱵᱤᱡ ᱫᱚ ᱚᱠᱚᱭ ᱦᱚᱸ ᱪᱮᱫ ᱦᱚᱸ ᱵᱟᱭ ᱪᱤᱠᱟ ᱫᱟᱲᱮᱭᱟᱜᱼᱟ᱾ ᱟᱨ ᱡᱟᱦᱟᱱᱟᱜ ᱜᱮ ᱟᱵᱚ ᱛᱟᱞᱟᱨᱮ ᱦᱤᱡᱩᱜ ᱠᱟᱱ, ᱚᱱᱟ ᱫᱚ ᱱᱚᱣᱟ ᱞᱟᱹᱜᱤᱫ ᱦᱤᱡᱩᱜ ᱠᱟᱱᱟ, ᱡᱮᱢᱚᱱ ᱤᱥᱚᱨ ᱵᱟᱵᱟ ᱟᱵᱚ ᱩᱰᱟᱹᱜ ᱮ ᱪᱮᱫ ᱟᱵᱚᱱ᱾ ᱦᱟᱞᱮᱞᱩᱭᱟ᱾ ᱯᱟᱥᱮᱡ ᱵᱟᱦᱨᱮ ᱨᱮᱱ ᱟᱹᱰᱤ ᱫᱚᱢ ᱱᱚᱣᱟ ᱠᱚ ᱢᱮᱱᱟ ᱛᱚ, ᱦᱚᱸ, ᱱᱩᱠᱩ ᱢᱤᱥᱚᱱᱟᱨᱤ ᱠᱚᱫᱚ ᱵᱟᱦᱨᱮ ᱨᱮᱱᱟᱜ ᱯᱚᱭᱥᱟ ᱠᱚ ᱦᱤᱡᱩᱜ ᱠᱟᱱᱟ, ᱚᱱᱟᱛᱮ ᱤᱥᱟᱹᱭ ᱠᱚ ᱵᱮᱱᱟᱣᱮᱫ ᱠᱚᱣᱟ᱾ ᱵᱟᱦᱨᱮ ᱨᱮᱱᱟᱜ ᱯᱚᱭᱥᱟ ᱵᱚᱱᱫᱚᱭᱮᱱᱟ᱾ ᱟᱹᱰᱤ ᱩᱛᱟᱹᱨ ᱥᱚᱝᱥᱛᱷᱟ ᱛᱮᱦᱮᱧ ᱵᱚᱱᱫᱚᱭᱮᱱᱟ᱾ ᱱᱚᱣᱟ ᱤᱭᱟᱹᱛᱮ ᱯᱟᱥᱮᱡ ᱵᱚᱱᱫᱚ ᱟᱠᱟᱱᱟ, ᱡᱮᱢᱚᱱ ᱟᱵᱚ ᱩᱰᱟᱹᱜ ᱵᱚᱱ ᱪᱮᱫ᱾ ᱦᱟᱞᱮᱞᱩᱭᱟ᱾ ᱟᱵᱚ ᱩᱰᱟᱹᱜ ᱵᱚᱱ ᱪᱮᱫ᱾ ᱛᱤᱱᱟᱹᱜ ᱫᱤᱱ ᱮᱴᱟᱜ ᱦᱚᱲ ᱫᱚᱭ ᱩᱰᱟᱹᱣ ᱵᱟᱲᱟ ᱢᱮᱭᱟ? ᱱᱚᱝᱠᱟ ᱵᱚᱱ ᱧᱮᱞ ᱟᱠᱟᱫ ᱠᱚᱣᱟ, ᱪᱮᱬᱮ ᱱᱚᱛᱮ ᱢᱤᱫᱴᱮᱡ ᱮ ᱥᱟᱵ ᱟᱠᱟᱫᱮᱭᱟ, ᱦᱟᱱᱛᱮ ᱢᱤᱫᱴᱮᱡ ᱮ ᱥᱟᱵ ᱟᱠᱟᱫᱮᱭᱟ, ᱟᱨᱠᱤᱱ ᱩᱰᱟᱹᱣ ᱤᱫᱤᱭᱮᱫᱮ ᱠᱟᱱᱟ᱾ ᱵᱟᱝ᱾ ᱦᱮᱸᱫᱟ ᱯᱟᱥᱴᱚᱨ, ᱛᱟᱲᱟᱢ ᱞᱟᱸᱜᱟᱭᱮᱱᱟᱢ ᱡᱟᱹᱱᱤᱡ ᱵᱟᱝ, ᱟᱹᱰᱤ ᱩᱢᱮᱨᱮᱢ ᱦᱩᱭᱱᱟ, ᱥᱮ ᱵᱟᱝ? ᱟᱫᱚ ᱜᱟᱯᱟ ᱠᱷᱚᱱ ᱫᱚ ᱟᱞᱮ ᱫᱚᱞᱮ ᱠᱩᱴᱩᱝ ᱵᱟᱲᱟ ᱢᱮᱭᱟ᱾ ᱢᱤᱫ ᱦᱚᱲ ᱦᱟᱱᱛᱮ ᱞᱮᱸᱜᱟ ᱛᱤ ᱥᱮᱫ ᱵᱚᱱ ᱥᱟᱵᱟ, ᱢᱤᱫᱴᱮᱡ ᱱᱚᱛᱮ ᱥᱮᱫ᱾ ᱦᱟᱱᱛᱮ ᱱᱟᱛᱮ ᱞᱮ ᱠᱩᱴᱩᱝ ᱤᱫᱤ ᱵᱟᱲᱟ ᱢᱮᱭᱟ᱾ ᱠᱩᱥᱤᱭᱟᱢ? ᱵᱟᱹᱧ ᱠᱩᱥᱤᱭᱟᱜᱼᱟ᱾ ᱪᱮᱫ? ᱵᱟᱭ ᱠᱩᱥᱤᱭᱟᱜᱼᱟ ᱢᱮᱱᱫᱟ᱾ ᱢᱤᱫᱴᱮᱱ ᱦᱚᱲ ᱡᱩᱫᱤ ᱵᱟᱭ ᱛᱟᱲᱟᱢ ᱵᱟᱲᱟᱭ, ᱩᱱᱤ ᱫᱚᱢ ᱠᱩᱴᱩᱝ ᱵᱟᱲᱟᱭᱮ, ᱛᱚᱵᱮ ᱵᱟᱹᱭ ᱵᱟᱹᱭ ᱛᱮ ᱩᱱᱤ ᱫᱚᱭ ᱚᱵᱚᱥ ᱩᱛᱟᱹᱨᱚᱜᱼᱟ᱾ ᱚᱠᱟᱴᱟᱜ ᱛᱤ ᱛᱮ ᱵᱟᱹᱲᱛᱤ ᱥᱟᱺᱜᱤᱧ ᱯᱮ ᱪᱟᱯᱟᱫ ᱫᱟᱲᱮᱭᱟᱜᱼᱟ, ᱡᱚᱡᱚᱢ ᱛᱤ ᱥᱮ ᱞᱮᱸᱜᱟ ᱛᱤ ᱛᱮ? ᱡᱚᱡᱚᱢ ᱛᱤ᱾ ᱞᱮᱸᱜᱟ ᱛᱤ ᱨᱮᱫᱚ ᱠᱟᱹᱴᱩᱵ ᱠᱚᱢ ᱜᱮᱭᱟ, ᱵᱟᱝ? ᱞᱮᱸᱜᱟ ᱛᱤ ᱫᱚ ᱵᱚᱨᱚᱡ ᱜᱮᱭᱟ, ᱦᱮᱸ ᱥᱮ ᱵᱟᱝ? ᱦᱮᱸ, ᱱᱚᱣᱟᱴᱟᱜ ᱳᱡᱚᱱ ᱵᱟᱹᱲᱛᱤ ᱜᱮᱭᱟ, ᱱᱚᱣᱟᱴᱟᱜ ᱫᱚ, ᱦᱮᱸ, ᱦᱟᱱᱮ ᱢᱮᱱ ᱠᱮᱫᱟ, "ये 2.5 हाथ का, क्या 2.5 किलो का, नहीं क्या? 2.5 किलो का हाथ।" ᱟᱨ ᱱᱚᱣᱟᱴᱟᱜ ᱫᱚ ᱛᱤᱱᱟᱹᱜ? 1.5 ᱠᱤᱞᱳ ᱠᱟ᱾ ᱚᱱᱠᱟ ᱠᱟᱱᱟ? ᱵᱟᱝ ᱠᱟᱱᱟ᱾ ᱢᱮᱱᱠᱷᱟᱱ ᱮᱱ ᱨᱮᱦᱚᱸ ᱱᱚᱣᱟ ᱨᱮ ᱯᱟᱸᱪᱴᱤ ᱠᱟᱹᱴᱩᱵ ᱢᱮᱱᱟᱜᱼᱟ, ᱱᱚᱣᱟ ᱨᱮᱦᱚᱸ ᱯᱟᱸᱪᱴᱤ ᱠᱟᱹᱴᱩᱵ ᱢᱮᱱᱟᱜᱼᱟ᱾ ᱱᱚᱣᱟ ᱛᱤᱱᱟᱹᱜ ᱦᱟᱢᱟᱞᱟ, ᱱᱚᱣᱟ ᱦᱚᱸ ᱩᱱᱟᱹᱜ ᱜᱮ ᱦᱟᱢᱟᱞᱟ᱾ ᱢᱮᱱᱠᱷᱟᱱ ᱱᱚᱣᱟᱴᱟᱜ ᱛᱮᱫᱚ ᱡᱟᱹᱥᱛᱤᱧ ᱪᱟᱯᱟᱫ ᱫᱟᱲᱮᱭᱟᱜᱼᱟ, ᱱᱚᱣᱟᱴᱟᱜ ᱛᱮᱫᱚ ᱵᱟᱹᱧ ᱪᱟᱯᱟᱫ ᱫᱟᱲᱮᱭᱟᱜᱼᱟ᱾ ᱪᱮᱫᱟᱜ? ᱦᱮᱣᱟ ᱵᱟᱹᱱᱩᱜᱼᱟ᱾ ᱱᱚᱣᱟ ᱛᱤ ᱦᱚᱸ ᱡᱩᱫᱤᱧ ᱦᱮᱣᱟ ᱦᱚᱪᱚ ᱞᱮᱠᱷᱟᱡ ᱫᱚ, ᱱᱚᱣᱟ ᱦᱚᱸ ᱱᱚᱣᱟᱴᱟᱜ ᱩᱱᱟᱹᱜ ᱜᱮ ᱪᱟᱯᱟᱫ ᱫᱟᱲᱮᱭᱟᱜᱼᱟ᱾ ᱟᱵᱚᱣᱟᱜ ᱢᱟᱱᱰᱤᱨ ᱫᱚ ᱱᱚᱣᱟ ᱤᱭᱟᱹ ᱛᱮᱜᱮ ᱨᱮᱸᱜᱮᱡ ᱜᱮᱭᱟ, ᱮᱱᱛᱮ ᱦᱮᱣᱟ ᱵᱟᱹᱱᱩᱜ ᱛᱟᱵᱚᱱᱟ᱾ ᱮᱢᱚᱜ ᱨᱮᱭᱟᱜ ᱦᱮᱣᱟ ᱵᱟᱹᱱᱩᱜ ᱛᱟᱵᱚᱱᱟ᱾ ᱡᱟᱦᱟᱸᱭ ᱮᱨᱚᱜ ᱨᱮᱱᱟᱝ ᱦᱮᱣᱟ ᱵᱟᱹᱱᱩᱜ ᱛᱟᱠᱚ, ᱩᱱᱠᱩ ᱫᱚ ᱤᱨ ᱦᱚᱸ ᱵᱟᱠᱚ ᱤᱨᱟ᱾ ᱡᱟᱦᱟᱸᱭ ᱮᱢᱚᱜ ᱨᱮᱱᱟᱝ ᱦᱮᱣᱟ ᱵᱟᱹᱱᱩᱜ ᱛᱟᱠᱚ, ᱩᱱᱠᱩ ᱫᱚ ᱵᱚᱨᱫᱟᱱ ᱦᱚᱸ ᱵᱟᱠᱚ ᱧᱟᱢᱟ᱾ ᱟᱨ ᱡᱚᱡᱚᱢ ᱛᱤ ᱦᱚᱸ ᱡᱩᱫᱤ ᱞᱮᱸᱜᱟ ᱛᱤ ᱞᱮᱠᱟ ᱜᱮ ᱛᱟᱦᱮᱱ ᱠᱷᱟᱱ ᱦᱚᱛᱮᱡ ᱟᱹᱰᱤ ᱩᱛᱟᱹᱨ ᱡᱤᱱᱤᱥ ᱫᱚ ᱤᱧ ᱚᱦᱚᱧ ᱠᱟᱹᱢᱤ ᱫᱟᱲᱮ ᱠᱮᱭᱟ᱾ ᱟᱫᱚ ᱦᱟᱹᱱᱤᱧ ᱢᱮᱛᱟᱭᱟ, "ᱦᱮᱸᱫᱟ ᱦᱳ, ᱢᱟ ᱠᱟᱹᱢᱤ ᱜᱚᱲᱚᱣᱟᱹᱧ ᱢᱮ, ᱢᱟ ᱱᱟᱹᱭ᱾" ᱟᱫᱚ ᱮᱴᱟᱜ ᱦᱚᱲ ᱵᱷᱚᱨᱥᱟ᱾ ᱟᱵᱚᱣᱟᱜ ᱢᱟᱱᱰᱤᱨ ᱠᱚᱫᱚ ᱟᱹᱰᱤ ᱟᱭᱢᱟ ᱥᱚᱢᱚᱭ ᱫᱚ ᱮᱴᱟᱜ ᱦᱚᱲ ᱵᱷᱚᱨᱥᱟ ᱪᱟᱞᱟᱜᱼᱟ᱾ ᱟᱢᱟᱜ ᱜᱷᱟᱨᱚᱸᱡᱽ ᱮᱴᱟᱜ ᱦᱚᱲ ᱵᱷᱚᱨᱥᱟ ᱪᱟᱞᱟᱜ ᱠᱟᱱᱟ? ᱵᱟᱝ᱾ ᱢᱮᱱᱠᱷᱟᱱ ᱢᱟᱱᱰᱤᱨ ᱫᱚ ᱛᱚᱵᱮ ᱪᱮᱫᱟᱜ ᱮᱴᱟᱜ ᱦᱚᱲ ᱵᱷᱚᱨᱥᱟ ᱫᱚ ᱛᱟᱦᱮᱱᱟ? ᱢᱟᱱᱰᱤᱨ ᱫᱚ ᱤᱥᱥᱚᱨ ᱵᱟᱵᱟᱭ ᱮᱢ ᱟᱠᱟᱫ ᱵᱚᱱᱟ᱾ ᱟᱨ ᱢᱟᱱᱰᱤᱨ ᱫᱚ ᱟᱵᱚᱣᱟᱜ ᱡᱟᱸᱜᱟ ᱨᱮ ᱛᱤᱸᱜᱩ ᱠᱟᱴᱮᱡ ᱠᱟᱛᱮ ᱵᱚᱱ ᱪᱟᱞᱟᱣᱟ᱾ ᱦᱟᱞᱮᱞᱩᱭᱟ᱾ ᱟᱨ ᱱᱚᱣᱟ ᱫᱚ ᱛᱚᱵᱮ ᱟᱹᱱᱤᱡ ᱦᱩᱭᱩᱜᱼᱟ ᱛᱤᱨᱮ ᱮᱢᱚᱜ ᱵᱚᱱ ᱪᱮᱫ᱾ ᱮᱢᱚᱜ ᱫᱚ ᱵᱟᱝ ᱟᱞᱜᱟᱣᱟ, ᱢᱮᱱᱠᱷᱟᱱ ᱮᱢᱚᱜ ᱫᱚ ᱵᱷᱚᱨᱫᱟᱱ ᱨᱮᱱᱟᱝ ᱪᱤᱱᱦᱟᱹ ᱠᱟᱱᱟ᱾ ᱮᱢᱚᱜ ᱫᱚ ᱡᱚᱛᱚ ᱦᱚᱲ ᱜᱮᱵᱚᱱ ᱮᱢ ᱜᱮᱭᱟ᱾ ᱡᱟᱹᱨᱩᱲ ᱯᱟᱲᱟᱣ ᱞᱮᱱᱠᱷᱟᱱ ᱯᱟᱧᱪᱟ ᱟᱹᱜᱩ ᱠᱟᱛᱮ ᱦᱚᱸᱵᱚᱱ ᱮᱢ᱾ ᱦᱟᱞᱮᱞᱩᱭᱟ᱾ ᱯᱟᱧᱪᱟ ᱟᱹᱜᱩ ᱠᱟᱛᱮ ᱛᱤᱱᱟᱹᱜ ᱦᱚᱲ ᱯᱮ ᱮᱨ ᱞᱮᱜᱟᱣ ᱠᱟᱫᱟ? ᱮᱨ ᱞᱮᱜᱟᱣ ᱠᱟᱫᱟ ᱯᱮ? ᱦᱟᱸᱰᱮ ᱢᱟᱦᱟᱥᱚᱭ ᱢᱮᱱᱫᱟ, ᱛᱟᱭᱚᱢ ᱨᱮ ᱢᱮᱱᱟᱭᱟ, ᱱᱩᱠᱩ ᱟᱹᱰᱤ ᱩᱛᱟᱹᱨ ᱦᱚᱲ ᱯᱟᱧᱪᱟ ᱟᱹᱜᱩ ᱠᱟᱛᱮ, ᱯᱟᱧᱪᱟ ᱟᱹᱜᱩ ᱠᱟᱛᱮ ᱯᱮ ᱮᱢ ᱞᱮᱜᱟᱣ ᱠᱟᱫᱟ? ᱵᱟᱯᱮ ᱮᱢ ᱞᱮᱜᱟᱣ ᱠᱟᱫᱟ᱾ ᱮᱢ ᱯᱮ᱾ ᱵᱟᱹᱱᱩᱜ ᱠᱷᱟᱡ ᱯᱟᱧᱪᱟ ᱟᱹᱜᱩ ᱠᱟᱛᱮ ᱮᱢ ᱯᱮ ᱟᱨ ᱧᱮᱞ ᱯᱮ, ᱤᱥᱚᱨ ᱵᱟᱵᱟᱭ ᱢᱮᱱᱫᱟ, ᱥᱮᱨᱢᱟ ᱨᱮᱱᱟᱝ ᱠᱷᱤᱲᱠᱤ ᱫᱩᱣᱟᱹᱨ ᱠᱚ ᱡᱷᱤᱡ ᱠᱟᱛᱮ ᱟᱯᱮ ᱵᱷᱚᱨᱫᱟᱱᱤᱧ ᱫᱩᱞ ᱟᱯᱮ ᱠᱟᱱᱟ ᱥᱮ ᱵᱟᱝ? ᱫᱩᱞ ᱫᱚ ᱵᱟᱝ, ᱯᱟᱥᱮ ᱚᱸᱰᱮ ᱢᱮᱱ ᱠᱟᱫᱟ ᱵᱩᱵᱷᱟᱹᱣ᱾ ᱵᱩᱵᱷᱟᱹᱣ, ᱫᱩᱞ ᱫᱚ ᱱᱚᱝᱠᱟ, ᱵᱩᱵᱷᱟᱹᱣ ᱫᱚ ᱮᱠᱫᱚᱢ ᱫᱩᱲᱩᱡ ᱮᱱᱟ, ᱦᱟᱱᱮ ᱟᱹᱛᱩ ᱪᱟᱵᱟᱭᱮᱱᱟ ᱮᱠᱫᱚᱢ, ᱵᱩᱵᱷᱟᱹᱣ ᱟᱯᱮᱭᱟᱹᱧ᱾ ᱡᱟᱹᱨᱩᱲ ᱯᱟᱲᱟᱣ ᱞᱮᱱᱠᱷᱟᱡ ᱯᱟᱧᱪᱟ ᱠᱟᱛᱮ ᱡᱮᱢᱚᱱ ᱵᱚᱱ ᱮᱢ᱾ ᱮᱠᱮᱱ ᱮᱢᱚᱜ ᱤᱡ ᱜᱮ ᱮᱢ ᱟᱪᱚᱜᱼᱟ᱾ ᱛᱷᱚᱲᱟ ᱮᱢᱚᱜ ᱤᱡ ᱫᱚ ᱛᱷᱚᱲᱟ ᱜᱮ ᱮᱢ ᱟᱪᱚᱜᱼᱟ, ᱵᱟᱹᱲᱛᱤ ᱮᱢᱚᱜ ᱤᱡ ᱫᱚ ᱵᱟᱹᱲᱛᱤ ᱜᱮ ᱮᱢ ᱟᱪᱚᱜᱼᱟ᱾ ᱮᱢᱚᱜ ᱨᱮᱭᱟᱜ ᱵᱚᱨᱫᱟᱱ ᱠᱚᱵᱚᱱ ᱧᱮᱞᱟ᱾ 8 ᱠᱟᱹᱞᱤ ᱯᱟᱲᱦᱟᱣ ᱢᱮ᱾ ᱪᱟᱞᱟᱣ ᱨᱩᱣᱟᱹᱲᱚᱜ ᱠᱟᱱᱟ ᱵᱚᱱ ᱫᱚᱥᱟᱨ ᱠᱚᱨᱤᱱᱛᱷᱤ ᱠᱚ, ᱚᱸᱰᱮ ᱠᱷᱚᱡ ᱵᱚᱱ ᱪᱮᱫ ᱮᱫ ᱠᱟᱱᱟ᱾ ᱫᱚᱥᱟᱨ ᱠᱚᱨᱤᱱᱛᱷᱤ ᱠᱚ 9 ᱨᱮᱱᱟᱝ 8 ᱯᱟᱲᱦᱟᱣ ᱛᱟᱵᱚᱱ ᱢᱮ᱾ ᱟᱨ ᱤᱥᱚᱨ ᱫᱚ ᱡᱚᱛᱚ ᱞᱮᱠᱟᱱ ᱫᱟᱭᱟᱭ ᱥᱟᱨᱮᱲ ᱚᱪᱚ ᱫᱟᱲᱮᱭᱟᱜ ᱛᱟᱯᱮᱭᱟ᱾ ᱳᱠᱮ, ᱱᱚᱰᱮ ᱪᱮᱫ ᱮ ᱢᱮᱱᱫᱟ? ᱟᱨ ᱤᱥᱚᱨ ᱫᱚ ᱡᱚᱛᱚ ᱥᱮᱫ ᱛᱮ ᱫᱟᱭᱟᱣᱟᱯᱮ ᱨᱮᱭᱟᱜ ᱫᱟᱲᱮ ᱢᱮᱱᱟᱜ ᱛᱟᱭᱟ᱾ ᱦᱟᱞᱮᱞᱩᱭᱟ᱾ ᱦᱟᱞᱮᱞᱩᱭᱟ᱾ ᱤᱥᱚᱨ ᱫᱚ ᱡᱚᱛᱚ ᱞᱮᱠᱟᱱᱟᱜ ᱫᱟᱭᱟᱣᱟᱯᱮ ᱨᱮᱭᱟᱜ ᱫᱟᱲᱮ ᱢᱮᱱᱟᱜ ᱛᱟᱭᱟ᱾ ᱞᱟᱦᱟ ᱥᱮᱫ ᱯᱟᱲᱦᱟᱣ ᱢᱮ᱾ ᱡᱮᱢᱚᱱ ᱡᱟᱣᱜᱮ ᱡᱚᱛᱚᱣᱟᱜ ᱨᱮ ᱡᱚᱛᱚ ᱞᱮᱠᱟᱱᱟᱜ ᱠᱩᱞᱟᱹᱣ ᱛᱟᱦᱮᱱ ᱛᱟᱯᱮ᱾ ᱡᱮᱢᱚᱱ ᱟᱯᱮᱭᱟᱜ ᱚᱠᱟ ᱡᱟᱹᱨᱩᱲ, ᱚᱱᱟ ᱫᱚ ᱡᱟᱣᱜᱮ ᱛᱟᱦᱮᱱ ᱛᱟᱯᱮ᱾ ᱦᱟᱞᱮᱞᱩᱭᱟ᱾ ᱪᱮᱫ ᱨᱮᱱᱟᱝ ᱵᱚᱱ ᱜᱟᱞᱢᱟᱨᱟᱜ ᱠᱟᱱᱟ? ᱡᱚᱛᱚ ᱦᱚᱲ ᱵᱚᱱ ᱢᱮᱱᱟ, ᱪᱮᱫ ᱨᱮᱭᱟᱜ ᱵᱚᱱ ᱜᱟᱞᱢᱟᱨᱟᱜ ᱠᱟᱱᱟ? ᱮᱢᱚᱜ ᱵᱟᱵᱚᱫ ᱵᱚᱱ ᱜᱟᱞᱢᱟᱨᱟᱜ ᱠᱟᱱᱟ᱾ ᱟᱨᱮ ᱢᱮᱱ ᱮᱫᱟ, ᱡᱩᱫᱤ ᱮᱢᱚᱜ ᱯᱮ ᱪᱮᱫ ᱞᱮᱠᱷᱟᱡ, ᱡᱩᱫᱤ ᱯᱮ ᱮᱢᱚᱜ ᱠᱷᱟᱡ, ᱡᱩᱫᱤ ᱠᱷᱟᱨᱥᱟᱞᱟ ᱢᱚᱱᱮ ᱛᱮᱯᱮ ᱮᱢᱚᱜ ᱠᱷᱟᱡ, ᱨᱮᱸᱜᱮᱡ ᱜᱤᱭᱟᱹᱧ ᱮᱱ ᱨᱮᱦᱚᱸᱧ ᱮᱢᱚᱜ ᱜᱮᱭᱟ, ᱡᱩᱫᱤ ᱯᱮ ᱮᱢᱚᱜ ᱠᱷᱟᱡ, ᱱᱚᱰᱮ ᱢᱮᱱᱫᱟ, ᱤᱥᱚᱨ ᱫᱚ ᱡᱚᱛᱚ ᱥᱮᱫ ᱛᱮ ᱫᱟᱭᱟ ᱟᱯᱮ ᱨᱮᱭᱟᱜ ᱫᱟᱲᱮ ᱢᱮᱱᱟᱜ ᱛᱟᱭᱟ, ᱡᱮᱢᱚᱱ ᱟᱯᱮᱭᱟᱜ ᱚᱠᱟ ᱡᱟᱹᱨᱩᱲ, ᱚᱱᱟ ᱫᱚ ᱡᱟᱣᱜᱮ ᱛᱟᱦᱮᱱ ᱛᱟᱯᱮ᱾ ᱦᱟᱞᱮᱞᱩᱭᱟ᱾ ᱡᱟᱣᱜᱮ ᱛᱟᱦᱮᱱ ᱛᱟᱯᱮ᱾ ᱥᱚᱵ ᱥᱚᱢᱚᱭ ᱛᱟᱦᱮᱱ ᱛᱟᱯᱮ᱾ ᱞᱟᱦᱟ ᱥᱮᱫ ᱯᱟᱲᱦᱟᱣ ᱢᱮ᱾ ᱥᱟᱱᱟᱢ ᱵᱷᱟᱜᱮ ᱠᱟᱹᱢᱤ ᱞᱟᱹᱜᱤᱫ ᱯᱮ ᱥᱟᱨᱮᱲᱚᱜ᱾ ᱟᱨ ᱚᱱᱟᱛᱮ ᱡᱮᱢᱚᱱ ᱡᱚᱛᱚ ᱞᱮᱠᱟᱱ ᱵᱷᱟᱜᱮ ᱠᱟᱹᱢᱤ ᱞᱟᱹᱜᱤᱫ ᱠᱷᱩᱞᱟᱹᱥᱟ ᱛᱮᱯᱮ ᱫᱟᱱ ᱫᱟᱲᱮᱭᱟᱜᱼᱟ᱾ ᱮᱨ ᱜᱮ ᱵᱟᱢ ᱮᱨ ᱞᱮᱫ ᱠᱷᱟᱱ ᱵᱟᱢ ᱤᱨᱟ, ᱟᱨ ᱵᱟᱢ ᱤᱨ ᱞᱮᱠᱷᱟᱱ ᱫᱚ ᱠᱷᱩᱞᱟᱹᱥᱟ ᱛᱮᱫᱚ ᱵᱟᱢ ᱮᱢ ᱫᱟᱲᱮᱭᱟᱜᱼᱟ᱾ ᱱᱚᱰᱮᱭ ᱢᱮᱱ ᱮᱫᱟ, ᱡᱩᱫᱤ ᱯᱮ ᱫᱟᱱ ᱯᱮ ᱮᱢ ᱞᱮᱱᱠᱷᱟᱱ ᱤᱥᱥᱚᱨ ᱫᱚ ᱡᱚᱛᱚ ᱥᱮᱫ ᱛᱮ ᱫᱟᱭᱟ ᱟᱯᱮ ᱨᱮᱭᱟᱜ ᱫᱟᱲᱮ ᱢᱮᱱᱟᱜ ᱛᱟᱭᱟ, ᱡᱮᱢᱚᱱ ᱟᱯᱮᱭᱟᱜ ᱚᱠᱟ ᱡᱟᱹᱨᱩᱲ ᱚᱱᱟ ᱫᱚ ᱡᱟᱣᱜᱮ ᱛᱟᱦᱮᱱ ᱛᱟᱯᱮ, ᱟᱨ ᱮᱠᱮᱱ ᱤᱱᱟᱹ ᱢᱚᱛᱚ ᱫᱚ ᱵᱟᱝ, ᱟᱨ ᱚᱱᱟᱛᱮ ᱡᱮᱢᱚᱱ ᱡᱚᱛᱚ ᱞᱮᱠᱟᱱ ᱵᱷᱟᱹᱜᱤ ᱠᱟᱹᱢᱤ ᱞᱟᱹᱜᱤᱫ ᱠᱷᱩᱞᱟᱹᱥᱟ ᱢᱚᱱ ᱛᱮᱯᱮ ᱫᱟᱱ ᱫᱟᱲᱮᱭᱟᱜᱼᱟ᱾ ᱛᱮᱦᱮᱧ ᱟᱵᱚ ᱠᱷᱩᱞᱟᱹᱥᱟ ᱢᱚᱱ ᱛᱮ ᱵᱟᱵᱚᱱ ᱫᱟᱱ ᱫᱟᱲᱮᱭᱟᱜ ᱠᱟᱱᱟ᱾ ᱦᱮᱸ ᱠᱟᱱᱟ ᱥᱮ ᱵᱟᱝ ᱠᱟᱱᱟ? ᱮᱢᱚᱜ ᱮᱢ ᱢᱮᱱ ᱠᱟᱫᱟ ᱰᱷᱮᱨ, ᱢᱮᱱᱠᱷᱟᱱ ᱵᱟᱢ ᱮᱢ ᱫᱟᱲᱮᱭᱟᱜ ᱠᱟᱱᱟ᱾ ᱪᱮᱫᱟᱜ? ᱮᱱᱛᱮ ᱮᱢᱚᱜ ᱵᱟᱵᱚᱱ ᱦᱮᱣᱟᱣ ᱠᱟᱱᱟ᱾ ᱮᱢᱚᱜ ᱦᱮᱣᱟᱜ ᱛᱟᱵᱚᱱ ᱯᱮ, ᱮᱢᱚᱜ ᱦᱮᱣᱟᱜ ᱛᱟᱵᱚᱱ ᱯᱮ, ᱟᱨ ᱧᱮᱞ ᱯᱮ ᱤᱥᱥᱚᱨ ᱵᱟᱵᱟ ᱪᱮᱫ ᱞᱮᱠᱟ ᱟᱭᱟᱜ ᱵᱷᱚᱨ ᱫᱟᱱ ᱛᱮ ᱟᱵᱚᱭ ᱯᱮᱨᱮᱡ ᱮᱫ ᱵᱚᱱᱟ᱾ 11 ᱠᱟᱹᱞᱤ ᱯᱟᱲᱦᱟᱣ ᱢᱮ᱾ ᱥᱟᱱᱟᱢᱟᱜ ᱨᱮᱯᱮ ᱠᱤᱥᱟᱹᱬ ᱟᱠᱟᱱ ᱛᱮ᱾ ᱥᱟᱱᱟᱢᱟᱜ ᱨᱮᱯᱮ ᱠᱤᱥᱟᱹᱬ ᱟᱠᱟᱱ ᱛᱮ᱾ ᱜᱚᱴᱟ ᱥᱚᱲᱟ ᱢᱚᱱ ᱞᱟᱹᱜᱤᱫ᱾ ᱜᱚᱴᱟ ᱥᱚᱲᱟ ᱢᱚᱱ ᱞᱟᱹᱜᱤᱫ᱾ ᱚᱱᱮ ᱚᱠᱟᱴᱟᱜ ᱟᱞᱮ ᱦᱚᱛᱮ ᱛᱮ ᱤᱥᱥᱚᱨᱟᱜ ᱜᱩᱱ ᱢᱟᱱᱟᱣ ᱡᱚᱦᱟᱨ ᱜᱮ ᱦᱩᱭ ᱦᱚᱪᱚᱭᱮ᱾ ᱤᱧᱟᱹᱜ ᱴᱨᱟᱱᱥᱞᱮᱥᱚᱱ ᱨᱮ ᱱᱚᱝᱠᱟᱭ ᱢᱮᱱ ᱮᱫᱟ, ᱟᱯᱮ ᱫᱚ ᱡᱚᱛᱚ ᱥᱮᱫ ᱛᱮᱯᱮ ᱠᱤᱥᱟᱹᱬᱚᱜᱼᱟ᱾ ᱟᱯᱮ ᱫᱚ ᱡᱚᱛᱚ ᱥᱮᱫ ᱛᱮᱯᱮ ᱠᱤᱥᱟᱹᱬᱚᱜᱼᱟ, ᱡᱮᱢᱚᱱ ᱥᱚᱲᱟ ᱢᱚᱱ ᱛᱮᱯᱮ ᱫᱟᱱ ᱫᱟᱲᱮᱭᱟᱜ, ᱟᱨ ᱚᱱᱟ ᱛᱮᱜᱮ ᱟᱞᱮ ᱦᱚᱛᱮ ᱛᱮ ᱤᱥᱥᱚᱨ ᱫᱚ ᱜᱩᱱ ᱢᱟᱱᱟᱣ ᱡᱚᱦᱟᱨᱮ ᱮᱢ ᱚᱪᱚᱜᱼᱟ᱾ 12 ᱠᱟᱹᱞᱤ ᱯᱟᱲᱦᱟᱣ ᱢᱮ᱾ ᱮᱱᱛᱮ ᱱᱚᱣᱟ ᱥᱮᱵᱚᱠ ᱠᱟᱹᱢᱤ ᱨᱮᱭᱟᱜ ᱥᱟᱵ ᱫᱟᱵ ᱫᱚ ᱥᱚᱱᱚᱛ ᱠᱚ ᱨᱮᱭᱟᱜ ᱴᱚᱱᱴᱟᱭ ᱯᱩᱨᱟᱹᱣ ᱮᱫᱟ᱾ ᱦᱮᱸ, ᱴᱚᱱᱴᱟᱭ ᱯᱩᱨᱟᱹᱣ ᱮᱫᱟ᱾ ᱟᱯᱮᱭᱟᱜ ᱱᱚᱣᱟ ᱠᱟᱹᱢᱤ, ᱪᱮᱫ ᱠᱟᱹᱢᱤ? ᱫᱟᱱ ᱮᱢᱚᱜ ᱨᱮᱭᱟᱜ ᱠᱟᱹᱢᱤ᱾ ᱟᱯᱮᱭᱟᱜ ᱱᱚᱣᱟ ᱫᱟᱱ ᱮᱢᱚᱜ ᱨᱮᱭᱟᱜ ᱠᱟᱹᱢᱤ ᱮᱠᱮᱱ ᱤᱥᱥᱚᱨ ᱨᱮᱱ ᱦᱚᱲᱟᱜ ᱴᱚᱱᱴᱟᱭ ᱯᱩᱨᱟᱹᱣᱮᱫ ᱛᱟᱠᱚᱣᱟ, ᱚᱱᱟ ᱫᱚ ᱵᱟᱝ᱾ ᱤᱥᱥᱚᱨ ᱥᱮᱡ ᱟᱹᱰᱤ ᱩᱛᱟᱹᱨ ᱦᱚᱲᱟᱜ ᱜᱩᱱ ᱢᱟᱱᱟᱣ ᱡᱚᱦᱟᱨ ᱦᱚᱸ ᱥᱟᱨᱮᱲᱚᱜᱼᱟ᱾ ᱛᱤᱨᱮ ᱮᱢᱚᱜ ᱵᱚᱱ ᱪᱮᱫᱟ, ᱛᱤᱨᱮᱵᱚᱱ ᱮᱢᱟᱜ ᱠᱟᱱᱟ, ᱩᱱᱨᱮ ᱦᱩᱭ ᱫᱟᱲᱮᱭᱟᱜᱼᱟ ᱟᱵᱚ ᱛᱟᱞᱟᱨᱮ ᱢᱤᱫᱴᱮᱱ ᱱᱚᱝᱠᱟᱱ ᱦᱚᱲ ᱢᱮᱱᱟᱭᱟ ᱡᱟᱦᱟᱸᱭ ᱫᱚ ᱡᱟᱦᱟᱱᱟᱜ ᱡᱟᱹᱨᱩᱲ ᱢᱮᱱᱟᱜ ᱛᱟᱭᱟ᱾ ᱱᱚᱝᱠᱟ ᱦᱩᱭ ᱫᱟᱲᱮᱭᱟᱜ ᱜᱮᱭᱟ, ᱢᱤᱫᱴᱮᱱ ᱦᱚᱲ ᱦᱩᱭ ᱫᱟᱲᱮᱭᱟᱜᱼᱟ ᱨᱩᱣᱟᱹ ᱠᱟᱹᱦᱤᱞ ᱟᱠᱟᱱᱟ, ᱡᱟᱹᱨᱩᱲ ᱢᱮᱱᱟᱜᱼᱟ ᱩᱱᱤ ᱴᱷᱮᱱ, ᱡᱟᱹᱨᱩᱲ ᱢᱮᱱᱟᱜ ᱛᱟᱭᱟ᱾ ᱟᱨ ᱩᱱᱤ ᱡᱟᱹᱨᱩᱲ ᱚᱱᱟ ᱥᱚᱢᱚᱭ ᱨᱮ ᱟᱵᱚ ᱵᱚᱱ ᱜᱚᱲᱚ ᱫᱟᱲᱮᱭᱟᱭᱟ᱾ ᱡᱩᱫᱤ ᱟᱵᱚ ᱮᱢᱚᱜ ᱵᱚᱱ ᱪᱮᱫ ᱞᱮᱠᱷᱟᱡ, ᱢᱟᱱᱰᱤᱨ ᱨᱮ ᱯᱚᱭᱥᱟ ᱛᱟᱦᱮᱱᱟ᱾ ᱢᱤᱫᱴᱮᱱ ᱦᱚᱲ ᱡᱩᱫᱤ ᱢᱩᱦᱤᱢ ᱨᱮᱭ ᱯᱟᱲᱟᱣ ᱟᱠᱟᱱᱟ, ᱜᱚᱭᱮᱨ ᱨᱮᱭ ᱯᱟᱲᱟᱣ ᱟᱠᱟᱱᱟ, ᱢᱩᱥᱠᱤᱞᱟᱜ ᱨᱮᱭ ᱯᱟᱲᱟᱣ ᱟᱠᱟᱱᱟ, ᱩᱱᱤ ᱵᱚᱱ ᱮᱢ ᱫᱟᱲᱮᱭᱟᱭᱟ᱾ ᱟᱨ ᱩᱱᱤ ᱵᱚᱱ ᱮᱢᱟᱭ ᱠᱷᱟᱡ, ᱩᱱᱤ ᱫᱚᱭ ᱨᱟᱹᱥᱠᱟᱹᱜᱼᱟ ᱥᱮ ᱵᱟᱭ ᱨᱟᱹᱥᱠᱟᱹᱜᱼᱟ? ᱛᱮᱦᱮᱧ ᱫᱚ ᱩᱱᱤ ᱵᱟᱹᱵᱩᱭ ᱚᱠᱟᱭᱮᱱ ᱛᱟᱵᱚᱱ ᱪᱚ, ᱱᱚᱰᱮ ᱵᱷᱤᱰᱤᱭᱳᱭ ᱵᱮᱱᱟᱣᱮᱫ ᱠᱟᱱ ᱛᱟᱦᱮᱸ ᱠᱟᱱᱟ᱾ ᱯᱟᱹᱦᱤᱞ ᱦᱤᱞᱳᱜ ᱫᱚ ᱩᱱᱤ ᱫᱚᱭ ᱜᱟᱲᱵᱟᱲᱟᱣ ᱠᱮᱫᱮᱭᱟᱞᱮ᱾ ᱱᱚᱰᱮ ᱟᱹᱰᱤ ᱢᱚᱡᱽ ᱢᱤᱫᱴᱮᱡ ᱚᱱᱟ ᱥᱴᱮᱱᱰ ᱮ ᱵᱮᱱᱟᱣ ᱟᱠᱟᱫ ᱛᱟᱦᱮᱸᱜᱼᱟ ᱴᱷᱮᱸᱜᱟ ᱨᱮᱱᱟᱝ, ᱟᱨ ᱪᱚᱴ ᱨᱮ ᱫᱚᱦᱚ ᱟᱠᱟᱫ ᱛᱟᱦᱮᱸ ᱠᱟᱱᱟ ᱩᱱᱤᱭᱟᱜ ᱢᱳᱵᱟᱭᱤᱞ᱾ ᱟᱞᱮᱨᱮᱱ ᱵᱚᱭᱦᱟ ᱨᱳᱦᱤᱛ ᱦᱮᱡ ᱮᱱᱟᱭ, ᱟᱭᱟᱜ ᱱᱚᱜᱼᱚᱭ ᱱᱚᱣᱟ ᱮᱠᱫᱚᱢ ᱟᱹᱜᱩ ᱠᱮᱫᱟ, ᱟᱨ ᱟᱹᱜᱩ ᱠᱟᱛᱮ ᱩᱱᱤ ᱢᱟ ᱪᱤᱠᱟ ᱞᱮᱠᱟᱛᱮ ᱱᱚᱝᱠᱟ ᱠᱟᱛᱮ ᱢᱟ ᱚᱱᱟ ᱢᱟᱭ ᱵᱷᱤᱸᱫᱟᱹᱲ ᱠᱮᱫ ᱛᱟᱭ᱾ ᱵᱮᱪᱟᱨᱟ ᱞᱟᱡᱟᱣ ᱛᱮᱭ ᱫᱟᱹᱲ ᱠᱮᱫᱟ᱾ ᱠᱷᱩᱵ ᱮ ᱦᱚᱦᱚ ᱵᱟᱲᱟ ᱟᱫᱮᱭᱟ, ᱵᱟᱭ ᱦᱮᱡ ᱞᱮᱱᱟ᱾ ᱟᱫᱚ ᱨᱳᱦᱤᱛ ᱛᱟᱜ ᱚᱲᱟᱜ ᱨᱮ ᱢᱤᱫᱴᱮᱱ ᱥᱴᱮᱱᱰ ᱛᱟᱦᱮᱸ ᱠᱟᱱᱟ, ᱚᱠᱟ ᱫᱚ ᱰᱷᱮᱨ ᱞᱟᱦᱟ ᱨᱮᱭ ᱠᱤᱨᱤᱧ ᱟᱠᱟᱫ ᱛᱟᱦᱮᱸ ᱠᱟᱱᱟ, ᱱᱤᱛᱚᱜ ᱫᱚ ᱟᱹᱰᱤ ᱡᱟᱹᱥᱛᱤ ᱫᱚ ᱵᱟᱭ ᱚᱱᱟ ᱫᱚ ᱤᱥᱛᱮᱢᱟᱞᱮᱫ ᱠᱟᱱ ᱛᱟᱦᱮᱸ ᱠᱟᱱᱟ᱾ ᱟᱫᱚ ᱫᱚᱥᱟᱨ ᱦᱤᱞᱳᱜ ᱦᱮᱡ ᱠᱟᱛᱮ, ᱦᱚᱞᱟᱱᱚᱜ ᱦᱮᱡ ᱠᱟᱛᱮ ᱢᱮᱛᱟ ᱫᱮᱭᱟ, "ᱱᱚᱜᱼᱚᱭ ᱦᱟᱱᱟ ᱩᱱ ᱦᱤᱞᱳᱜ ᱢᱟᱧ ᱵᱷᱤᱸᱫᱟᱹᱲ ᱠᱮᱫ ᱛᱟᱢ, ᱱᱚᱜᱼᱚᱭ ᱱᱚᱣᱟ ᱫᱚ ᱵᱟᱝ ᱵᱷᱤᱸᱫᱟᱹᱲᱚᱜᱼᱟ᱾" ᱟᱫᱚ ᱮᱢᱟᱫᱮ ᱠᱷᱟᱡ ᱟᱹᱰᱤ ᱠᱩᱥᱤ, ᱮᱠᱫᱚᱢ ᱱᱚᱰᱮ ᱦᱮᱡ ᱜᱚᱫ ᱮᱱᱟ, ᱮᱠᱫᱚᱢ ᱥᱮᱴᱟᱯ ᱮ ᱞᱟᱜᱟᱣ ᱜᱚᱫ ᱮᱱᱟ, ᱮᱠᱫᱚᱢ ᱤᱧ ᱧᱮᱞᱮ ᱠᱟᱱᱟ, ᱮᱠᱫᱚᱢ ᱯᱩᱨᱟᱹ ᱱᱚᱛᱮ, ᱦᱮᱸ, ᱟᱹᱰᱤ ᱨᱟᱹᱥᱠᱟᱹ᱾ ᱦᱮᱸ, ᱢᱤᱫᱴᱮᱡ ᱜᱚᱜᱚ ᱦᱚᱲᱮ ᱢᱮᱛᱟᱭ ᱠᱟᱱᱟ, "ᱩᱰ, ᱚᱪᱚᱜ ᱧᱚᱜᱚᱜ ᱢᱮ", ᱮᱠᱫᱚᱢ ᱵᱟᱭ ᱚᱪᱚᱜᱚᱜ ᱠᱟᱱᱟ, ᱮᱠᱫᱚᱢ ᱚᱸᱰᱮ ᱜᱮ ᱟᱹᱰᱤ ᱨᱟᱹᱥᱠᱟᱹ᱾ ᱮᱠᱫᱚᱢ ᱚᱱᱠᱟᱭ ᱤᱭᱟᱹ ᱵᱟᱲᱟ ᱠᱮᱫᱟᱭ, ᱵᱷᱤᱰᱤᱭᱳ ᱵᱟᱲᱟ ᱠᱮᱫᱟ, ᱤᱱᱟᱹ ᱛᱟᱭᱚᱢ ᱟᱫᱚ ᱮᱢ ᱨᱩᱣᱟᱹᱲᱟᱭ ᱞᱟᱹᱜᱤᱫ ᱮ ᱪᱟᱞᱟᱣ ᱮᱱᱟ᱾ "ᱱᱚᱜᱼᱚᱭ ᱛᱟᱢ, ᱮᱢ ᱨᱩᱣᱟᱹᱲ᱾" "ᱵᱟᱝ, ᱵᱟᱝ, ᱱᱚᱣᱟ ᱫᱚ ᱟᱢ ᱞᱟᱹᱜᱤᱫ, ᱟᱢᱤᱧ ᱮᱢ ᱟᱠᱟᱫ ᱢᱮ᱾" "ᱤᱧᱮᱢ ᱮᱢ ᱠᱟᱣᱫᱤᱧᱟ? ᱛᱤᱱᱟᱹᱜ ᱯᱚᱭᱥᱟ?" "ᱵᱟᱝ, ᱯᱚᱭᱥᱟ ᱫᱚ ᱵᱟᱝ, ᱮᱭᱥᱮ ᱛᱮᱜᱮ᱾" ᱟᱹᱰᱤ ᱠᱩᱥᱤ, ᱱᱩᱱᱟᱹᱜ ᱠᱩᱥᱤᱭᱮᱱᱟ, ᱛᱮᱦᱮᱧ ᱢᱟ ᱦᱮᱡ ᱦᱚᱸ ᱵᱟᱭ ᱦᱮᱡ ᱞᱮᱱ᱾ ᱵᱟᱝ, ᱵᱟᱝ, ᱚᱱᱟ ᱫᱚ ᱵᱟᱝ ᱠᱟᱱᱟ, ᱯᱟᱥᱮᱡ ᱛᱮᱦᱮᱧ ᱪᱮᱫ ᱠᱟᱹᱢᱤ ᱨᱮᱪᱚ ᱢᱮᱱᱟᱜ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱢᱤᱫᱴᱮᱱ ᱦᱚᱲ ᱡᱟᱦᱟᱱᱟᱜ ᱮᱢ ᱮᱢᱟᱭ ᱠᱷᱟᱡ ᱵᱟᱭ ᱠᱩᱥᱤᱜᱼᱟ? ᱠᱩᱥᱤᱜ ᱜᱮᱭᱟ, ᱦᱮᱸ ᱥᱮ ᱵᱟᱝ? ᱟᱵᱚ ᱡᱩᱫᱤ ᱢᱟᱱᱰᱤᱨ ᱨᱮ ᱮᱢᱚᱜ ᱵᱚᱱ ᱪᱮᱫ ᱞᱮᱠᱷᱟᱡ, ᱢᱟᱱᱰᱤᱨ ᱨᱮ ᱯᱚᱭᱥᱟ ᱴᱟᱠᱟ ᱛᱟᱦᱮᱸ ᱞᱮᱱᱠᱷᱟᱱ, ᱡᱟᱦᱟᱸᱭ ᱢᱤᱫᱴᱮᱱ ᱦᱚᱲ ᱡᱟᱹᱨᱩᱲ ᱨᱮ ᱯᱟᱲᱟᱣ ᱟᱠᱟᱱ, ᱢᱩᱦᱤᱢ ᱨᱮ ᱯᱟᱲᱟᱣ ᱟᱠᱟᱱ, ᱩᱱᱤ ᱵᱚᱱ ᱜᱚᱲᱚᱣᱟᱭ ᱠᱷᱟᱱ ᱠᱩᱥᱤᱭᱟᱭ ᱥᱮ ᱵᱟᱭ ᱠᱩᱥᱤᱭᱟ? ᱟᱨ ᱠᱩᱥᱤ ᱞᱮᱱᱠᱷᱟᱱ ᱪᱮᱫ ᱮ ᱢᱮᱱᱟ? "ᱦᱮ ᱯᱨᱚᱵᱷᱩ, ᱥᱟᱨᱦᱟᱣ ᱠᱚᱜ ᱢᱮ ᱟᱢ, ᱮᱱᱛᱮ ᱟᱢ ᱫᱚ ᱱᱚᱣᱟ ᱢᱟᱱᱰᱤᱨ ᱥᱮᱫ ᱠᱷᱚᱱ ᱤᱧ ᱜᱚᱲᱚᱢ ᱮᱢᱟᱫᱤᱧᱟ᱾" ᱛᱤᱨᱮ ᱫᱟᱱ ᱮᱢᱚᱜ ᱵᱚᱱ ᱪᱮᱫᱟ, ᱛᱤᱨᱮ ᱢᱩᱦᱤᱢ ᱨᱮ ᱢᱮᱱᱟᱜ ᱠᱚ ᱦᱚᱲ ᱠᱚᱵᱚᱱ ᱜᱚᱲᱚ ᱟᱠᱚᱣᱟ, ᱮᱠᱮᱱ ᱩᱱᱠᱩᱣᱟᱜ ᱴᱩᱱᱴᱟ ᱢᱟᱨᱟᱜ ᱠᱟᱱ ᱚᱱᱟ ᱠᱟᱛᱷᱟ ᱫᱚ ᱵᱟᱝ ᱠᱟᱱᱟ᱾ ᱚᱱᱟ ᱮᱢᱚᱜ ᱛᱮ ᱪᱮᱫ ᱵᱚᱱ ᱪᱤᱠᱟᱭᱮᱫᱟ? ᱡᱟᱦᱟᱸᱭ ᱠᱚ ᱧᱟᱢᱮᱫ ᱠᱟᱱ ᱩᱱᱠᱩ ᱫᱚ ᱤᱥᱥᱚᱨ ᱠᱚ ᱥᱟᱨᱦᱟᱣ ᱤᱫᱤᱭᱟ᱾ ᱦᱟᱞᱮᱞᱩᱭᱟ᱾ ᱛᱤᱨᱮ ᱱᱚᱣᱟ ᱜᱟᱹᱰᱤ ᱞᱮ ᱠᱤᱨᱤᱧᱮᱫ ᱠᱟᱱ ᱛᱟᱦᱮᱸ ᱠᱟᱱᱟ, ᱢᱟᱨᱮᱭᱟᱜ ᱜᱟᱹᱰᱤ ᱠᱤᱨᱤᱧ ᱞᱟᱹᱜᱤᱫ ᱞᱮ ᱠᱩᱨᱩᱢᱩᱴᱩᱭᱮᱫ ᱛᱟᱦᱮᱸ ᱠᱟᱱᱟ᱾ ᱟᱫᱚ ᱱᱚᱝᱠᱟ ᱞᱮ ᱧᱮᱞ ᱵᱟᱲᱟ ᱠᱮᱫᱟ, ᱢᱟᱨᱮᱭᱟᱜ ᱜᱟᱹᱰᱤ ᱨᱮᱦᱚᱸ ᱞᱳᱱ ᱦᱟᱛᱟᱣ ᱞᱮᱠᱷᱟᱡ ᱮᱢᱚᱜ ᱮᱢᱚᱜ ᱛᱮ ᱚᱱᱟ ᱨᱮᱱᱟᱜ ᱤᱱᱴᱟᱨᱮᱥᱴ ᱨᱮᱴ ᱡᱟᱹᱥᱛᱤ ᱛᱟᱦᱮᱱ ᱛᱮ ᱱᱟᱣᱟᱱᱟᱜ ᱜᱟᱹᱰᱤ ᱩᱱᱟᱹᱜ ᱜᱮ ᱯᱚᱭᱥᱟ ᱢᱟ ᱠᱷᱚᱨᱪᱟᱜ 4-5 ᱵᱚᱪᱷᱚᱨ ᱨᱮᱢᱟ᱾ ᱴᱷᱤᱠ ᱜᱮᱭᱟ, ᱫᱮᱱ ᱵᱚᱱ ᱠᱩᱨᱩᱢᱩᱴᱩᱭᱟ, ᱱᱟᱣᱟᱱᱟᱜ ᱜᱟᱹᱰᱤ ᱠᱤᱨᱤᱧ ᱞᱟᱹᱜᱤᱫ ᱵᱚᱱ ᱠᱚᱭ ᱡᱚᱝᱟ᱾ ᱟᱨ ᱟᱞᱮ ᱫᱚᱧ ᱢᱮᱱ ᱠᱮᱫ ᱞᱮᱠᱟ ᱫᱤᱱᱟᱹᱢ ᱦᱤᱞᱳᱜ ᱜᱮᱞᱮ ᱠᱚᱭ ᱡᱚᱝᱟ᱾ ᱟᱫᱚ ᱠᱚᱠᱚᱭ ᱞᱮ ᱮᱦᱚᱵ ᱮᱱᱟ᱾ ᱟᱫᱚ ᱠᱚᱠᱚᱭ ᱞᱮ ᱮᱦᱚᱵ ᱮᱱ ᱠᱷᱟᱡ ᱥᱟᱹᱨᱤᱜᱮ ᱯᱟᱹᱦᱤᱞ ᱦᱤᱞᱳᱜ ᱚᱠᱟ ᱥᱮᱫ ᱠᱷᱚᱡ ᱪᱚ ᱚᱱᱛᱮ ᱠᱷᱚᱡ 50,000 ᱴᱟᱠᱟ ᱦᱮᱡ ᱮᱱᱟ᱾ ᱳᱦ, ᱟᱹᱰᱤ ᱠᱩᱥᱤ᱾ ᱯᱨᱚᱵᱷᱩ ᱥᱟᱨᱦᱟᱣ ᱠᱚᱜ ᱢᱮ, ᱯᱨᱚᱵᱷᱩ ᱥᱟᱨᱦᱟᱣ ᱠᱚᱜ ᱢᱮ᱾ ᱤᱱᱟᱹ ᱛᱟᱭᱚᱢ ᱫᱚᱥᱟᱨ ᱦᱤᱞᱳᱜ ᱠᱚᱭ ᱡᱚᱝ ᱞᱟᱦᱟᱨᱮ ᱟᱫᱚ ᱜᱤᱫᱽᱨᱟᱹ ᱫᱚᱠᱚ ᱢᱮᱱᱟ, "ᱯᱟᱯᱟ, ᱛᱮᱦᱮᱧ ᱡᱟᱦᱟᱱ ᱠᱷᱩᱥᱠᱷᱟᱵᱽᱨᱤ ᱢᱮᱱᱟᱜᱼᱟ?" "ᱵᱟᱝ ᱵᱮᱴᱟ, ᱛᱮᱦᱮᱧ ᱫᱚ ᱵᱟᱹᱱᱩᱜᱼᱟ᱾" "ᱫᱮᱱ ᱟᱪᱪᱷᱟ ᱵᱚᱱ ᱠᱚᱭ ᱞᱮᱜᱮ᱾" ᱛᱮᱥᱟᱨ ᱦᱤᱞᱳᱜ, "ᱡᱟᱦᱟᱱ ᱠᱷᱩᱥᱠᱷᱟᱵᱽᱨᱤ ᱢᱮᱱᱟᱜᱼᱟ?" "ᱦᱮᱸ, ᱢᱮᱱᱟᱜ ᱜᱮᱭᱟ᱾" ᱦᱟᱞᱮᱞᱩᱭᱟ᱾ ᱟᱨ 20,000 ᱴᱟᱠᱟ ᱦᱮᱡ ᱮᱱᱟ᱾ ᱟᱫᱚ ᱤᱥᱥᱚᱨ ᱞᱮ ᱛᱷᱟᱭᱚ ᱟᱠᱟᱫᱮ ᱜᱮ, ᱟᱨ ᱞᱮ ᱤᱭᱟᱹ ᱞᱮ ᱜᱮ, ᱥᱟᱨᱦᱟᱣ ᱠᱮᱫ ᱜᱮ᱾ ᱚᱱᱠᱟ ᱜᱮ ᱵᱟᱹᱭ ᱵᱟᱹᱭ ᱛᱮ ᱚᱱᱟ ᱪᱮᱫ ᱞᱮᱠᱟ ᱢᱟᱛᱠᱚᱢ ᱧᱩᱨᱩᱜ ᱞᱮᱠᱟ, ᱦᱮᱸ, ᱱᱚᱰᱮ ᱛᱷᱚᱲᱟ ᱧᱩᱨ ᱮᱱᱟ, ᱵᱟᱨᱭᱟ ᱧᱩᱨ ᱮᱱᱟ, ᱯᱮᱭᱟ ᱧᱩᱨ ᱮᱱᱟ, ᱵᱟᱹᱭ ᱵᱟᱹᱭ ᱛᱮ ᱧᱩᱨᱩᱜ ᱮᱦᱚᱵ ᱮᱱᱟ᱾ ᱦᱟᱭ ᱨᱮ, ᱧᱩᱨᱩᱜ ᱧᱩᱨᱩᱜ ᱛᱮ ᱧᱩᱨᱩᱜ ᱯᱮᱨᱮᱡᱚᱜ ᱮᱦᱚᱵᱚᱜ ᱠᱟᱱ᱾ ᱟᱫᱚ ᱢᱤᱫᱴᱮᱱ ᱦᱚᱲᱮ ᱢᱤᱛᱟᱹᱧ ᱠᱟᱱᱟ, "ᱟᱨ ᱛᱤᱱᱟᱹᱜ ᱡᱟᱹᱨᱩᱲᱟᱢᱟ?" ᱟᱫᱚᱧ ᱢᱮᱛᱟᱭ ᱠᱟᱱᱟ, "ᱚᱱᱟ ᱫᱚ ᱚᱱᱠᱟ ᱫᱚ ᱟᱞᱚᱢ ᱠᱩᱞᱤᱭᱤᱧᱟ᱾ ᱮᱱᱛᱮ ᱞᱟᱡᱟᱣ ᱯᱟᱲᱟ ᱩᱱᱟᱹᱜ ᱤᱧ ᱞᱟᱹᱭᱟ ᱵᱚᱞᱮ, ᱮᱠᱫᱚᱢ ᱱᱤᱛ ᱦᱚᱸ ᱟᱫᱷᱟ ᱜᱟᱱ ᱦᱚᱸ ᱟᱹᱣᱨᱤ ᱦᱩᱭᱩᱜᱼᱟ, ᱦᱮᱸ, ᱟᱫᱷᱟ ᱦᱚᱸ ᱟᱹᱣᱨᱤ ᱯᱮᱨᱮᱡᱚᱜᱼᱟ, ᱟᱨᱮᱢ ᱠᱩᱞᱤᱭᱤᱫᱤᱧᱟ ᱟᱨ ᱛᱤᱱᱟᱹᱜ ᱡᱟᱹᱨᱩᱲᱚᱜᱼᱟ?" ᱟᱫᱚ ᱢᱮᱱᱫᱟ, "ᱦᱮᱸ, ᱞᱟᱹᱭ ᱢᱮ ᱟᱨ ᱛᱤᱱᱟᱹᱜ ᱡᱟᱹᱨᱩᱲᱚᱜᱼᱟ?" ᱢᱮᱱᱫᱟ, "ᱰᱷᱮᱨ ᱜᱮ ᱡᱟᱹᱨᱩᱲᱚᱜ ᱠᱟᱱᱟ᱾" "ᱛᱤᱱᱟᱹᱜ ᱡᱟᱹᱨᱩᱲᱚᱜ ᱠᱟᱱᱟ?" "ᱦᱮᱸ, ᱱᱤᱱᱟᱹᱜ ᱡᱟᱹᱨᱩᱲᱚᱜ ᱠᱟᱱᱟ᱾" ᱢᱮᱱᱫᱟ, "ᱴᱷᱤᱠ ᱜᱮᱭᱟ, ᱚᱱᱟ ᱵᱟᱹᱠᱤ ᱫᱚ ᱤᱧᱤᱧ ᱮᱢᱟ᱾" ᱦᱟᱞᱮᱞᱩᱭᱟ᱾ ᱚᱠᱟ ᱦᱤᱞᱳᱜ ᱱᱚᱣᱟ ᱠᱷᱚᱵᱚᱨ ᱤᱧ ᱴᱷᱮᱡ ᱦᱮᱡ ᱮᱱᱟ, ᱟᱫᱚ ᱩᱱ ᱦᱤᱞᱳᱜ ᱫᱚᱧ ᱫᱚᱱᱟᱹᱧ ᱥᱮᱧ ᱠᱚᱪᱚᱲᱟ, ᱟᱨ ᱪᱮᱫ ᱦᱚᱸ ᱵᱟᱹᱧ ᱨᱚᱲ ᱮᱫᱟ ᱩᱱ ᱦᱤᱞᱳᱜ ᱫᱚ᱾ ᱮᱠᱮᱱ ᱤᱧ ᱨᱮᱱ ᱚᱲᱟᱜ ᱦᱚᱲᱤᱧ ᱞᱟᱹᱭ ᱟᱫᱮᱭᱟ, ᱱᱚᱝᱠᱟ ᱱᱚᱝᱠᱟ ᱠᱷᱚᱵᱚᱨ ᱦᱮᱡ ᱟᱠᱟᱱᱟ, ᱵᱟᱝᱢᱟ ᱢᱤᱫᱴᱮᱱ ᱦᱚᱲ ᱵᱟᱹᱠᱤ ᱯᱚᱭᱥᱟ ᱫᱚ ᱜᱟᱹᱰᱤ ᱞᱟᱹᱜᱤᱫ ᱮ ᱮᱢᱟ ᱵᱚᱱ ᱠᱟᱱᱟ᱾ ᱟᱫᱚ ᱜᱤᱫᱽᱨᱟᱹ ᱦᱤᱞᱳᱜ ᱫᱚ, ᱩᱱ ᱦᱤᱞᱳᱜ ᱫᱚᱠᱚ, ᱵᱟᱹᱞᱤᱧ ᱞᱟᱹᱭ ᱟᱠᱟᱫ ᱠᱚᱣᱟ ᱞᱟᱦᱟ ᱫᱚ, ᱚᱱᱟ ᱠᱚᱭᱡᱚᱝ ᱴᱷᱮᱡ ᱱᱟᱦᱟᱜ ᱞᱤᱧ ᱞᱟᱹᱭ ᱞᱟᱹᱜᱤᱫ, ᱦᱮᱸ᱾ ᱟᱫᱚ ᱛᱚᱵᱮ ᱯᱟᱯᱟ, ᱛᱤᱦᱤᱧ ᱡᱟᱦᱟᱱ ᱠᱷᱚᱵᱚᱨ ᱦᱮᱡ ᱟᱠᱟᱱᱟ? ᱢᱮᱱᱫᱟ, ᱟᱫᱚᱧ ᱢᱮᱛᱟᱫ ᱠᱚᱣᱟ, ᱱᱩᱱᱟᱹᱜ ᱞᱟᱹᱴᱩ ᱠᱷᱚᱵᱚᱨ ᱦᱮᱡ ᱟᱠᱟᱱᱟ, ᱪᱮᱫ ᱞᱮᱠᱟᱛᱤᱧ ᱞᱟᱹᱭᱟ, ᱵᱩᱡᱽ ᱦᱚᱸ ᱵᱟᱹᱧ ᱧᱟᱢ ᱫᱟᱲᱮᱭᱟᱜ ᱠᱟᱱᱟ᱾ ᱫᱮᱱ ᱤᱥᱚᱨ ᱵᱚᱱ ᱥᱟᱨᱦᱟᱣ ᱮᱭᱟ, ᱛᱤᱱᱟᱹᱜ ᱡᱟᱹᱨᱩᱲ ᱛᱟᱦᱮᱸ ᱠᱟᱱᱟ ᱜᱟᱹᱰᱤ ᱞᱟᱹᱜᱤᱫ ᱯᱚᱭᱥᱟ, ᱡᱚᱛᱚ ᱦᱮᱡ ᱪᱩᱠᱟᱹᱣ ᱮᱱᱟ᱾ ᱦᱟᱞᱮᱞᱩᱭᱟ᱾ ᱡᱟᱦᱟᱸ ᱛᱮᱜᱤᱧ ᱪᱟᱞᱟᱜ ᱱᱤᱛᱚᱜ ᱚᱱᱟ ᱜᱟᱹᱰᱤ ᱛᱮ, ᱤᱥᱚᱨᱤᱧ ᱥᱟᱨᱦᱟᱣ ᱮᱭᱟ᱾ ᱦᱟᱞᱮᱞᱩᱭᱟ᱾ ᱮᱱᱛᱮ ᱤᱥᱚᱨ ᱨᱮᱱ ᱦᱚᱲ ᱠᱚ ᱮᱢ ᱠᱟᱣᱫᱤᱧᱟ ᱚᱱᱟ ᱜᱟᱹᱰᱤ᱾ ᱛᱤᱨᱮ ᱟᱵᱚ ᱫᱟᱱ ᱵᱚᱱ ᱮᱢ ᱮᱫᱟ, ᱡᱟᱦᱟᱸᱭᱟᱜ ᱴᱚᱱᱴᱟᱣ ᱢᱮᱱᱟᱜ, ᱡᱟᱦᱟᱸᱭ ᱡᱟᱹᱨᱩᱲ ᱨᱮ ᱢᱮᱱᱟᱜ, ᱩᱱᱤᱭᱟᱜ ᱡᱟᱹᱨᱩᱲᱟᱜ ᱢᱟ ᱯᱩᱨᱟᱹᱣ ᱮᱱ ᱜᱮ, ᱚᱱᱟ ᱥᱟᱶ ᱥᱟᱶᱛᱮ ᱚᱱᱟ ᱡᱟᱦᱟᱸ ᱛᱤᱱ ᱨᱮᱜᱮ ᱚᱱᱟᱭ ᱞᱟᱞᱪᱟᱲ, ᱪᱮᱫ ᱮ ᱪᱮᱠᱟᱭᱟ? ᱮ ᱯᱨᱚᱵᱷᱩ, ᱥᱟᱨᱦᱟᱣ ᱠᱚᱜ ᱢᱮ, ᱱᱩᱭ ᱦᱚᱲ ᱞᱟᱹᱜᱤᱫ ᱤᱧ ᱥᱟᱨᱦᱟᱣᱮᱫ ᱢᱮ ᱠᱟᱱᱟ ᱯᱨᱚᱵᱷᱩ, ᱩᱱᱤ ᱦᱚᱲ ᱞᱟᱹᱜᱤᱫ ᱤᱧ ᱥᱟᱨᱦᱟᱣᱮᱫ ᱢᱮ ᱠᱟᱱᱟ ᱯᱨᱚᱵᱷᱩ, ᱥᱟᱨᱦᱟᱣᱮᱫ ᱢᱮ ᱠᱟᱹᱱᱟᱹᱧ ᱯᱨᱚᱵᱷᱩ᱾ ᱟᱠᱚᱣᱟᱜ ᱡᱟᱹᱨᱩᱲᱟᱜ, ᱟᱠᱚᱣᱟᱜ ᱫᱟᱲᱮ ᱠᱷᱚᱱ ᱵᱟᱹᱲᱛᱤ ᱯᱨᱚᱵᱷᱩ ᱱᱩᱭ ᱫᱚᱭ ᱮᱢ ᱮᱱᱟ᱾ ᱥᱟᱨᱦᱟᱣ ᱠᱚᱜ ᱢᱮ᱾ ᱦᱟᱞᱮᱞᱩᱭᱟ᱾ ᱡᱩᱫᱤ ᱮᱢᱚᱜ ᱵᱚᱱ ᱪᱮᱫ ᱞᱮᱠᱷᱟᱡ, ᱵᱚᱱ ᱮᱢ ᱚᱪᱚᱜᱼᱟ᱾ ᱟᱹᱞᱤᱧ ᱨᱮᱱ ᱜᱤᱫᱽᱨᱟᱹ ᱠᱚ ᱡᱟᱦᱟᱸ ᱛᱤᱱᱟᱹᱜ ᱜᱮᱠᱚ ᱠᱟᱢᱟᱣ, ᱱᱤᱛᱚᱜ ᱟᱹᱰᱤ ᱚᱠᱟ ᱚᱠᱟ ᱫᱚ ᱴᱤᱭᱩᱥᱚᱱ ᱠᱚ, ᱠᱚᱞᱮᱡᱽ ᱨᱮᱠᱚ ᱯᱟᱲᱦᱟᱜ ᱠᱟᱱ ᱡᱚᱠᱷᱮᱡ ᱠᱷᱚᱡ ᱜᱮ ᱴᱤᱭᱩᱥᱚᱱ ᱮᱢᱟᱱ ᱠᱚᱨᱮ ᱠᱚ, ᱴᱤᱭᱩᱥᱚᱱ ᱠᱚ ᱯᱟᱲᱦᱟᱣ ᱠᱚᱣᱟ᱾ ᱡᱟᱦᱟᱸ ᱛᱤᱱᱟᱹᱜ ᱜᱮᱯᱮ ᱠᱟᱢᱟᱣ, ᱫᱚᱥᱣᱟ ᱚᱝᱥ ᱫᱚ ᱚᱠᱚᱭᱟᱜ ᱠᱟᱱᱟ? ᱤᱥᱚᱨᱟᱜ ᱠᱟᱱᱟ᱾ 10 ᱦᱤᱸᱥ ᱫᱚ ᱚᱠᱚᱭᱟᱜ ᱠᱟᱱᱟ? ᱤᱥᱚᱨᱟᱜ ᱠᱟᱱᱟ᱾ ᱚᱱᱟᱛᱮ ᱛᱟᱠ ᱛᱟᱠ ᱨᱮ ᱤᱧ ᱯᱟᱥᱴᱚᱨ ᱠᱚᱧ ᱢᱮᱛᱟ ᱠᱚᱣᱟ, ᱟᱹᱛᱩ ᱰᱤᱦᱟᱹᱛ ᱨᱮᱱ ᱯᱟᱥᱴᱚᱨ, ᱟᱵᱚ ᱵᱤᱥᱣᱟᱹᱥᱤ ᱠᱚ ᱡᱷᱩᱱᱠᱟᱹ ᱠᱤᱨᱤᱧ ᱟᱠᱚ ᱯᱮ᱾ ᱦᱮᱸ, ᱡᱷᱩᱱᱠᱟᱹ ᱱᱮᱛᱟᱨ ᱧᱟᱢᱚᱜᱼᱟ ᱥᱮ ᱵᱟᱝ? ᱠᱟᱹᱴᱤᱡ ᱠᱟᱹᱴᱤᱡ ᱡᱷᱩᱱᱠᱟᱹ᱾ ᱱᱚᱣᱟ ᱤᱭᱟᱹ ᱛᱮᱜᱮ ᱡᱷᱩᱱᱠᱟᱹ ᱠᱤᱨᱤᱧ ᱟᱠᱚ ᱯᱮ, ᱡᱮᱢᱚᱱ 10ᱴᱤ ᱥᱤᱢ ᱢᱮᱱᱟᱭ ᱛᱟᱭ ᱠᱷᱟᱡ, ᱢᱤᱫᱴᱮᱡ ᱥᱤᱢ ᱫᱚ ᱡᱮᱢᱚᱱ ᱡᱷᱩᱱᱠᱟᱹᱭ ᱟᱠᱟᱣᱟᱭ᱾ ᱩᱱᱤ ᱥᱤᱢ ᱫᱚ ᱚᱠᱚᱭ ᱨᱮᱱ ᱠᱟᱱᱟ? ᱤᱥᱚᱨ ᱨᱮᱱ᱾ ᱟᱫᱚ ᱟᱹᱰᱤ ᱫᱤᱱ ᱢᱤᱫᱴᱮᱡ ᱨᱟᱢ ᱠᱤᱥᱠᱩ ᱧᱩᱛᱩᱢᱟᱱ ᱢᱤᱫᱴᱮᱡ ᱦᱚᱲ, ᱱᱮᱛᱟᱨ ᱦᱚᱸ ᱯᱟᱥᱮᱡ ᱢᱮᱱᱟᱭ ᱜᱮᱭᱟ, ᱮ ᱥᱮᱨᱮᱧᱮᱫ ᱛᱟᱦᱮᱸ ᱠᱟᱱᱟ, "ᱢᱤᱢᱤᱫ ᱜᱚᱴᱮᱡ ᱥᱤᱢ ᱥᱟᱺᱰᱤ ᱞᱤᱯᱩᱨᱟᱭ ᱢᱮ ᱫᱟᱫᱟ, ᱯᱟᱹᱭᱜᱟᱹᱱᱟᱭ ᱢᱮ᱾ ᱛᱤᱱ ᱯᱤᱪᱷᱟᱹᱭ ᱫᱚᱱᱟ, ᱩᱱ ᱯᱤᱪᱷᱟᱹ ᱡᱷᱟᱢ ᱞᱟᱹᱠᱤᱨ, ᱡᱷᱟᱢᱠᱟ ᱞᱟᱹᱠᱤᱨ, ᱡᱟᱸᱜᱟ ᱥᱟᱰᱮ ᱡᱷᱟᱢ ᱡᱷᱟᱢ, ᱞᱟᱦᱟᱨᱮ ᱡᱚᱢ ᱨᱟᱡᱟ ᱡᱷᱩᱢᱩᱨ ᱡᱷᱩᱢᱩᱨ᱾" ᱟᱫᱚ ᱠᱟᱹᱴᱤᱡ ᱨᱮᱧ ᱛᱟᱦᱮᱸ ᱠᱟᱱ ᱡᱚᱠᱷᱮᱡ ᱱᱚᱣᱟ ᱥᱮᱨᱮᱧ ᱠᱷᱩᱵ ᱞᱮ ᱟᱸᱡᱚᱢᱮᱫ ᱠᱟᱱ ᱛᱟᱦᱮᱸ ᱠᱟᱱᱟ᱾ ᱡᱷᱩᱱᱠᱟᱹ ᱵᱚᱱ ᱟᱠᱟᱣ ᱟᱠᱚᱣᱟ, ᱤᱥᱚᱨᱟᱜ 10 ᱦᱤᱸᱥ ᱵᱚᱱ ᱮᱢᱟ᱾ 10ᱴᱤ ᱥᱤᱢ ᱢᱮᱱᱟᱜ ᱠᱚᱛᱟᱢ, ᱢᱤᱫᱴᱮᱡ ᱥᱤᱢ ᱫᱚ ᱚᱠᱚᱭ ᱨᱮᱱ ᱠᱟᱱᱟ? ᱤᱥᱚᱨ ᱨᱮᱱ᱾ ᱦᱚᱸ, ᱯᱟᱥᱴᱚᱨ ᱥᱩᱥᱤᱞᱮ ᱢᱮᱱ ᱠᱮᱫ 10ᱴᱤ ᱥᱤᱢ, ᱛᱤᱱᱟᱹᱜ ᱢᱮᱱᱟᱜ ᱠᱚ ᱛᱟᱢᱟ? ᱟᱵᱚᱨᱮᱱ ᱢᱟ 20ᱴᱤ ᱢᱮᱱᱟᱜ ᱠᱚ᱾ ᱢᱮᱱᱫᱟ ᱛᱚᱵᱮ ᱵᱟᱨᱭᱟ ᱨᱮ ᱡᱷᱩᱱᱠᱟᱹ ᱟᱠᱟ᱾ ᱴᱷᱤᱠ ᱜᱮᱭᱟ, ᱚᱠᱚᱭᱴᱟᱜ ᱵᱚᱱ ᱟᱠᱟᱣᱟᱭᱟ? ᱦᱚᱸ, ᱩᱱᱤ ᱩᱱᱤᱴᱟᱜ ᱵᱚᱨᱚᱡ ᱵᱚᱨᱚᱡ᱾ ᱦᱮᱸ, ᱩᱱᱤ ᱫᱚ ᱱᱟᱦᱟᱜ ᱱᱤᱭᱟᱹ ᱨᱟᱵᱟᱝ ᱦᱚᱸ ᱯᱟᱥᱮᱡ ᱵᱟᱭ ᱯᱟᱨᱚᱢ ᱪᱚ ᱪᱮᱫ ᱪᱚ, ᱩᱱᱤ ᱟᱠᱟᱣᱟᱭ ᱯᱮ᱾ ᱤᱥᱚᱨ ᱵᱟᱵᱟ ᱢᱤᱫ ᱫᱤᱱ ᱤᱥᱨᱟᱭᱮᱞ ᱠᱚᱭ ᱫᱷᱚᱢᱠᱟᱣ ᱠᱚᱣᱟ, "ᱟᱞᱚᱯᱮ ᱟᱹᱜᱩ ᱠᱚᱣᱟ ᱡᱟᱱᱣᱟᱨ ᱠᱚ ᱱᱚᱰᱮ ᱤᱭᱟᱹ ᱞᱟᱹᱜᱤᱫ, ᱫᱟᱲᱮ ᱞᱟᱹᱜᱤᱫ᱾" ᱮᱱᱛᱮ ᱡᱟᱦᱟᱸᱭ ᱱᱟᱦᱟᱜ ᱮᱠᱫᱚᱢ ᱞᱮᱸᱡᱮᱨ ᱞᱮᱸᱡᱮᱨ ᱥᱩᱱᱩᱡ ᱛᱷᱚᱠᱲᱮᱭᱤᱡ, ᱦᱮᱸ, ᱮᱠᱮᱱ ᱥᱩᱱᱩᱡ ᱛᱷᱚᱠᱲᱮ ᱢᱚᱛᱚ ᱫᱚ ᱡᱚᱛᱚ ᱥᱮᱫ ᱛᱷᱚᱠᱲᱮ, ᱦᱮᱸ, ᱟᱫᱚ ᱵᱟᱹᱧ ᱨᱚᱲᱟ ᱵᱟᱠᱷᱟᱡ ᱞᱟᱡᱟᱣ ᱯᱟᱲᱟ᱾ ᱡᱚᱛᱚ ᱥᱮᱫ ᱛᱷᱚᱠᱲᱮᱭᱤᱡ, ᱡᱟᱦᱟᱸ ᱞᱮᱠᱟ ᱛᱮᱠᱚ ᱟᱹᱨᱩᱵ ᱥᱟᱯᱷᱟ ᱠᱮᱫᱮᱭᱟ ᱟᱨ ᱠᱚ ᱤᱫᱤ ᱟᱠᱟᱫᱮᱭᱟ, ᱱᱤᱭᱟᱹ ᱨᱟᱵᱟᱝ ᱫᱚ ᱱᱟᱦᱟᱜ ᱵᱟᱭ ᱯᱟᱨᱚᱢᱟ᱾ ᱟᱫᱚ ᱤᱥᱚᱨ ᱵᱟᱵᱟ ᱫᱚᱢ ᱴᱷᱚᱠᱟᱣ ᱫᱟᱲᱮᱭᱟᱭᱟ? ᱵᱟᱢ ᱴᱷᱚᱠᱟᱣ ᱫᱟᱲᱮᱭᱟᱜᱼᱟ᱾ ᱚᱱᱟᱛᱮ ᱢᱮᱱᱫᱟ, "ᱟᱞᱚᱯᱮ ᱟᱹᱜᱩ ᱠᱚᱣᱟ᱾ ᱡᱚᱢ ᱨᱮᱭᱟᱜ ᱥᱟᱱᱟ ᱢᱮᱱᱟᱜ ᱛᱤᱧᱟᱹ᱾ ᱡᱤᱞ ᱡᱚᱢ ᱨᱮᱭᱟᱜ ᱥᱟᱱᱟ ᱛᱟᱦᱮᱱ ᱛᱤᱧ ᱠᱷᱟᱡ ᱫᱚ ᱜᱚᱴᱟ ᱤᱭᱟᱹ ᱨᱮᱱ, ᱩᱱᱠᱩ ᱵᱤᱨ ᱠᱚᱨᱮᱱ ᱡᱚᱛᱚ ᱢᱟᱠᱚ ᱤᱧ ᱨᱮᱱ ᱠᱟᱱ ᱜᱮ᱾ ᱫᱟᱱ ᱤᱧ ᱟᱹᱜᱩ ᱢᱮᱛᱟ ᱯᱮ, ᱚᱱᱟ ᱫᱚ ᱤᱧ ᱞᱟᱹᱜᱤᱫ ᱤᱧ ᱢᱮᱛᱟ ᱯᱮ ᱠᱟᱱᱟ? ᱵᱟᱝ, ᱟᱯᱮ ᱞᱟᱹᱜᱤᱫ ᱤᱧ ᱢᱮᱛᱟ ᱯᱮ ᱠᱟᱱᱟ᱾ ᱫᱟᱱ ᱥᱚᱫᱚᱨ ᱫᱚ ᱢᱤᱫᱴᱮᱱ ᱥᱟᱨᱦᱟᱣ, ᱤᱥᱚᱨ ᱥᱟᱨᱦᱟᱣ ᱨᱮᱱᱟᱜ ᱢᱤᱫᱴᱮᱱ ᱛᱟᱹᱨᱤᱠᱟ ᱤᱥᱚᱨ ᱵᱟᱵᱟᱭ ᱮᱢ ᱟᱠᱟᱫ ᱵᱚᱱᱟ᱾ ᱤᱥᱚᱨ ᱵᱟᱵᱟ ᱚᱠᱟ ᱟᱵᱚᱭ ᱮᱢ ᱟᱠᱟᱫ ᱵᱚ, ᱚᱱᱟ ᱵᱚᱫᱚᱞ ᱛᱮ ᱪᱮᱫ ᱮᱢ ᱮᱢ ᱫᱟᱲᱮᱭᱟᱜᱼᱟ? ᱮᱢ ᱫᱟᱲᱮᱭᱟᱜ ᱟᱢ? ᱟᱵᱚ ᱡᱟᱭᱡᱩᱜᱽ ᱡᱤᱭᱚᱱ ᱮᱢᱟ, ᱱᱚᱨᱚᱠ ᱥᱮᱸᱜᱮᱞ ᱛᱮ ᱪᱟᱞᱟᱜ ᱨᱮᱱ ᱦᱚᱲ ᱵᱚᱱ ᱛᱟᱦᱮᱸ ᱠᱟᱱᱟ᱾ ᱢᱤᱫ ᱵᱟᱨ ᱦᱚᱲ ᱫᱚ ᱱᱚᱨᱚᱠ ᱥᱮᱸᱜᱮᱞ ᱵᱟᱵᱚᱫ ᱦᱚᱸᱠᱚ ᱞᱟᱸᱫᱟᱭᱟ᱾ ᱦᱮᱸ ᱢᱟᱭᱟ, ᱟᱯᱮ ᱜᱮ ᱫᱷᱚᱨᱚᱢ ᱦᱚᱲ, ᱥᱮᱨᱢᱟ ᱛᱮ ᱪᱟᱞᱟᱜ ᱯᱮ, ᱟᱞᱮ ᱫᱚ ᱱᱚᱨᱚᱠ ᱛᱮᱞᱮ ᱪᱟᱞᱟᱜ, ᱚᱸᱰᱮ ᱡᱤᱞ ᱱᱟᱦᱟᱜ ᱠᱷᱩᱵ ᱞᱮ ᱨᱟᱯᱟᱜᱟ᱾ ᱡᱤᱞ ᱫᱚ ᱪᱮᱫ ᱯᱮ ᱨᱟᱯᱟᱜᱟ? ᱟᱯᱮ ᱯᱮ ᱨᱟᱯᱟᱜᱚᱜᱼᱟ᱾ ᱢᱮᱱᱠᱷᱟᱱ ᱟᱯᱮ ᱫᱚᱯᱮ ᱢᱮᱱ ᱮᱫᱟ, ᱪᱮᱫ ᱯᱮ ᱢᱮᱱ ᱮᱫᱟ? ᱪᱮᱫ ᱞᱮᱠᱟ ᱛᱮᱞᱮ ᱨᱩᱣᱟᱹᱲᱟ? ᱪᱮᱫ ᱞᱮᱠᱟ ᱛᱮᱞᱮ ᱨᱩᱣᱟᱹᱲᱟ? ᱢᱮᱱ ᱨᱮᱱᱟᱜ ᱢᱟᱱᱮ ᱫᱚ, ᱯᱟᱥᱮᱡ ᱱᱩᱠᱩ ᱦᱚᱲ ᱫᱚ, ᱤᱥᱨᱟᱭᱮᱞ ᱠᱚᱫᱚ ᱠᱚ ᱢᱮᱱᱫᱟ, "ᱟᱞᱮ ᱢᱟ ᱜᱷᱟᱸᱡᱮᱲ ᱜᱮ ᱵᱟᱞᱮ ᱜᱷᱟᱸᱡᱮᱲ ᱟᱠᱟᱱ, ᱟᱞᱮ ᱢᱟ ᱦᱚᱨ ᱠᱷᱚᱡ ᱥᱟᱺᱜᱤᱧ ᱜᱮ ᱵᱟᱞᱮ ᱥᱟᱺᱜᱤᱧ ᱟᱠᱟᱱ, ᱪᱮᱫ ᱞᱮᱠᱟ ᱛᱮᱞᱮ ᱨᱩᱣᱟᱹᱲ ᱦᱤᱡᱩᱜᱼᱟ?" ᱞᱟᱦᱟ ᱥᱮᱫ ᱯᱟᱲᱦᱟᱣ ᱢᱮ᱾ ᱪᱮᱫ ᱢᱟᱱᱣᱟ ᱫᱚ ᱤᱥᱚᱨ ᱮ ᱨᱮᱡ ᱜᱮᱭᱟ? ᱱᱚᱰᱮᱭ ᱢᱮᱱᱫᱟ, ᱪᱮᱠᱟ ᱢᱟᱱᱣᱟ ᱫᱚ ᱤᱥᱚᱨᱮ ᱨᱮᱡ ᱠᱮᱭᱟ? ᱯᱟᱲᱦᱟᱣ ᱢᱮ᱾ ᱮᱱ ᱨᱮᱦᱚᱸ ᱟᱯᱮ ᱫᱚᱯᱮ ᱨᱮᱡ ᱨᱮᱡᱮᱧ ᱠᱟᱱᱟ᱾ ᱮᱱ ᱨᱮᱦᱚᱸ ᱟᱯᱮ ᱫᱚᱯᱮ ᱨᱮᱡᱮᱧ ᱠᱟᱱᱟ, ᱦᱟᱭ ᱨᱮ, ᱦᱟᱭ ᱨᱮ᱾ ᱢᱮᱱᱫᱟ, ᱪᱤᱠᱟ? ᱢᱮᱱᱫᱟᱭ, ᱟᱞᱮ ᱫᱚ ᱪᱮᱫ ᱞᱟᱹᱜᱤᱫ ᱞᱮ ᱨᱩᱣᱟᱹᱲ ᱦᱤᱡᱩᱜᱼᱟ? ᱟᱫᱚ ᱱᱚᱰᱮ ᱢᱮᱛᱟ ᱠᱚ ᱠᱟᱱᱟ, ᱪᱮᱠᱟ ᱟᱯᱮ ᱫᱚ ᱤᱥᱚᱨ ᱯᱮ ᱨᱮᱡ ᱫᱟᱲᱮ ᱠᱮᱭᱟ? ᱢᱮᱱᱫᱟᱭ, ᱢᱮᱱ ᱨᱮᱦᱚᱸ, ᱮᱱ ᱨᱮᱦᱚᱸ ᱟᱯᱮ ᱤᱧ ᱯᱮ ᱨᱮᱡᱮᱧ ᱠᱟᱱᱟ᱾ ᱞᱟᱦᱟ ᱥᱮᱫ ᱯᱟᱲᱦᱟᱣ ᱢᱮ᱾ ᱢᱮᱱᱠᱷᱟᱱ ᱯᱮ ᱢᱮᱱ ᱮᱫᱟ, ᱢᱮᱱᱠᱷᱟᱱ ᱯᱮ ᱢᱮᱱ ᱮᱫᱟ, ᱚᱠᱟ ᱞᱮᱠᱟ ᱛᱮᱞᱮ ᱨᱮᱡ ᱮᱫ ᱢᱮᱭᱟ? ᱚᱠᱟ ᱞᱮᱠᱟ ᱛᱮᱞᱮ ᱨᱮᱡ ᱮᱫ ᱢᱮᱭᱟ? ᱦᱮᱸ, ᱱᱚᱰᱮ ᱢᱮᱛᱟ ᱠᱚ ᱠᱟᱱᱟ, ᱨᱩᱣᱟᱹᱲ ᱦᱤᱡᱩᱜ ᱯᱮ᱾ ᱤᱥᱚᱨ ᱵᱟᱵᱟ ᱪᱮᱫ ᱮ ᱢᱮᱛᱟ ᱠᱚ ᱠᱟᱱᱟ? ᱨᱩᱣᱟᱹᱲ ᱦᱤᱡᱩᱜ ᱯᱮ᱾ ᱟᱫᱚ ᱠᱚ ᱢᱮᱱᱫᱟ, ᱪᱮᱫ ᱞᱮᱠᱟ ᱞᱮ ᱨᱩᱣᱟᱹᱲᱟ? ᱢᱮᱱᱫᱟ, ᱟᱯᱮ ᱫᱚᱯᱮ ᱢᱮᱱᱫᱟ, ᱨᱮᱡᱮᱧ ᱠᱟᱱᱟ ᱯᱮ, ᱟᱨ ᱯᱮ ᱢᱮᱱᱫᱟ, ᱪᱮᱫ ᱞᱮ ᱨᱮᱡ ᱮᱫ ᱢᱮᱭᱟ? ᱟᱫᱚᱭ ᱞᱟᱹᱭ ᱯᱩᱥᱴᱟᱹᱣ ᱟᱠᱚ ᱠᱟᱱᱟ ᱪᱮᱫ ᱠᱚ ᱨᱮᱡᱮ ᱠᱟᱱᱟ᱾ ᱜᱮᱞᱟᱜ ᱦᱟᱹᱴᱤᱧ ᱟᱨ ᱪᱩᱞᱟᱜ ᱥᱟᱢᱟᱝ ᱟᱜ ᱠᱚᱛᱮ ᱜᱮ᱾ ᱜᱮᱞᱟᱜ ᱦᱟᱹᱴᱤᱧ ᱟᱨ ᱛᱩᱞᱟᱜ ᱥᱟᱢᱟᱝᱚᱜ ᱠᱚᱛᱮ ᱜᱮ᱾ ᱜᱮᱞᱟᱜ ᱦᱟᱹᱴᱤᱧ ᱫᱚ ᱚᱠᱚᱭᱟᱜ ᱠᱟᱱᱟ? ᱚᱠᱚᱭᱟᱜ ᱠᱟᱱᱟ? ᱡᱚᱛᱚ ᱦᱚᱲ ᱵᱚᱱ ᱢᱮᱱᱟ, ᱤᱥᱚᱨᱟᱜ ᱠᱟᱱᱟ᱾ ᱤᱥᱚᱨᱟᱜ ᱠᱟᱱ ᱚᱠᱟ, ᱚᱱᱟ ᱡᱩᱫᱤ ᱤᱥᱚᱨ ᱴᱷᱮᱱ ᱵᱟᱢ ᱟᱹᱜᱩᱭ ᱛᱚ ᱨᱮᱡᱮ ᱠᱟᱱᱟ ᱥᱮ ᱵᱟᱢ ᱨᱮᱡᱮ ᱠᱟᱱᱟ? ᱱᱩᱠᱩ ᱤᱥᱨᱟᱭᱮᱞ ᱠᱚᱫᱚ ᱤᱥᱚᱨ ᱴᱷᱮᱱ ᱜᱮᱞᱟᱜ ᱦᱤᱸᱥ ᱵᱟᱠᱚ ᱟᱹᱜᱩᱭᱮᱫ ᱛᱟᱦᱮᱸ ᱠᱟᱱᱟ ᱟᱨ ᱛᱩᱞᱟᱜ ᱫᱟᱱ ᱠᱚ ᱵᱟᱠᱚ ᱥᱟᱢᱟᱝ ᱮᱫ ᱠᱟᱱ ᱛᱟᱦᱮᱸ ᱠᱟᱱᱟ᱾ ᱚᱱᱟ ᱤᱭᱟᱹᱛᱮ ᱩᱱᱠᱩᱭ ᱢᱮᱛᱟ ᱠᱚ ᱠᱟᱱᱟ, ᱟᱯᱮ ᱫᱚ ᱤᱧ ᱯᱮ ᱨᱮᱡᱮᱧ ᱠᱟᱱᱟ᱾ ᱟᱨ ᱞᱟᱦᱟ ᱥᱮᱫ ᱪᱮᱫ ᱮ ᱢᱮᱱᱫᱟ? ᱟᱯᱮ ᱫᱚ ᱢᱤᱫᱴᱮᱡ ᱥᱟᱨᱟᱯ ᱛᱮᱯᱮ ᱥᱟᱨᱟᱯ ᱟᱠᱟᱱᱟ᱾ ᱟᱯᱮ ᱫᱚ ᱢᱤᱫᱴᱮᱡ ᱥᱟᱨᱟᱯ ᱛᱮᱯᱮ ᱥᱟᱨᱟᱯ ᱟᱠᱟᱱᱟ᱾ ᱮᱱᱛᱮ ᱟᱯᱮ ᱫᱚᱯᱮ ᱨᱮᱡᱮᱧ ᱠᱟᱱᱟ᱾ ᱮᱱᱛᱮ ᱟᱯᱮ ᱫᱚᱯᱮ ᱨᱮᱡᱮᱧ ᱠᱟᱱᱟ᱾ ᱯᱟᱲᱦᱟᱣ ᱢᱮ ᱞᱟᱦᱟ ᱥᱮᱫ᱾ ᱦᱮᱸ᱾ ᱦᱮᱸ᱾ ᱟᱯᱮ ᱜᱚᱴᱟ ᱡᱟᱹᱛ ᱨᱮᱱ ᱠᱚᱜᱮ᱾ ᱦᱮᱸ, ᱟᱯᱮ ᱜᱚᱴᱟ ᱡᱟᱹᱛ ᱨᱮᱱ ᱠᱚᱜᱮ᱾ ᱯᱩᱨᱟᱹᱯᱩᱨᱤ ᱜᱮᱞᱟᱜ ᱦᱟᱹᱴᱤᱧ ᱡᱟᱨᱣᱟᱭᱮᱫ ᱚᱲᱟᱜ ᱛᱮ ᱟᱹᱜᱩᱭ ᱯᱮ᱾ ᱟᱯᱮᱭᱟᱜ ᱜᱮᱞ ᱦᱟᱹᱴᱤᱧ ᱡᱟᱨᱣᱟᱭᱮᱫ ᱚᱲᱟᱜ ᱛᱮ ᱟᱹᱜᱩᱭ ᱯᱮ᱾ ᱡᱮᱢᱚᱱ ᱤᱧᱟᱹᱜ ᱚᱲᱟᱜ ᱨᱮ ᱟᱫᱷᱟᱨ ᱫᱚ ᱛᱟᱦᱮᱱ ᱜᱮ᱾ ᱡᱮᱢᱚᱱ ᱤᱧᱟᱹᱜ ᱚᱲᱟᱜ ᱨᱮ ᱟᱫᱷᱟᱨ ᱫᱚ ᱛᱟᱦᱮᱱ ᱜᱮ᱾ ᱟᱨ ᱚᱱᱠᱟᱛᱮ ᱤᱧ ᱵᱤᱰᱟᱹᱣ ᱟᱴᱠᱟᱨᱤᱧ ᱟᱨ ᱚᱱᱠᱟᱛᱮ ᱤᱧ ᱵᱤᱰᱟᱹᱣ ᱟᱴᱠᱟᱨᱤᱧ ᱯᱮ᱾ ᱯᱷᱟᱹᱫ ᱠᱚᱨᱮᱱ ᱯᱨᱚᱵᱷᱩᱭᱮ ᱢᱮᱱ ᱮᱫᱟ᱾ ᱯᱷᱟᱹᱫ ᱠᱚᱨᱮᱱ ᱯᱨᱚᱵᱷᱩᱭᱮ ᱢᱮᱱ ᱮᱫᱟ᱾ ᱟᱨ ᱞᱟᱦᱟ ᱥᱮᱫ ᱦᱚᱸᱭ ᱢᱮᱱ ᱟᱠᱟᱫᱟ᱾ ᱤᱧ ᱫᱚ ᱤᱧ ᱫᱚ ᱟᱯᱮ ᱞᱟᱹᱜᱤᱫ ᱥᱮᱨᱢᱟ ᱨᱮᱭᱟᱜ ᱠᱷᱤᱲᱠᱤ ᱫᱩᱣᱟᱹᱨ ᱠᱚᱧ ᱡᱷᱤᱡᱟ ᱥᱮ ᱵᱟᱝ? ᱟᱨ ᱟᱯᱮ ᱞᱟᱹᱜᱤᱫ ᱥᱮᱨᱢᱟ ᱨᱮᱱᱟᱝ ᱠᱷᱤᱲᱠᱤ ᱫᱩᱣᱟᱹᱨ ᱠᱚᱧ ᱡᱷᱤᱡᱟ ᱥᱮ ᱵᱟᱝ? ᱟᱨ ᱵᱷᱚᱨᱤᱧ ᱫᱩᱞ ᱵᱩᱵᱷᱟᱹᱣ ᱟᱯᱮᱭᱟ ᱥᱮ ᱟᱨ ᱵᱷᱚᱨᱤᱧ ᱫᱩᱞ ᱵᱩᱵᱷᱟᱹᱣ ᱟᱯᱮᱭᱟ᱾ ᱦᱟᱞᱮᱞᱩᱭᱟ᱾ ᱟᱨ ᱵᱷᱚᱨᱤᱧ ᱫᱩᱞ ᱵᱩᱵᱷᱟᱹᱣ ᱟᱯᱮᱭᱟ᱾ ᱟᱯᱮ ᱡᱩᱫᱤ ᱮᱢᱚᱜ ᱯᱮ ᱪᱮᱫ ᱠᱮᱱ, ᱟᱯᱮ ᱡᱩᱫᱤ ᱤᱥᱚᱨ ᱨᱮᱡᱮ ᱯᱮ ᱛᱷᱤᱨᱮᱱ, ᱤᱥᱚᱨᱟᱜ ᱚᱠᱟ ᱦᱤᱸᱥ ᱠᱟᱱ, ᱚᱱᱟ ᱤᱥᱚᱨ ᱴᱷᱮᱱ ᱯᱮ ᱟᱹᱜᱩᱭ᱾ ᱤᱥᱚᱨᱮ ᱢᱮᱱ ᱮᱫᱟ, ᱱᱚᱣᱟ ᱱᱚᱝᱠᱟ ᱠᱟᱛᱮ, ᱱᱚᱣᱟ ᱪᱮᱠᱟ ᱠᱟᱛᱮ ᱵᱤᱰᱟᱹᱣᱤᱧ ᱯᱮ᱾ ᱟᱨ ᱧᱮᱞ ᱯᱮ, ᱤᱧ ᱫᱚ ᱥᱮᱨᱢᱟ ᱨᱮᱱᱟᱝ ᱠᱷᱤᱲᱠᱤ ᱫᱩᱣᱟᱹᱨ ᱡᱷᱤᱡ ᱠᱟᱛᱮ ᱟᱯᱮ ᱛᱟᱞᱟᱨᱮ ᱵᱷᱚᱨᱤᱧ ᱵᱩᱵᱷᱟᱹᱣ ᱮᱫᱟ ᱥᱮ ᱵᱟᱹᱧ ᱵᱩᱵᱷᱟᱹᱣ ᱮᱫᱟ? ᱫᱚᱦᱚᱭ ᱡᱟᱭᱜᱟ ᱟᱹᱣᱨᱤ ᱯᱮᱨᱮᱡ ᱪᱟᱵᱟᱜ ᱠᱟᱛᱮ᱾ ᱫᱚᱦᱚᱭ ᱡᱟᱭᱜᱟ ᱟᱹᱣᱨᱤ ᱪᱟᱵᱟᱜ ᱫᱷᱟᱹᱵᱤᱡ᱾ ᱦᱟᱞᱮᱞᱩᱭᱟ᱾ ᱦᱟᱞᱮᱞᱩᱭᱟ᱾ ᱢᱮᱱᱠᱷᱟᱱ ᱵᱟᱵᱚᱱ ᱮᱢᱚᱜ, ᱚᱠᱚ ᱵᱟᱲᱟᱭ ᱪᱚ, ᱮᱢ ᱞᱮᱠᱷᱟᱡ ᱯᱟᱥᱮᱡ ᱵᱟᱹᱧ ᱧᱟᱢ ᱨᱩᱣᱟᱹᱲ᱾ ᱢᱤᱫ ᱫᱚᱢ ᱠᱟᱛᱷᱟ, ᱢᱤᱫᱴᱮᱱ ᱦᱚᱲ, ᱪᱮᱫ ᱠᱚ ᱢᱮᱛᱟᱜᱼᱟ ᱢᱟᱨᱩᱵᱷᱩᱢᱤ ᱫᱚ? ᱢᱟᱨᱩᱵᱷᱩᱢᱤ᱾ ᱦᱟᱸ? ᱦᱟᱦᱟᱝᱠᱟᱨ᱾ ᱳᱠᱮ, ᱦᱟᱦᱟᱝᱠᱟᱨ ᱨᱮ ᱪᱟᱞᱟᱜ ᱠᱟᱱ ᱛᱟᱦᱮᱸ ᱠᱟᱱᱟ᱾ ᱦᱟᱦᱟᱝᱠᱟᱨ ᱫᱚ ᱚᱦᱚᱧ ᱢᱮᱱ ᱠᱮᱭᱟ, ᱛᱤᱱᱟᱹᱜ ᱦᱚᱲ ᱯᱮ ᱧᱮᱞ ᱟᱠᱟᱫᱟ? ᱥᱩᱨ ᱫᱤᱱ ᱜᱮ ᱫᱩᱵᱟᱭᱤᱧ ᱪᱟᱞᱟᱣ ᱞᱮᱱᱟ᱾ ᱟᱫᱚ ᱫᱩᱵᱟᱭ ᱥᱮᱫ ᱫᱚ ᱮᱠᱮᱱ ᱦᱟᱦᱟᱝᱠᱟᱨ, ᱚᱱᱛᱮ ᱫᱚ ᱜᱤᱛᱤᱞ ᱟᱨ ᱜᱤᱛᱤᱞ ᱜᱮ ᱢᱮᱱᱟᱜᱼᱟ᱾ ᱪᱮᱫ ᱞᱮᱠᱟ ᱥᱟᱢᱩᱫᱨᱚ ᱨᱮᱫᱚ ᱫᱟᱜ ᱟᱨ ᱫᱟᱜ ᱜᱮ ᱢᱮᱱᱟᱜᱼᱟ, ᱛᱤᱱᱟᱹᱜ ᱥᱟᱺᱜᱤᱧ ᱮᱢ ᱠᱚᱭᱚᱜ ᱜᱚᱫ ᱠᱟᱜ ᱫᱟᱜ ᱜᱮ᱾ ᱢᱟᱨᱩᱵᱷᱩᱢᱤ ᱨᱮᱫᱚ, ᱦᱟᱦᱟᱝᱠᱟᱨ ᱨᱮᱫᱚ ᱪᱮᱫ, ᱛᱤᱱᱟᱹᱜ ᱥᱟᱺᱜᱤᱧ ᱮᱢ ᱵᱮᱸᱜᱮᱫ ᱠᱟᱜ ᱪᱮᱫ ᱛᱟᱦᱮᱱᱟ? ᱜᱤᱛᱤᱞ ᱜᱮ ᱛᱟᱦᱮᱱᱟ᱾ ᱟᱫᱚ ᱢᱤᱫᱴᱮᱱ ᱦᱚᱲ ᱦᱟᱦᱟᱝᱠᱟᱨ ᱨᱮ ᱪᱟᱞᱟᱜ ᱠᱟᱱᱟ, ᱪᱟᱞᱟᱜ ᱪᱟᱞᱟᱜ ᱛᱮ ᱛᱮᱛᱟᱝ ᱠᱮᱫᱮᱭᱟ᱾ ᱛᱮᱛᱟᱝ ᱠᱮᱫᱮᱭᱟ, ᱦᱟᱱᱛᱮ ᱱᱟᱛᱮ ᱠᱚᱭᱚᱜ ᱵᱟᱲᱟᱭᱮᱫᱟ, ᱚᱠᱟ ᱴᱷᱮᱡ ᱜᱮ ᱵᱟᱭ ᱧᱮᱞ ᱧᱟᱢ ᱮᱫᱟ᱾ ᱫᱟᱜ ᱨᱮᱱᱟᱝ ᱠᱷᱩᱵ ᱛᱮᱛᱟᱝ ᱠᱟᱫᱮᱭᱟ, ᱪᱟᱞᱟᱜ ᱠᱟᱱᱟ᱾ ᱪᱟᱞᱟᱜ ᱪᱟᱞᱟᱜ ᱛᱮ ᱪᱟᱞᱟᱣ ᱠᱟᱛᱮ ᱧᱮᱞ ᱧᱟᱢ ᱠᱮᱫᱟ ᱢᱤᱫᱴᱮᱡ ᱠᱷᱤᱡᱩᱨ ᱫᱟᱨᱮ᱾ ᱚᱱᱟ ᱠᱷᱤᱡᱩᱨ ᱫᱟᱨᱮ ᱞᱟᱛᱟᱨ ᱨᱮ ᱧᱮᱞ ᱠᱮᱫᱟ ᱢᱤᱫᱴᱮᱡ ᱪᱟᱯᱟᱠᱚᱞ, ᱪᱮᱫ ᱵᱚᱱ ᱢᱮᱛᱟᱜᱼᱟ ᱟᱵᱚ, ᱦᱮᱱᱰ ᱯᱟᱢᱯ, ᱪᱟᱯᱟᱠᱚᱞ, ᱰᱷᱮᱠᱚᱡ ᱫᱟᱜ, ᱰᱷᱮᱠᱚᱡ ᱤᱭᱟᱹ᱾ ᱟᱫᱚ ᱧᱮᱞ ᱠᱮᱫᱟ, ᱦᱚ, ᱟᱹᱰᱤ ᱟᱸᱴᱮ ᱠᱩᱥᱤᱭᱮᱱᱟ, ᱟᱹᱰᱤ ᱨᱟᱹᱥᱠᱟᱹᱭᱮᱱᱟ, ᱪᱟᱞᱟᱣ ᱜᱚᱫ ᱮᱱᱟ, ᱮᱠᱫᱚᱢ ᱰᱷᱮᱠᱚᱡ ᱰᱷᱮᱠᱚᱡ ᱜᱚᱫ ᱠᱮᱫᱟ, ᱫᱟᱜ ᱢᱟ ᱵᱟᱝ ᱩᱰᱩᱠ ᱞᱮᱱ᱾ ᱢᱟᱭᱟᱜ ᱢᱩᱭᱩᱜ ᱚᱸᱰᱮ ᱠᱷᱚᱡ ᱪᱟᱞᱟᱜ ᱞᱟᱹᱜᱤᱫ ᱮ ᱪᱟᱞᱟᱜ ᱠᱟᱱ ᱛᱟᱦᱮᱸᱜᱼᱟ, ᱤᱱᱟᱹᱜ ᱛᱮᱜᱮ ᱧᱮᱞ ᱜᱚᱫ ᱠᱮᱫ ᱚᱸᱰᱮ ᱢᱤᱫ ᱵᱳᱛᱚᱞ ᱫᱟᱜ ᱠᱚ ᱫᱚᱦᱚ ᱟᱠᱟᱫ᱾ ᱚᱱᱠᱟ ᱢᱤᱫ ᱵᱳᱛᱚᱞ ᱫᱟᱜ, ᱟᱹᱰᱤ ᱠᱩᱥᱤᱭᱮᱱᱟ᱾ ᱦᱚ, ᱰᱷᱮᱠᱚᱡ ᱵᱟᱝ, ᱚᱸᱰᱮ ᱠᱷᱚᱡ ᱫᱟᱜ ᱵᱟᱝ ᱩᱰᱩᱠᱚᱜ ᱠᱟᱱᱟ, ᱠᱚᱢ ᱥᱮ ᱠᱚᱢ ᱢᱤᱫ ᱵᱳᱛᱚᱞ ᱫᱟᱜ ᱫᱚ ᱱᱚᱜᱼᱚᱭ ᱢᱮᱱᱟᱜ ᱜᱮᱭᱟ᱾ ᱟᱫᱚ ᱚᱱᱟ ᱫᱟᱜ ᱮ ᱡᱷᱤᱡ ᱠᱮᱫᱟ, ᱡᱷᱤᱡ ᱠᱟᱛᱮ ᱧᱩᱭ ᱞᱟᱹᱜᱤᱫ ᱜᱮ ᱱᱟᱦᱟᱜ ᱚᱱᱟ ᱥᱟᱢᱱᱮ ᱨᱮ ᱢᱤᱫᱴᱮᱡ ᱚᱞ ᱮ ᱧᱮᱞ ᱧᱟᱢ ᱠᱮᱫᱟ᱾ ᱟᱨ ᱚᱸᱰᱮ ᱫᱚ ᱚᱞ ᱟᱠᱟᱱᱟ, "ᱦᱟᱯᱳᱭ, ᱟᱞᱚᱢ ᱧᱩᱭᱟ᱾ ᱱᱚᱣᱟ ᱫᱟᱜ ᱫᱚ ᱰᱷᱮᱠᱚᱡ ᱨᱮ ᱫᱩᱞ ᱢᱮ, ᱱᱚᱣᱟ ᱵᱚᱛᱚᱞ ᱨᱮᱭᱟᱜ ᱫᱟᱜ ᱫᱚ ᱰᱷᱮᱠᱚᱡ ᱨᱮ ᱫᱩᱞ ᱢᱮ, ᱟᱨ ᱰᱷᱮᱠᱚᱡ ᱢᱮ, ᱫᱟᱜ ᱩᱰᱩᱠᱚᱜᱼᱟ, ᱧᱩ ᱵᱤᱜ ᱢᱮ, ᱟᱨ ᱢᱤᱫ ᱵᱚᱛᱚᱞ ᱰᱷᱮᱠᱚᱡ ᱠᱟᱛᱮ ᱚᱱᱟ ᱫᱚ ᱵᱷᱚᱨᱟᱣ ᱠᱟᱛᱮ ᱫᱚᱦᱚ ᱦᱚᱴᱚ ᱠᱟᱜ ᱢᱮ᱾" ᱮᱱᱛᱮ ᱱᱚᱣᱟ ᱰᱷᱮᱠᱚᱡ ᱫᱚ ᱠᱟᱛᱷᱟᱭ ᱟᱵᱚ ᱥᱮᱭᱟᱜ ᱥᱟᱱᱛᱟᱞ ᱯᱟᱨᱜᱟᱱᱟ ᱨᱮᱱᱟᱝ ᱰᱷᱮᱠᱚᱡ ᱞᱮᱠᱟ ᱛᱟᱦᱮᱸ ᱠᱟᱱᱟ᱾ ᱢᱤᱫ ᱵᱟᱨ ᱰᱷᱮᱠᱚᱡ ᱫᱚ ᱵᱟᱝ ᱫᱟᱜ ᱩᱰᱩᱠᱚᱜᱼᱟ, ᱱᱚᱛᱮ ᱠᱷᱚᱡ ᱛᱷᱚᱲᱟ ᱫᱟᱜ ᱫᱩᱞᱟᱜ ᱢᱮ ᱱᱟᱦᱟᱜ, ᱣᱟᱥᱟᱨ ᱠᱚ ᱡᱩᱛ ᱮᱱ ᱜᱮ, ᱪᱤᱠᱟᱭᱮᱱ ᱪᱚ, ᱟᱫᱚ ᱤᱱᱟᱹ ᱛᱟᱭᱚᱢ ᱫᱟᱜ ᱫᱚ ᱦᱤᱡᱩᱜᱼᱟ᱾ ᱟᱫᱚ ᱚᱱᱠᱟ ᱜᱮ ᱱᱩᱭ ᱫᱚᱭ ᱢᱮᱱ ᱮᱫᱟ, "ᱴᱷᱤᱠ ᱜᱮᱭᱟ, ᱫᱟᱜ ᱫᱩᱞ ᱢᱮ ᱟᱨ ᱰᱷᱮᱠᱚᱡ ᱢᱮ, ᱧᱩᱭ ᱢᱮ, ᱟᱨ ᱢᱤᱫ ᱵᱚᱛᱚᱨ ᱫᱚᱦᱚ ᱦᱚᱴᱚ ᱠᱟᱜ ᱢᱮ᱾" ᱟᱫᱚᱭ ᱡᱷᱤᱡ ᱠᱮᱫᱟ, ᱟᱨ ᱡᱷᱤᱡ ᱠᱟᱛᱮ ᱟᱫᱚ ᱚᱱᱟ ᱰᱷᱮᱠᱚᱡ ᱨᱮ ᱵᱚᱞᱮ ᱫᱟᱜ ᱮ ᱫᱩᱞ ᱞᱟᱹᱜᱤᱫ᱾ ᱟᱫᱚ ᱫᱟᱜ ᱮ ᱫᱩᱞ ᱞᱟᱹᱜᱤᱫ, ᱟᱫᱚ ᱵᱷᱤᱛᱨᱤ ᱠᱷᱚᱡ ᱢᱤᱫᱴᱮᱡ ᱨᱚᱲ ᱮ ᱟᱸᱡᱚᱢ ᱠᱮᱫᱟ, ᱢᱮᱱᱫᱟ, "ᱟᱢ ᱫᱚ ᱟᱹᱰᱤ ᱞᱮᱞᱦᱟ ᱜᱮᱭᱟ᱾" ᱟᱫᱚ ᱢᱮᱱᱫᱟ, "ᱱᱚᱣᱟ ᱫᱚ ᱚᱠᱟ ᱞᱮᱠᱟᱧ ᱜᱟᱲᱵᱟᱲᱟᱣ ᱠᱮᱫᱟ?" ᱢᱮᱱᱫᱟ, "ᱟᱢ ᱫᱚᱢ ᱟᱹᱰᱤ ᱞᱮᱞᱦᱟ ᱜᱮᱭᱟ᱾ ᱱᱚᱣᱟ ᱫᱟᱜ ᱡᱩᱫᱤᱢ ᱫᱩᱞ ᱠᱮᱫ ᱟᱨ ᱦᱟᱱᱛᱮ ᱠᱷᱚᱡ ᱫᱟᱜ ᱵᱟᱝ ᱩᱰᱩᱠ ᱞᱮᱱ ᱠᱷᱟᱡ ᱛᱚᱵᱮ ᱟᱹᱰᱤ ᱞᱮᱞᱦᱟ ᱜᱮᱭᱟᱢ᱾ ᱟᱨᱮ ᱧᱩᱭ ᱢᱮ ᱟᱨ ᱪᱟᱞᱟᱣ ᱡᱚᱝ ᱢᱮ, ᱪᱮᱫ ᱮᱢ ᱫᱩᱞ ᱵᱟᱲᱟᱭᱟ ᱚᱱᱟ ᱨᱮᱫᱚ? ᱦᱮᱸ? ᱞᱮᱞᱦᱟ ᱜᱮᱭᱟᱢ, ᱫᱩᱞ ᱠᱮᱫ ᱮᱢ ᱟᱨ ᱵᱟᱝ ᱩᱰᱩᱠ ᱞᱮᱱ ᱠᱷᱟᱡ ᱢᱟ ᱚᱱᱟ ᱦᱚᱸᱢ ᱫᱩᱞ ᱠᱮᱫ ᱟᱨ ᱟᱢ ᱛᱮᱛᱟᱝ ᱛᱮ ᱱᱚᱰᱮ ᱠᱷᱚᱱ ᱪᱟᱞᱟᱜ᱾ ᱦᱮᱸ, ᱱᱚᱣᱟ ᱫᱚ ᱟᱹᱰᱤ ᱢᱚᱡᱽ ᱠᱟᱛᱷᱟ᱾ ᱛᱚᱵᱮ ᱫᱚ ᱮᱠᱫᱚᱢ ᱡᱷᱤᱡ ᱠᱮᱫᱟᱭ ᱟᱨ ᱡᱷᱤᱡ ᱠᱟᱛᱮ ᱚᱱᱟ ᱧᱩᱭ ᱞᱟᱹᱜᱤᱫ ᱮ ᱱᱚᱝᱠᱟᱭ, ᱱᱚᱝᱠᱟ ᱱᱟᱦᱟᱜ ᱢᱮᱱᱫᱟ, ᱟᱨᱦᱚᱸ ᱵᱷᱤᱛᱨᱤ ᱠᱷᱚᱡ ᱢᱚᱱᱮ, ᱵᱷᱤᱛᱨᱤ ᱠᱷᱚᱡ ᱱᱚᱣᱟ ᱨᱚᱲᱮ ᱟᱸᱡᱚᱢ ᱠᱮᱫᱟ, "ᱟᱢ ᱫᱚ ᱟᱹᱰᱤ ᱛᱮᱫ ᱟᱹᱰᱤ ᱜᱮᱢ ᱞᱮᱞᱦᱟ ᱜᱮᱭᱟ᱾" ᱟᱫᱚ ᱢᱮᱱᱫᱟ, "ᱪᱮᱫ ᱞᱮᱞᱦᱟ ᱫᱚ? ᱡᱩᱫᱤ ᱚᱱᱟ ᱚᱠᱟ ᱚᱞ ᱟᱠᱟᱱ, ᱚᱱᱟ ᱥᱟᱹᱨᱤ ᱜᱮ ᱠᱷᱟᱱ, ᱛᱚᱵᱮ ᱫᱚ ᱟᱢ ᱫᱚ ᱫᱟᱜ ᱮᱢ ᱫᱩᱞᱟ, ᱫᱟᱜ ᱩᱰᱩᱠᱚᱜᱼᱟ, ᱧᱩᱭᱟᱢ, ᱟᱨ ᱤᱱᱟᱹ ᱛᱟᱭᱚᱢ ᱚᱸᱰᱮ ᱢᱤᱫ ᱵᱚᱛᱚᱞᱮᱢ ᱫᱚᱦᱚ ᱦᱚᱴᱚ ᱠᱟᱜᱼᱟ᱾ ᱟᱨ ᱡᱩᱫᱤ ᱵᱟᱢ ᱚᱱᱠᱟ ᱞᱮ, ᱛᱚᱵᱮ ᱫᱚ ᱟᱢᱟᱜ ᱛᱮᱛᱟᱝ ᱢᱟᱢ ᱢᱟᱨᱟᱣ ᱠᱮᱫ, ᱢᱮᱱᱠᱷᱟᱡ ᱱᱚᱣᱟ ᱦᱚᱨ ᱛᱮ ᱦᱤᱡᱩᱜ ᱠᱟᱱ ᱟᱨ ᱵᱟᱹᱠᱤ ᱡᱟᱦᱟᱸ ᱛᱤᱱᱟᱹᱜ ᱦᱚᱲ ᱜᱮᱠᱚ ᱦᱤᱡᱩᱜ, ᱩᱱᱠᱩ ᱫᱚ ᱛᱮᱛᱟᱝ ᱛᱮᱠᱚ ᱪᱟᱞᱟᱜᱼᱟ᱾" ᱟᱫᱚ ᱩᱱᱤ ᱫᱚᱭ ᱵᱩᱡᱽ ᱛᱷᱟᱠᱟᱣᱱᱟ, ᱫᱩᱞᱟᱹᱧ ᱥᱮ ᱵᱟᱹᱧ ᱫᱩᱞᱟ, ᱫᱩᱞᱟᱹᱧ ᱥᱮ ᱵᱟᱹᱧ ᱫᱩᱞᱟ᱾ ᱪᱮᱫ ᱮ ᱪᱮᱠᱟ ᱠᱮᱫᱟ? ᱡᱟᱦᱟᱸ ᱞᱮᱠᱟ ᱜᱮ ᱦᱩᱭᱩᱜ, ᱴᱷᱤᱠ ᱜᱮᱭᱟ, ᱛᱮᱛᱟᱝ ᱛᱮᱧ ᱪᱟᱞᱟᱜ ᱠᱷᱟᱡ ᱛᱮᱛᱟᱝ ᱛᱮᱧ ᱪᱟᱞᱟᱜᱼᱟ, ᱯᱟᱹᱛᱭᱟᱹᱣ ᱞᱮᱜᱟᱜ ᱟᱹᱧ, ᱱᱚᱣᱟᱴᱟᱜ ᱠᱟᱛᱷᱟ ᱨᱮ ᱫᱩᱞ ᱠᱮᱫᱟᱭ᱾ ᱦᱟᱞᱮᱞᱩᱭᱟ᱾ ᱟᱨ ᱰᱷᱮᱠᱚᱡ ᱮᱦᱚᱵ ᱮᱱᱟ᱾ ᱥᱟᱹᱨᱤ ᱜᱮ ᱫᱟᱜ ᱩᱰᱩᱠ ᱮᱱᱟ᱾ ᱦᱟᱞᱮᱞᱩᱭᱟ᱾ ᱫᱟᱜ ᱩᱰᱩᱠ ᱮᱱᱟ, ᱧᱩ ᱠᱮᱫᱟ, ᱮᱠᱫᱚᱢ ᱧᱩ ᱠᱟᱛᱮ ᱟᱨ ᱢᱤᱫ ᱵᱳᱛᱚᱞ ᱚᱸᱰᱮ ᱯᱮᱨᱮᱡ ᱦᱚᱴᱚ ᱠᱟᱫᱟ ᱟᱨᱮ ᱪᱟᱞᱟᱣ ᱮᱱᱟ᱾ ᱟᱢ ᱫᱚᱢ ᱫᱩᱞ ᱠᱮᱭᱟ ᱥᱮᱢ ᱧᱩ ᱠᱮᱭᱟ? ᱟᱹᱰᱤ ᱟᱭᱢᱟ ᱥᱚᱢᱚᱭ ᱟᱵᱚ ᱫᱚ ᱮᱢᱚᱜ ᱟᱹᱧ ᱥᱮ ᱵᱟᱹᱧ ᱮᱢᱚᱜᱼᱟ, ᱮᱢᱚᱜ ᱟᱹᱧ ᱥᱮ ᱵᱟᱹᱧ ᱮᱢᱚᱜᱼᱟ᱾ ᱮᱢ ᱞᱮᱱᱠᱷᱟᱡ ᱢᱟ ᱪᱟᱵᱟᱭᱮᱱ᱾ ᱡᱩᱫᱤ ᱵᱟᱢ ᱫᱩᱞ ᱠᱮᱫ, ᱟᱢ ᱛᱟᱭᱚᱢ ᱛᱮ ᱛᱤᱱᱟᱹᱜ ᱦᱚᱲ ᱠᱚ ᱦᱤᱡᱩᱜ, ᱛᱮᱛᱟᱝ ᱛᱮᱜᱮ ᱚᱸᱰᱮ ᱠᱷᱚᱡ ᱠᱚ ᱪᱟᱞᱟᱜᱼᱟ᱾ ᱢᱮᱱᱠᱷᱟᱱ ᱡᱩᱫᱤᱢ ᱯᱟᱹᱛᱭᱟᱹᱣᱮᱱ ᱟᱨᱮᱢ ᱫᱩᱞ ᱠᱮᱫ, ᱵᱟᱹᱠᱤ ᱦᱚᱲᱟᱜ ᱛᱮᱛᱟᱝ ᱦᱚᱸᱢ ᱢᱟᱨᱟᱣ ᱫᱟᱲᱮᱭᱟᱜᱼᱟ᱾ ᱦᱟᱞᱮᱞᱩᱭᱟ᱾ ᱟᱫᱚ ᱤᱛᱟᱹ ᱫᱚᱯᱮ ᱮᱨᱟ ᱥᱮᱯᱮ ᱡᱚᱢᱟ? ᱤᱛᱟᱹ ᱫᱚ ᱮᱨ ᱦᱚᱸᱢ ᱮᱨ ᱫᱟᱲᱮᱭᱟᱜᱼᱟ, ᱡᱚᱢ ᱦᱚᱸᱢ ᱡᱚᱢ ᱫᱟᱲᱮᱭᱟᱜᱼᱟ, ᱦᱮᱸ ᱥᱮ ᱵᱟᱝ? ᱱᱮᱛᱟᱨᱟᱜ ᱤᱛᱟᱹ ᱫᱚ ᱚᱦᱚᱧ ᱢᱮᱱ ᱠᱮᱭᱟ, ᱟᱹᱰᱤ ᱫᱤᱱ ᱟᱞᱮ ᱫᱚ ᱤᱛᱟᱹ ᱚᱱᱟ ᱠᱷᱚᱡ ᱜᱮᱞᱮ ᱫᱚᱦᱚᱭᱮᱫ ᱛᱟᱦᱮᱸᱜᱼᱟ, ᱦᱮᱸ ᱥᱮ ᱵᱟᱝ? ᱚᱱᱟ ᱚᱠᱟ ᱵᱚᱱ ᱟᱨᱡᱟᱣ ᱟᱠᱟᱫ, ᱚᱱᱟ ᱠᱷᱚᱡ ᱜᱮ ᱤᱛᱟᱹ ᱵᱚᱱ ᱫᱚᱦᱚᱭᱮᱫ ᱛᱟᱦᱮᱸ ᱠᱟᱱᱟ, ᱦᱮᱸ ᱥᱮ ᱵᱟᱝ? ᱟᱫᱚ ᱚᱱᱟ ᱤᱛᱟᱹ ᱫᱚ ᱡᱚᱢ ᱦᱚᱸᱢ ᱡᱚᱢ ᱫᱟᱲᱮᱭᱟᱜ ᱜᱮᱭᱟ, ᱢᱮᱱᱠᱷᱟᱱ ᱛᱮᱦᱮᱧ ᱵᱟᱝ ᱯᱷᱚᱝᱠᱮᱭᱟ᱾ ᱦᱟᱞᱮᱞᱩᱭᱟ᱾ ᱢᱤᱫ ᱫᱚᱢ ᱠᱟᱹᱴᱤᱡ ᱜᱮᱧ ᱛᱟᱦᱮᱸ ᱠᱟᱱᱟ, ᱟᱫᱚ ᱯᱟᱥᱮᱡ 6 ᱠᱞᱟᱥ ᱜᱟᱱ ᱨᱮᱧ ᱯᱟᱲᱦᱟᱜᱼᱟ, 7 ᱠᱞᱟᱥ ᱜᱟᱱ ᱨᱮᱧ, 6 ᱵᱟᱝᱠᱷᱟᱱ 7 ᱠᱞᱟᱥ ᱨᱮᱧ ᱯᱟᱲᱦᱟᱜ ᱠᱟᱱ ᱛᱟᱦᱮᱸ ᱠᱟᱱᱟ᱾ ᱟᱫᱚ ᱟᱞᱮ ᱫᱚ ᱠᱟᱹᱴᱤᱡ ᱨᱮᱫᱚ ᱠᱚ ᱞᱟᱹᱭ ᱟᱞᱮ ᱠᱟᱱ ᱛᱟᱦᱮᱸ ᱠᱟᱱᱟ, ᱵᱟᱝᱢᱟ ᱠᱟᱛᱮ ᱩᱰᱟᱹᱜ ᱜᱟᱹᱰᱤ ᱫᱚᱠᱚ ᱵᱟᱹᱬᱥᱤ ᱤᱫᱤᱭᱟ᱾ ᱪᱮᱫ ᱠᱚ ᱞᱟᱹᱭᱟ? ᱩᱰᱟᱹᱜ ᱜᱟᱹᱰᱤ ᱫᱚᱠᱚ ᱵᱟᱹᱬᱥᱤ ᱤᱫᱤᱭᱟ᱾ ᱟᱫᱚ ᱚᱱᱟᱛᱮ ᱩᱰᱟᱹᱜ ᱜᱟᱹᱰᱤ ᱨᱮᱱᱟᱝ ᱥᱟᱰᱮ ᱞᱮ ᱟᱸᱡᱚᱢ ᱞᱮᱠᱷᱟᱡ ᱜᱮ, ᱠᱩᱬᱤᱫ ᱧᱮᱞᱛᱮ ᱪᱮᱫ ᱞᱮᱠᱟ ᱥᱤᱢ ᱠᱚ ᱫᱟᱹᱲ ᱩᱠᱩᱜ ᱠᱟᱱ ᱛᱟᱦᱮᱸ ᱠᱟᱱᱟ, ᱚᱱᱠᱟ ᱜᱮ ᱟᱞᱮ ᱦᱚᱸ ᱩᱰᱟᱹᱜ ᱜᱟᱹᱰᱤ ᱨᱮᱱᱟᱝ ᱥᱟᱰᱮ ᱟᱸᱡᱚᱢ ᱠᱷᱟᱡ ᱜᱮᱞᱮ ᱫᱟᱹᱲ ᱩᱠᱩᱜ ᱠᱟᱱ ᱛᱟᱦᱮᱸ ᱠᱟᱱᱟ᱾ ᱟᱫᱚ ᱤᱧ ᱫᱚ ᱥᱠᱩᱞᱤᱧ ᱪᱟᱞᱟᱜ ᱠᱟᱱᱟ, ᱟᱨ ᱩᱱ ᱦᱤᱞᱳᱜ ᱫᱚ ᱤᱧ ᱮᱥᱠᱟᱨ ᱜᱤᱧ ᱪᱟᱞᱟᱜ ᱠᱟᱱᱟ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱦᱟᱯ ᱯᱮᱱᱴ ᱤᱧ ᱦᱚᱨᱚᱜ ᱠᱟᱫᱟ, ᱡᱷᱚᱞᱟᱧ ᱜᱚᱜ ᱠᱟᱫᱟᱧ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱟᱪᱠᱟ ᱜᱮ ᱮᱠᱫᱚᱢ ᱩᱰᱟᱹᱜ ᱜᱟᱹᱰᱤ ᱥᱟᱰᱮ ᱮᱦᱚᱵ ᱮᱱᱟ᱾ ᱮᱠᱫᱚᱢ ᱦᱟᱱᱛᱮ ᱱᱟᱛᱮᱧ ᱠᱚᱭᱚᱜ ᱵᱟᱲᱟ ᱜᱚᱫ ᱠᱮᱫ, ᱢᱟ ᱚᱱᱟ ᱢᱟ ᱮᱠᱫᱚᱢ ᱤᱧ ᱥᱤᱫᱷᱟᱹ ᱨᱮᱜᱮ ᱦᱤᱡᱩᱜ ᱠᱟᱱ, ᱮᱠᱫᱚᱢ ᱤᱧ ᱪᱮᱛᱟᱱ ᱨᱮᱜᱮ ᱦᱤᱡᱩᱜ ᱠᱟᱱᱟ᱾ ᱟᱨ ᱱᱤᱛᱚᱜ ᱤᱧ ᱵᱟᱰᱟᱭ ᱫᱟ ᱚᱱᱟ ᱫᱚ ᱦᱮᱞᱤᱠᱚᱯᱴᱟᱨ ᱛᱟᱦᱮᱸ ᱠᱟᱱᱟ᱾ ᱦᱮᱞᱤᱠᱚᱯᱴᱟᱨ ᱫᱚ ᱟᱨᱦᱚᱸ ᱯᱷᱮᱰ ᱧᱚᱜ ᱛᱮᱜᱮ, ᱦᱮᱸ ᱥᱮ ᱵᱟᱝ, ᱮᱠᱫᱚᱢ ᱜᱟᱹᱰ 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 ᱦᱤᱡᱩᱜ ᱠᱟᱱᱟ ᱮᱠᱫᱚᱢ ᱤᱧ ᱴᱷᱮᱱ ᱜᱮ᱾ ᱟᱨ ᱱᱚᱝᱠᱟᱧ ᱟᱴᱠᱟᱨ ᱠᱮᱫᱟ ᱵᱚᱞᱮ ᱮᱠᱫᱚᱢ ᱩᱱᱠᱩ ᱫᱚᱠᱚ ᱫᱩᱨᱵᱤᱱ ᱧᱟᱢ ᱟᱠᱟᱫᱤᱧᱟᱹ, ᱟᱨ ᱮᱠᱫᱚᱢ ᱛᱤᱦᱤᱧ ᱫᱚ ᱵᱟᱹᱧ ᱵᱟᱧᱪᱟᱜᱼᱟ᱾ ᱮᱠᱫᱚᱢ ᱦᱟᱱᱟ ᱪᱟᱸᱫᱽᱱᱤ ᱥᱮᱫ ᱤᱧ ᱫᱟᱹᱲ ᱞᱮᱜᱟ ᱠᱮᱫᱟ᱾ ᱦᱮᱸ, ᱟᱞᱮ ᱟᱛᱳ ᱯᱷᱮᱰ ᱨᱮ ᱪᱟᱸᱫᱽᱱᱤ, ᱪᱟᱸᱫᱽᱱᱤ ᱥᱮᱫ ᱤᱧ ᱫᱟᱹᱲ ᱞᱮᱜᱟ ᱠᱮᱫᱟ, ᱵᱟᱹᱧ ᱫᱟᱹᱲ ᱛᱤᱭᱟᱹᱜ ᱫᱟᱲᱮᱭᱟᱫᱟ᱾ ᱦᱟᱯᱳᱭ, ᱢᱚᱱᱦᱚᱨ ᱥᱮᱫ ᱤᱧ ᱫᱟᱹᱲ ᱨᱩᱣᱟᱹᱲ ᱞᱮᱱ ᱜᱮ᱾ ᱢᱚᱱᱦᱚᱨ ᱥᱮᱫ ᱤᱧ ᱫᱟᱹᱲ ᱨᱩᱣᱟᱹᱲ ᱠᱟᱜ, ᱚᱱᱛᱮ ᱦᱚᱸ ᱵᱟᱹᱧ ᱛᱤᱭᱟᱹᱜ ᱫᱟᱲᱮᱭᱟᱜᱼᱟ ᱯᱟᱥᱮᱡ᱾ ᱚᱸᱰᱮ ᱢᱤᱫᱴᱮᱡ ᱛᱟᱞᱮ ᱯᱳᱨ ᱛᱟᱦᱮᱸ ᱠᱟᱱᱟ᱾ ᱪᱮᱫ ᱛᱟᱦᱮᱸ ᱠᱟᱱᱟ? ᱛᱟᱞᱮ ᱯᱳᱨ᱾ ᱚᱱᱟᱨᱮ ᱮᱠᱫᱚᱢ ᱜᱩᱸᱰᱨᱤ ᱞᱮᱠᱟᱧ ᱧᱤᱨ ᱥᱚᱜᱮᱭᱮᱱᱟ᱾ ᱱᱤᱛ ᱦᱚᱸ ᱚᱱᱟ ᱛᱟᱞᱮ ᱫᱟᱨᱮ ᱢᱮᱱᱟᱜᱼᱟ, ᱪᱟᱞᱟᱜ ᱠᱷᱟᱡ ᱯᱮᱧ ᱩᱫᱩᱜ ᱟᱯᱮᱭᱟ᱾ ᱚᱠᱟᱴᱟᱜ ᱛᱟᱞᱮ ᱫᱟᱨᱮ ᱱᱤᱛᱚᱜ ᱫᱚ ᱰᱷᱮᱨ ᱞᱟᱹᱴᱩ ᱫᱟᱨᱮ ᱟᱠᱟᱱᱟ᱾ ᱮᱠᱫᱚᱢ ᱚᱸᱰᱮ ᱜᱩᱸᱰᱨᱤ ᱞᱮᱠᱟ ᱧᱤᱨ ᱥᱚᱜᱮᱭᱮᱱᱟ, ᱟᱨ ᱤᱧᱟᱹᱜ ᱛᱤ ᱫᱚ ᱱᱚᱸᱰᱮᱧ ᱱᱚᱝᱠᱟ ᱟᱠᱟᱫᱟ, ᱱᱚᱸᱰᱮ ᱜᱮᱛᱚ ᱱᱟᱜ ᱵᱟᱹᱲᱥᱤ ᱠᱚ ᱯᱷᱮᱰᱟ᱾ ᱟᱫᱚᱧ ᱴᱷᱮᱞᱟᱣ ᱚᱪᱚᱜ ᱠᱮᱫ ᱛᱟᱠᱚ ᱜᱮ, ᱟᱨ ᱮᱠᱫᱚᱢ ᱠᱚᱲᱟᱢ ᱫᱚ ᱫᱷᱟᱠ ᱫᱷᱟᱠ, ᱫᱷᱟᱠ ᱫᱷᱟᱠ, ᱮᱠᱫᱚᱢ ᱤᱧᱟᱹᱜ ᱠᱚᱲᱟᱢ ᱨᱮᱱᱟᱜ ᱟᱣᱟᱡᱽ ᱤᱧ ᱟᱸᱡᱚᱢ ᱫᱟᱲᱮ ᱠᱮᱭᱟ᱾ ᱦᱮᱸ? ᱨᱟᱪᱨᱩᱪ, ᱨᱟᱪᱨᱩᱪ, ᱪᱮᱫ ᱠᱚᱪᱚ ᱥᱟᱰᱮᱜ ᱠᱟᱱᱟ ᱦᱟᱱᱛᱮ ᱱᱟᱛᱮ, ᱯᱟᱞᱦᱟ ᱠᱚ ᱪᱮᱫ ᱠᱚ, ᱟᱨ ᱚᱱᱟ ᱥᱟᱰᱟ ᱨᱮ ᱤᱧᱟᱹᱜ ᱠᱚᱲᱟᱢ ᱦᱚᱸ ᱫᱷᱟᱠ ᱫᱷᱟᱠ, ᱫᱷᱟᱠ ᱫᱷᱟᱠ, ᱫᱷᱟᱠ ᱫᱷᱟᱠ, ᱟᱨ ᱦᱟᱱᱛᱮ ᱠᱷᱚᱱ ᱜᱤᱴ ᱜᱤᱴ ᱜᱤᱴ, ᱮᱠᱫᱚᱢ ᱪᱮᱛᱟᱱ ᱨᱮ, ᱮᱠᱫᱚᱢ ᱤᱧ ᱫᱚ ᱞᱩᱴᱩ ᱞᱩᱴᱩ ᱚᱸᱰᱮ ᱜᱮ ᱢᱤᱱᱟᱹᱧᱟ᱾ ᱦᱟᱭ ᱨᱮ, ᱛᱮᱦᱮᱧ ᱫᱚ ᱟᱨ ᱵᱟᱹᱧ ᱵᱟᱧᱪᱟᱜᱼᱟ᱾ ᱢᱮᱱᱠᱷᱟᱱ ᱵᱟᱹᱭ ᱵᱟᱹᱭ ᱛᱮ ᱚᱱᱟ ᱥᱟᱰᱮ ᱫᱚ, ᱩᱰᱟᱹᱜ ᱜᱟᱹᱰᱤ ᱨᱮᱱᱟᱜ ᱥᱟᱰᱮ ᱫᱚ ᱠᱚᱢ ᱤᱫᱤᱭᱮᱱᱟ, ᱠᱚᱢ ᱤᱫᱤᱭᱮᱱᱟ, ᱠᱚᱢ ᱤᱫᱤᱭᱮᱱᱟ᱾ ᱚᱱᱠᱟ ᱞᱟᱢᱵᱮᱫ ᱠᱟᱛᱮ ᱱᱚᱝᱠᱟᱧ ᱠᱚᱭᱚᱜ ᱠᱮᱫᱟ, ᱟᱹᱰᱤ ᱥᱟᱺᱜᱤᱧ ᱪᱟᱞᱟᱣ ᱟᱠᱟᱱ᱾ ᱚᱸᱰᱮ ᱠᱷᱚᱱ ᱩᱰᱩᱠ ᱮᱱᱟ, ᱠᱚᱴᱟ ᱵᱟᱲᱟᱭᱮᱱᱟ, ᱟᱫᱚᱧ ᱢᱮᱱᱫᱟ, ᱱᱤᱭᱟᱹ ᱫᱷᱟᱣ ᱫᱚᱧ ᱵᱟᱧᱪᱟᱣ ᱮᱱᱟ᱾ ᱟᱨ ᱱᱚᱛᱮ ᱠᱷᱚᱡ, ᱱᱚᱛᱮ ᱠᱷᱚᱡ ᱯᱤᱨᱤᱡ ᱯᱤᱨᱤᱡ ᱚᱱᱟ ᱢᱟᱭᱟᱝ ᱠᱚ ᱛᱟᱞᱮ ᱯᱩᱨ ᱨᱮ ᱮᱱᱛᱮ ᱧᱤᱨ ᱥᱚᱜᱮ ᱟᱠᱟᱱ᱾ ᱛᱟᱞᱮ ᱚᱱᱟ ᱤᱭᱟᱹ ᱛᱮᱫᱚ ᱵᱟᱹᱧ ᱜᱮᱫ ᱟᱠᱟᱱᱟ, ᱚᱱᱟ ᱤᱭᱟᱹ ᱰᱟᱹᱨ ᱨᱮᱱᱟᱜ ᱚᱱᱟ ᱤᱭᱟᱹ ᱛᱟᱦᱮᱱ, ᱰᱷᱚᱭᱟ ᱨᱮᱱᱟᱜ ᱚᱱᱟ ᱤᱭᱟᱹᱛᱮ᱾ ᱢᱮᱱᱠᱷᱟᱱ ᱛᱮᱦᱮᱧ ᱫᱚ ᱩᱰᱟᱹᱜ ᱜᱟᱹᱰᱤ ᱨᱮᱧ ᱩᱰᱟᱹᱣ ᱵᱟᱲᱟᱭ ᱠᱟᱱᱟ᱾ ᱦᱟᱞᱮᱞᱩᱭᱟ᱾ ᱥᱟᱹᱨᱤ ᱠᱚ ᱵᱟᱹᱬᱥᱤ ᱵᱟᱲᱟᱭᱮᱫᱤᱧ ᱠᱟᱱᱟ, ᱜᱚᱴᱟ ᱫᱤᱥᱚᱢ ᱠᱚ ᱵᱟᱹᱬᱥᱤ ᱵᱟᱲᱟᱭᱮᱫᱤᱧ᱾ ᱱᱤᱭᱟᱹ ᱢᱟᱹᱦᱱᱟᱹ ᱨᱮᱱᱟᱜ ᱢᱩᱪᱟᱹᱫ ᱥᱮᱫ ᱜᱮ ᱱᱟᱦᱟᱜ ᱛᱷᱟᱭᱞᱮᱱᱰ ᱞᱤᱧ ᱪᱟᱞᱟᱜ ᱞᱟᱹᱜᱤᱫ ᱵᱟᱱᱟ ᱦᱚᱲ᱾ ᱚᱸᱰᱮ ᱦᱚᱸ ᱩᱰᱟᱹᱜ ᱜᱟᱹᱰᱤ ᱛᱮ ᱞᱤᱧ ᱪᱟᱞᱟᱜᱼᱟ᱾ ᱤᱥᱚᱨᱤᱧ ᱥᱟᱨᱦᱟᱣ ᱫᱮᱭᱟ, ᱚᱠᱟ ᱵᱚᱨᱫᱟᱱ, ᱡᱟᱭᱡᱩᱜᱽ ᱡᱤᱭᱚᱱ ᱨᱮᱭᱟᱜ ᱚᱠᱟ ᱵᱚᱨᱫᱟᱱ ᱢᱟ ᱧᱟᱢ ᱟᱠᱟᱱ ᱜᱮ, ᱢᱮᱱᱠᱷᱟᱱ ᱱᱚᱣᱟ ᱫᱷᱟᱹᱨᱛᱤ ᱨᱮᱦᱚᱸ ᱛᱤᱱᱟᱹᱜ ᱡᱟᱹᱨᱩᱲᱟᱜ ᱠᱚ ᱢᱮᱱᱟᱜ, ᱚᱱᱟ ᱡᱚᱛᱚ ᱡᱟᱹᱨᱩᱲᱟᱜ ᱮ ᱯᱩᱨᱟᱹᱣ ᱟᱠᱟᱫᱟ᱾ ᱛᱤᱨᱮ ᱜᱨᱮᱡᱩᱭᱮᱥᱚᱱ ᱠᱟᱛᱮ, ᱵᱤᱮ ᱢᱩᱪᱟᱹᱫ ᱠᱟᱛᱮ, ᱵᱤᱮ ᱨᱮᱱᱟᱝ ᱯᱟᱲᱦᱟᱣ ᱢᱩᱪᱟᱹᱫ ᱠᱟᱛᱮ, ᱜᱨᱮᱡᱩᱭᱮᱥᱚᱱ ᱠᱟᱛᱮ ᱛᱤᱨᱮᱧ ᱢᱮᱱ ᱠᱮᱫᱟ, ᱤᱧ ᱫᱚ ᱥᱮᱣᱠᱟᱭ ᱨᱮᱧ ᱪᱟᱞᱟᱜᱼᱟ, ᱤᱥᱥᱚᱨ ᱥᱮᱣᱟ ᱨᱮᱧ ᱪᱟᱞᱟᱜᱼᱟ, ᱡᱚᱛᱚ ᱦᱚᱲ ᱠᱚ ᱵᱟᱨᱚᱱ ᱠᱤᱫᱤᱧᱟ᱾ ᱡᱚᱛᱚ ᱦᱚᱲ ᱢᱮᱱ ᱫᱟᱠᱚ, "ᱦᱮᱸ, ᱯᱟᱥᱴᱚᱨ ᱫᱚ ᱯᱚᱭᱥᱟ ᱵᱟᱝ ᱧᱟᱢᱚᱜᱼᱟ, ᱪᱮᱫ ᱯᱟᱥᱴᱚᱨ ᱵᱮᱱᱟᱜ ᱮᱢ ᱪᱟᱞᱟᱜᱼᱟ? ᱟᱨᱮ, ᱱᱩᱠᱨᱤ ᱪᱟᱹᱠᱨᱤ ᱢᱮ, ᱵᱷᱟᱜᱮ ᱯᱚᱭᱥᱟ ᱠᱟᱢᱟᱣ ᱢᱮ᱾" ᱢᱮᱱᱠᱷᱟᱱ ᱤᱥᱥᱚᱨ ᱵᱟᱵᱟ ᱦᱚᱦᱚ ᱠᱟᱣᱫᱤᱧ ᱛᱟᱦᱮᱸᱫ ᱤᱭᱟᱹᱛᱮ, ᱢᱮᱱ ᱠᱮᱫᱟ, "ᱵᱟᱝ ᱤᱧ ᱪᱟᱞᱟᱜᱼᱟ ᱡᱟᱦᱟᱸ ᱞᱮᱠᱟ ᱛᱮᱜᱮ᱾" ᱟᱨ ᱛᱮᱦᱮᱧ ᱡᱩᱫᱤᱧ ᱠᱚᱭᱚᱜ ᱨᱩᱣᱟᱹᱲ ᱞᱮᱠᱷᱟᱱ, ᱛᱷᱚᱲᱟ ᱜᱟᱱ ᱦᱚᱸ ᱵᱟᱹᱧ ᱠᱟᱥᱛᱟᱜ ᱠᱟᱱᱟ ᱡᱮ ᱤᱥᱥᱚᱨᱤᱧ ᱥᱮᱣᱟᱣᱟᱭ ᱠᱟᱱᱟ᱾ ᱦᱟᱞᱮᱞᱩᱭᱟ᱾ ᱮᱱᱛᱮ ᱤᱧ ᱫᱚ ᱱᱚᱝᱠᱟᱱ ᱤᱥᱥᱚᱨᱤᱧ ᱥᱮᱣᱟᱣᱟᱭ ᱠᱟᱱᱟ, ᱡᱟᱦᱟᱸᱭ ᱱᱚᱣᱟ ᱫᱷᱟᱹᱨᱛᱤ ᱨᱮᱱ ᱢᱟᱹᱞᱤᱠ ᱠᱟᱱᱟᱭ᱾ ᱦᱟᱞᱮᱞᱩᱭᱟ᱾ ᱟᱨ ᱚᱱᱟᱛᱮ ᱛᱤᱨᱮᱧ ᱫᱟᱬᱟ ᱵᱟᱲᱟᱭᱟ, ᱮᱠᱫᱚᱢ ᱥᱤᱱᱟ ᱛᱟᱱ ᱠᱮ ᱦᱟᱢ ᱜᱷᱩᱢᱛᱮ ᱦᱮᱸ᱾ ᱚᱦᱚᱧ ᱢᱮᱱ ᱠᱮᱭᱟ, ᱟᱵᱚᱨᱮᱱ ᱢᱳᱫᱤ ᱡᱤᱭᱟᱜ ᱛᱤᱱᱟᱹᱜ ᱤᱧᱪᱤ ᱥᱤᱱᱟ ᱢᱮᱱᱟᱜ ᱛᱟᱭᱟ, ᱵᱟᱠᱚ ᱢᱮᱱᱟ 56 ᱤᱧᱪᱤ ᱥᱤᱱᱟ, ᱤᱧᱟᱹᱜ ᱦᱚᱸ 56 ᱤᱧᱪᱤ, ᱵᱚᱨᱚᱝ ᱵᱟᱹᱲᱛᱤ ᱧᱚᱜ ᱜᱮᱪᱚ ᱪᱮᱫ ᱪᱚ ᱵᱷᱤᱛᱨᱤ ᱨᱮᱫᱚ, ᱦᱮᱸ ᱥᱮ ᱵᱟᱝ? ᱮᱱᱛᱮ ᱱᱚᱣᱟ ᱫᱷᱟᱹᱨᱛᱤ ᱨᱮ ᱛᱤᱱᱟᱹᱜ ᱠᱚ ᱱᱩᱠᱨᱤ ᱪᱟᱹᱠᱨᱤ ᱠᱟᱱ ᱦᱚᱲ, ᱩᱱᱠᱩ ᱱᱚᱣᱟ ᱫᱷᱟᱹᱨᱛᱤ ᱨᱮᱱ ᱢᱟᱹᱞᱤᱠ ᱠᱚ ᱥᱮᱵᱟ ᱟᱠᱚ ᱠᱟᱱᱟ᱾ ᱤᱧ ᱫᱚ ᱱᱚᱣᱟ ᱫᱷᱟᱹᱨᱛᱤ ᱨᱮᱱ, ᱱᱚᱣᱟ ᱥᱮᱨᱢᱟ ᱨᱮᱱ, ᱱᱚᱣᱟ ᱯᱩᱨᱟᱹ ᱵᱨᱚᱦᱢᱟᱱᱰ ᱨᱮᱱ ᱚᱠᱚᱭ ᱢᱟᱹᱞᱤᱠ ᱠᱟᱱᱟᱭ, ᱩᱱᱤ ᱨᱮᱱ ᱥᱮᱵᱚᱠ ᱠᱟᱹᱱᱟᱹᱧ᱾ ᱦᱟᱞᱮᱞᱩᱭᱟ᱾ ᱚᱱᱟᱛᱮ ᱠᱩᱥᱤ ᱟᱨ ᱨᱟᱹᱥᱠᱟᱹ ᱤᱧ ᱫᱚ ᱢᱤᱱᱟᱹᱧᱟ᱾ ᱟᱨ ᱚᱱᱟ ᱞᱟᱹᱜᱤᱫ ᱜᱮ ᱮᱦᱚᱵ ᱨᱮ ᱪᱮᱫ ᱤᱧ ᱢᱮᱱ ᱞᱮᱫᱟ? ᱮᱦᱚᱵ ᱨᱮ ᱱᱚᱣᱟᱧ ᱢᱮᱱ ᱞᱮᱫᱟ, ᱤᱧ ᱛᱤᱨᱮ ᱤᱥᱚᱨᱟᱜ ᱠᱟᱛᱷᱟᱧ ᱞᱟᱹᱭᱟ, ᱟᱯᱮ ᱫᱚ ᱛᱤᱱᱟᱹᱜ ᱯᱮ ᱠᱩᱥᱤ ᱟᱨ ᱨᱟᱹᱥᱠᱟᱹ ᱵᱷᱚᱨ ᱯᱮ ᱧᱟᱢ ᱟᱨ ᱵᱟᱯᱮ, ᱤᱧ ᱢᱟ ᱨᱚᱲ ᱛᱮᱜᱮ ᱱᱩᱱᱟᱹᱜ ᱵᱷᱚᱨᱤᱧ ᱧᱟᱢ ᱠᱮᱫ᱾ ᱵᱷᱤᱛᱨᱤ ᱨᱮᱢᱟᱧ ᱩᱰᱟᱹᱣ ᱵᱟᱲᱟᱭ ᱠᱟᱱ᱾ ᱦᱟᱞᱮᱞᱩᱭᱟ᱾ ᱮᱱᱛᱮ ᱤᱧ ᱫᱚ ᱢᱤᱫᱴᱮᱡ ᱱᱚᱝᱠᱟᱱ ᱤᱥᱚᱨᱤᱧ ᱥᱮᱵᱟᱣᱟᱭ ᱠᱟᱱᱟ, ᱡᱟᱦᱟᱸᱭ ᱫᱚ ᱱᱚᱣᱟ ᱫᱷᱟᱹᱨᱛᱤ ᱨᱮᱱ ᱢᱟᱹᱞᱤᱠ ᱠᱟᱱᱟᱭ, ᱨᱟᱡᱟ ᱠᱚᱨᱮᱱ ᱨᱟᱡᱟ ᱠᱟᱱᱟᱭ, ᱯᱨᱚᱵᱷᱩ ᱠᱚᱨᱮᱱ ᱯᱨᱚᱵᱷᱩ ᱠᱟᱱᱟᱭ, ᱥᱟᱱᱟᱢᱟᱜ ᱫᱚ ᱩᱱᱤᱭᱟᱜ ᱠᱟᱱᱟ᱾ ᱟᱨ ᱢᱤᱫ ᱫᱤᱱ ᱦᱤᱞᱳᱜ ᱮ ᱢᱮᱱ ᱟᱠᱟᱫᱟ, ᱢᱤᱫ ᱫᱤᱱ ᱦᱤᱞᱳᱜ ᱮ ᱢᱮᱱ ᱟᱠᱟᱫᱟ, ᱤᱧ ᱨᱮ ᱡᱟᱦᱟᱸᱭ ᱮ ᱯᱟᱹᱛᱭᱟᱹᱜ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱡᱟᱦᱟᱸ ᱛᱤᱥ ᱡᱩᱫᱤ ᱡᱟᱦᱟᱸᱭ ᱠᱚ ᱢᱮᱛᱟ ᱠᱚ, ᱞᱟᱹᱭ ᱢᱮᱛᱟ ᱯᱮ ᱠᱚ, "ᱯᱟᱥᱴᱚᱨ ᱥᱩᱥᱤᱞ ᱢᱟᱨᱟᱱᱰᱤ ᱜᱚᱡ ᱮᱱᱟ", ᱟᱞᱚᱯᱮ ᱯᱟᱹᱛᱭᱟᱹᱜᱼᱟ᱾ ᱤᱧ ᱫᱚ ᱮᱠᱮᱱ ᱮᱰᱨᱮᱥ ᱤᱧ ᱵᱚᱫᱚᱞᱟ᱾ ᱦᱟᱞᱮᱞᱩᱭᱟ᱾ ᱛᱮᱦᱮᱧ ᱫᱚ ᱠᱳᱞᱠᱟᱛᱟ 9B Meher ᱟᱞᱤ ᱨᱳᱰ ᱨᱮ ᱢᱤᱱᱟᱹᱧᱟ᱾ ᱱᱚᱣᱟ ᱫᱷᱟᱹᱨᱛᱤᱧ ᱵᱟᱹᱜᱤᱭᱟᱜ ᱠᱷᱟᱡ ᱦᱟᱸᱰᱮᱧ ᱪᱟᱞᱟᱜᱼᱟ᱾ ᱮᱠᱮᱱ ᱮᱰᱨᱮᱥ ᱤᱧ ᱵᱚᱫᱚᱞᱟ, ᱵᱟᱹᱧ ᱜᱩᱡᱩᱜᱼᱟ᱾ ᱮᱱᱛᱮ ᱡᱤᱥᱩ ᱢᱟᱹᱥᱤ ᱢᱮᱱ ᱟᱠᱟᱫᱟ, ᱡᱟᱦᱟᱸᱭ ᱤᱧ ᱨᱮᱭ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱪᱮᱫ ᱞᱮᱠᱟ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱚᱱᱠᱟ ᱢᱤᱫ ᱫᱤᱱ ᱦᱤᱞᱳᱜ ᱡᱚᱛᱚ ᱦᱚᱲ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱟᱨ ᱩᱱᱤᱭ ᱢᱮᱱ ᱟᱠᱟᱫᱟ, ᱱᱟᱣᱟ ᱥᱮᱨᱢᱟ ᱟᱨ ᱱᱟᱣᱟ ᱚᱛ ᱮ ᱮᱢᱟ ᱵᱚᱱᱟ᱾ ᱟᱨᱮ ᱢᱮᱱ ᱮᱫᱟ, ᱩᱱ ᱡᱚᱠᱷᱮᱡ ᱡᱚᱛᱚ ᱦᱚᱲᱟᱜ ᱢᱮᱫ ᱠᱷᱚᱡ ᱢᱮᱫ ᱫᱟᱜ ᱤᱧ ᱡᱚᱫᱟ ᱟᱨ ᱡᱚᱛᱚᱣᱟᱜ ᱫᱚᱧ ᱱᱟᱣᱟ ᱨᱩᱣᱟᱹᱲᱟ᱾ ᱦᱟᱞᱮᱞᱩᱭᱟ᱾ ᱥᱤᱨᱡᱚᱱ ᱨᱮᱱᱟᱝ ᱮᱦᱚᱵ ᱨᱮ ᱪᱮᱫ ᱞᱮᱠᱟ ᱛᱟᱦᱮᱸ ᱠᱟᱱ, ᱟᱫᱚᱢ ᱟᱨ ᱦᱟᱣᱟ ᱚᱠᱟᱴᱟᱜ ᱮᱫᱮᱱ ᱵᱟᱜᱽᱣᱟᱱ ᱨᱮ ᱫᱚᱦᱚ ᱞᱮᱫ ᱠᱤᱱ, ᱠᱟᱹᱭ ᱵᱟᱝ ᱛᱟᱦᱮᱸ ᱠᱟᱱ, ᱦᱩᱞᱟᱹᱥ ᱟᱨ ᱨᱟᱹᱥᱠᱟᱹ ᱛᱟᱦᱮᱸ ᱠᱟᱱ, ᱚᱱᱟ ᱟᱨ ᱢᱤᱫ ᱫᱚᱢᱮ ᱵᱮᱱᱟᱣ ᱨᱩᱣᱟᱹᱲᱟ᱾ ᱟᱨ ᱩᱱᱨᱮᱭ ᱢᱮᱱᱟ, ᱧᱮᱞ ᱯᱮ, ᱡᱚᱛᱚᱣᱟᱜ ᱫᱚᱧ ᱱᱟᱣᱟ ᱠᱮᱫᱟ᱾ ᱦᱟᱞᱮᱞᱩᱭᱟ᱾ ᱤᱥᱚᱨ ᱵᱟᱵᱟᱭ ᱥᱟᱨᱦᱟᱣ ᱠᱚᱜ ᱢᱟ, ᱚᱠᱟ ᱟᱥ ᱮ ᱮᱢ ᱟᱠᱟᱫ ᱵᱚᱱᱟ᱾ ᱟᱨ ᱚᱱᱟ ᱛᱮᱜᱮ ᱟᱹᱰᱤ ᱡᱟᱹᱨᱩᱲ ᱜᱮᱭᱟ, ᱟᱵᱚᱣᱟᱜ ᱯᱟᱹᱛᱭᱟᱹᱣ ᱵᱚᱱ ᱢᱟᱨᱟᱝ, ᱟᱵᱚ ᱦᱚᱲ ᱵᱚᱱ ᱞᱟᱹᱭ ᱟᱠᱚ, ᱟᱵᱚ ᱫᱟᱱ ᱵᱚᱱ ᱮᱢ, ᱮᱢᱚᱜ ᱵᱚᱱ ᱪᱮᱫ᱾ ᱮᱱᱛᱮ ᱮᱢᱚᱜ ᱵᱚᱱ ᱪᱮᱫ ᱞᱮᱠᱷᱟᱱ ᱤᱥᱚᱨᱟᱜ ᱠᱟᱛᱷᱟ ᱫᱚ ᱟᱨ ᱜᱮ ᱵᱟᱹᱲᱛᱤ ᱯᱟᱥᱱᱟᱣ ᱤᱫᱤᱜᱼᱟ᱾ ᱟᱨᱤᱧ ᱟᱥᱚᱜ ᱠᱟᱱᱟ, ᱟᱥᱚᱜ ᱠᱟᱹᱱᱟᱹᱧ ᱦᱤᱡᱩᱜ ᱠᱟᱱ 10 ᱵᱚᱪᱷᱚᱨ ᱨᱮ, ᱦᱟᱞᱮᱞᱩᱭᱟ, ᱦᱤᱡᱩᱜ ᱠᱟᱱ 10 ᱵᱚᱪᱷᱚᱨ ᱨᱮ ᱱᱚᱣᱟ ᱡᱟᱭᱜᱟ ᱵᱚᱫᱚᱞ᱾ ᱟᱢᱮᱱ᱾ ᱡᱟᱦᱟᱸᱭ ᱯᱮ ᱨᱚᱲᱟ, ᱟᱢᱮᱱ᱾ ᱱᱚᱣᱟ ᱡᱟᱭᱜᱟ ᱵᱚᱫᱚᱞᱚᱜᱼᱟ, ᱥᱟᱱᱛᱟᱞ ᱯᱟᱨᱜᱟᱱᱟ ᱵᱚᱫᱚᱞᱚᱜᱼᱟ, ᱥᱟᱱᱛᱟᱞ ᱡᱟᱹᱛ ᱠᱚᱣᱟᱜ ᱫᱚᱥᱟ ᱵᱚᱫᱚᱞᱚᱜᱼᱟ᱾ ᱮᱱᱛᱮ ᱟᱵᱚ ᱡᱩᱫᱤ ᱤᱥᱚᱨ ᱨᱮᱵᱚᱱ ᱡᱤᱢᱟᱹᱭᱮᱱ, ᱟᱵᱚ ᱤᱥᱚᱨ ᱨᱮ ᱡᱩᱫᱤ ᱵᱚᱱ ᱴᱮᱦᱟᱸᱰ ᱮᱱ, ᱤᱥᱚᱨᱟᱜ ᱛᱤ ᱡᱩᱫᱤ ᱵᱚᱱ ᱥᱟᱵ ᱠᱮᱫ, ᱟᱵᱚᱣᱟᱜ ᱯᱟᱹᱛᱭᱟᱹᱣ ᱨᱮᱵᱚᱱ ᱠᱮᱴᱮᱡ ᱮᱱ, ᱮᱢᱚᱜ ᱵᱚᱱ ᱪᱮᱫ ᱠᱮᱫ, ᱜᱚᱦᱟ ᱞᱟᱹᱭ ᱵᱚᱱ ᱪᱮᱫ ᱠᱮᱫ, ᱜᱤᱨᱡᱟᱹ ᱛᱮ ᱦᱤᱡᱩᱜ ᱵᱚᱱ ᱪᱮᱫ ᱠᱮᱫ, ᱟᱨ ᱤᱱᱟᱹ ᱛᱟᱭᱚᱢ ᱫᱚ ᱡᱤᱱᱤᱥ ᱵᱚᱫᱚᱞᱚᱜᱼᱟ, ᱥᱟᱱᱛᱟᱞ ᱯᱟᱨᱜᱟᱱᱟ ᱵᱚᱫᱚᱞᱚᱜᱼᱟ, ᱥᱟᱱᱛᱟᱞ ᱫᱤᱥᱚᱢ ᱵᱚᱫᱚᱞᱚᱜᱼᱟ, ᱟᱵᱚ ᱢᱤᱫᱴᱮᱡ ᱵᱷᱚᱨᱟᱱ ᱡᱟᱹᱛ ᱵᱚᱱ ᱦᱩᱭᱩᱜᱼᱟ᱾ ᱢᱤᱫᱴᱮᱡ ᱠᱩᱠᱢᱩ ᱢᱮᱱᱟᱜᱼᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱡᱮᱢᱚᱱ ᱟᱵᱚᱣᱟᱜ ᱦᱤᱡᱩᱜ, ᱱᱚᱣᱟ ᱠᱩᱠᱢᱩ ᱢᱮᱱᱟᱜᱼᱟ᱾ ᱠᱟᱹᱭ ᱠᱷᱚᱱ ᱥᱟᱹᱫᱷᱤᱱ, ᱵᱟᱹᱲᱤᱡᱟᱜ ᱠᱷᱚᱱ ᱥᱟᱹᱫᱷᱤᱱ, ᱨᱮᱸᱜᱮᱡ ᱛᱮᱛᱟᱝ ᱠᱷᱚᱱ ᱥᱟᱹᱫᱷᱤᱱ, ᱢᱤᱫᱴᱮᱡ ᱥᱚᱱᱚᱛ, ᱢᱤᱫᱴᱮᱡ ᱥᱟᱱᱛᱟᱞ ᱥᱚᱢᱟᱡᱽ᱾ ᱟᱨ ᱱᱚᱣᱟ ᱫᱚ ᱮᱠᱮᱱ ᱤᱥᱥᱚᱨ ᱜᱮ ᱪᱮᱠᱟ ᱫᱟᱲᱮᱭᱟᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱥᱟᱹᱨᱤᱜᱮ ᱫᱟᱭᱟᱣᱟᱱᱤ ᱤᱥᱥᱚᱨ ᱠᱟᱱᱟᱢ᱾ ᱟᱞᱮ ᱢᱤᱢᱤᱫ ᱠᱚᱨᱮᱢ ᱫᱟᱭᱟᱣ ᱟᱠᱟᱱᱟ᱾ ᱛᱮᱦᱮᱧ ᱱᱚᱰᱮ ᱛᱤᱱᱟᱹᱜ ᱞᱮ ᱫᱩᱲᱩᱵ ᱟᱠᱟᱱ ᱯᱨᱚᱵᱷᱩ, ᱚᱦᱚᱧ ᱢᱮᱱ ᱠᱮᱭᱟ ᱛᱤᱱᱟᱹᱜ ᱞᱮ ᱵᱩᱡᱽ ᱫᱟᱲᱮᱭᱟᱜ ᱠᱟᱱᱟ ᱥᱮ ᱵᱟᱝ᱾ ᱚᱠᱟ ᱵᱚᱨᱫᱟᱱ ᱟᱞᱮᱢ ᱮᱢ ᱟᱠᱟᱫ ᱞᱮ ᱯᱨᱚᱵᱷᱩ, ᱚᱱᱟ ᱛᱤᱱᱟᱹᱜ ᱫᱟᱢ ᱟᱱᱟᱜᱼᱟ, ᱚᱱᱟ ᱫᱚ ᱛᱤᱱᱟᱹᱜ ᱞᱮ ᱵᱩᱡᱽ ᱫᱟᱲᱮᱭᱟᱜ ᱠᱟᱱᱟ ᱥᱮ ᱵᱟᱞᱮ ᱵᱩᱡᱽ ᱫᱟᱲᱮᱭᱟᱜ ᱠᱟᱱᱟ᱾ ᱮ ᱵᱟᱵᱟ, ᱵᱩᱡᱽ ᱨᱮᱱᱟᱝ ᱫᱟᱲᱮ ᱮᱢᱟ ᱞᱮᱢ, ᱡᱮᱢᱚᱱ ᱱᱚᱣᱟ ᱞᱮ ᱟᱴᱠᱟᱨ ᱫᱟᱲᱮᱭᱟᱜ ᱟᱞᱮ ᱴᱷᱮᱡ ᱪᱮᱫ ᱢᱮᱱᱟᱜᱼᱟ ᱢᱮᱱᱛᱮ᱾ ᱟᱞᱮ ᱴᱷᱮᱡ ᱫᱚ ᱱᱚᱣᱟ ᱫᱷᱟᱹᱨᱛᱤ ᱨᱮᱱᱟᱝ ᱡᱚᱛᱚ ᱫᱷᱚᱱ ᱠᱷᱚᱱ ᱦᱚᱸ ᱢᱟᱨᱟᱝ ᱡᱤᱱᱤᱥ ᱟᱞᱮᱢ ᱪᱟᱞ ᱟᱠᱟᱣᱟᱫ ᱞᱮᱭᱟ ᱯᱨᱚᱵᱷᱩ, ᱚᱱᱟ ᱛᱮᱞᱮ ᱥᱟᱨᱦᱟᱣᱮᱫ ᱢᱮ ᱠᱟᱱᱟ᱾ ᱮ ᱯᱨᱚᱵᱷᱩ, ᱟᱞᱮ ᱡᱟᱦᱟᱸ ᱞᱮᱠᱟᱱ ᱜᱮ ᱨᱮᱸᱜᱮᱡ ᱛᱮᱛᱟᱝ ᱫᱚᱥᱟ ᱨᱮ ᱢᱮᱱᱟᱜ ᱞᱮ, ᱨᱩᱣᱟᱹ ᱦᱟᱹᱥᱩ ᱨᱮᱱᱟᱝ ᱫᱚᱥᱟ ᱨᱮ ᱢᱮᱱᱟᱜ ᱞᱮ, ᱡᱟᱦᱟᱸ ᱫᱚᱥᱟ ᱨᱮᱜᱮ ᱢᱮᱱᱟᱜ ᱞᱮ ᱯᱨᱚᱵᱷᱩ, ᱢᱮᱱᱠᱷᱟᱱ ᱚᱠᱟ ᱡᱟᱭᱡᱩᱜᱽ ᱡᱤᱭᱚᱱ ᱨᱮᱱᱟᱝ ᱵᱷᱚᱨᱮᱢ ᱮᱢ ᱟᱠᱟᱣᱟᱫ ᱞᱮ, ᱚᱱᱟ ᱫᱚ ᱡᱚᱛᱚ ᱠᱷᱚᱱ ᱢᱟᱨᱟᱝ ᱡᱤᱱᱤᱥ ᱛᱮᱦᱮᱧ ᱟᱞᱮ ᱞᱮ ᱧᱟᱢ ᱟᱠᱟᱣᱟᱱᱟ᱾ ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱮ ᱯᱨᱚᱵᱷᱩ, ᱚᱠᱟᱴᱟᱜ ᱡᱟᱭᱡᱩᱜᱽ ᱡᱤᱭᱚᱱ ᱨᱮᱱᱟᱝ ᱵᱷᱟᱹᱜᱤ ᱥᱚᱢᱵᱟᱫ ᱟᱞᱮᱢ ᱞᱟᱹᱭ ᱟᱠᱟᱣᱟᱫ ᱞᱮ, ᱯᱨᱚᱵᱷᱩ ᱞᱮ ᱠᱷᱚᱡᱚᱜ ᱠᱟᱱᱟ, ᱚᱱᱟ ᱫᱚ ᱱᱚᱣᱟ ᱤᱛᱟᱹ ᱞᱮᱠᱟ ᱪᱮᱫ ᱞᱮᱠᱟ ᱞᱮ ᱜᱟᱞᱢᱟᱨᱟᱜ ᱠᱟᱱ, ᱚᱱᱟ ᱤᱛᱟᱹ ᱞᱮᱠᱟ ᱯᱨᱚᱵᱷᱩ ᱡᱮᱢᱚᱱ ᱞᱮ ᱮᱨ ᱟᱨ 100 ᱫᱚᱵᱚᱲ ᱡᱮᱢᱚᱱ ᱚᱱᱟ ᱫᱚ ᱦᱩᱭᱩᱜ᱾ ᱟᱨ ᱦᱤᱡᱩᱜ ᱠᱟᱱ ᱫᱤᱱ ᱨᱮ ᱯᱨᱚᱵᱷᱩ, ᱱᱚᱣᱟ ᱜᱳᱯᱤᱠᱟᱱᱫᱚᱨ ᱪᱷᱮᱛᱨᱚ ᱨᱮ, ᱱᱚᱣᱟ ᱥᱟᱱᱛᱟᱞ ᱯᱟᱨᱜᱟᱱᱟ ᱪᱷᱮᱛᱨᱚ ᱨᱮ, ᱥᱟᱱᱛᱟᱞ ᱡᱟᱹᱛ ᱠᱚ ᱛᱟᱞᱟᱨᱮ, ᱮ ᱯᱨᱚᱵᱷᱩ, ᱟᱢᱟᱜ ᱵᱚᱨᱫᱟᱱ ᱡᱟᱹᱲᱤ ᱢᱮ ᱯᱨᱚᱵᱷᱩ᱾ ᱟᱨ ᱚᱱᱟ ᱞᱟᱹᱜᱤᱫ ᱡᱟᱦᱟᱱᱟᱜ ᱜᱮ ᱟᱞᱮ ᱪᱤᱠᱟᱭ ᱨᱮᱱᱟᱜ ᱡᱟᱹᱨᱩᱲ ᱢᱮᱱᱟᱜ ᱛᱟᱞᱮ, ᱯᱨᱚᱵᱷᱩ, ᱚᱱᱟ ᱨᱮᱱᱟᱝ ᱢᱚᱱ ᱮᱢᱟᱞᱮᱢ, ᱡᱮᱢᱚᱱ ᱵᱷᱤᱛᱨᱤ ᱢᱚᱱᱮ ᱚᱱᱛᱚᱨ ᱠᱷᱚᱱ ᱟᱢ ᱴᱷᱮᱱ ᱞᱮ ᱡᱤᱢᱟᱹ ᱫᱟᱲᱮᱭᱟᱜ, ᱟᱢ ᱞᱮ ᱥᱟᱨᱦᱟᱣ ᱫᱟᱲᱮᱭᱟᱢ, ᱟᱢ ᱞᱮ ᱥᱮᱣᱟ ᱫᱟᱲᱮᱭᱟᱢ ᱯᱨᱚᱵᱷᱩ᱾ ᱚᱱᱟ ᱞᱟᱹᱜᱤᱫ ᱟᱢ ᱜᱮ ᱟᱞᱮ ᱜᱚᱲᱚ ᱞᱮ᱾ ᱱᱚᱰᱮ ᱛᱤᱱᱟᱹᱜ ᱟᱢ ᱨᱮᱱ ᱜᱩᱛᱤ ᱠᱚ ᱢᱮᱱᱟᱜ ᱠᱚ, ᱡᱚᱛᱚ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ᱾ ᱡᱚᱛᱚ ᱜᱩᱛᱤ ᱠᱚ ᱵᱷᱚᱨ ᱟᱠᱚ ᱢᱮ, ᱩᱱᱠᱩᱣᱟᱜ ᱡᱤᱵᱚᱱ ᱨᱮ ᱢᱤᱢᱤᱫ ᱡᱤᱱᱤᱥ ᱨᱮ ᱯᱨᱚᱵᱷᱩ ᱵᱷᱚᱨ ᱟᱠᱚ ᱢᱮ, ᱡᱤᱣᱤ ᱥᱮᱫ ᱞᱮᱠᱟᱛᱮ ᱦᱟᱨᱟ ᱵᱩᱨᱩ ᱠᱚᱢ ᱯᱨᱚᱵᱷᱩ᱾ ᱟᱨ ᱱᱚᱝᱠᱟ ᱞᱮᱠᱟᱛᱮ ᱡᱮᱢᱚᱱ ᱟᱢᱟᱜ ᱚᱠᱟ ᱠᱟᱹᱢᱤ ᱠᱟᱱ, ᱚᱱᱟ ᱫᱚ ᱥᱚᱲᱟ ᱢᱚᱱ ᱛᱮᱠᱚ ᱠᱟᱹᱢᱤ ᱫᱟᱲᱮᱭᱟᱜ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱮ ᱵᱟᱵᱟ, ᱜᱚᱲᱚ ᱟᱞᱮ ᱢᱮ᱾ ᱮ ᱥᱚᱱᱚᱛ ᱟᱛᱢᱟ, ᱮ ᱥᱚᱱᱚᱛ ᱡᱤᱣ, ᱟᱢ ᱴᱷᱮᱱ ᱞᱮ ᱱᱮᱦᱚᱨᱚᱜ ᱠᱟᱱᱟ᱾ ᱮ ᱥᱚᱱᱚᱛ ᱡᱤᱣ, ᱟᱢ ᱟᱞᱮᱭᱟᱜ ᱢᱤᱢᱤᱫ ᱠᱚᱣᱟᱜ ᱡᱤᱵᱚᱱ ᱨᱮ ᱯᱨᱚᱵᱷᱩ, ᱟᱢ ᱜᱮ ᱨᱟᱡᱚᱜ ᱢᱮ, ᱡᱮᱢᱚᱱ ᱟᱢ ᱜᱮ ᱟᱢᱟᱜ ᱟᱹᱫᱷᱤᱱ ᱨᱮ ᱡᱮᱢᱚᱱ ᱟᱞᱮ ᱞᱮ ᱛᱟᱦᱮᱸ ᱫᱟᱲᱮᱭᱟᱜ, ᱟᱨ ᱱᱚᱝᱠᱟ ᱞᱮᱠᱟᱛᱮ ᱯᱨᱚᱵᱷᱩ ᱟᱢᱟᱜ ᱨᱟᱡᱽ ᱜᱮᱞᱮ ᱯᱟᱥᱱᱟᱣ ᱫᱟᱲᱮᱭᱟᱜ᱾ ᱮ ᱵᱟᱵᱟ, ᱫᱟᱭᱟᱣᱟᱞᱮ ᱢᱮ, ᱜᱚᱲᱚᱣᱟᱞᱮ ᱢᱮ, ᱵᱷᱚᱨ ᱟᱞᱮ ᱢᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱤᱥᱚᱨ ᱵᱟᱵᱟᱭ ᱥᱟᱨᱦᱟᱣ ᱠᱚᱜ ᱢᱟ᱾